ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭᱮᱫ ᱟᱹᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱪᱚᱞᱚ ᱛᱟᱦᱞᱮ, ᱛᱮᱦᱮᱧ ᱫᱚ ᱟᱵᱚ ᱠᱮᱱᱫᱨᱤᱭᱚ ᱟᱭᱤᱱ ᱵᱤᱵᱷᱟᱜᱽ ᱵᱟ ᱡᱟᱦᱟᱸ ᱫᱚ ᱥᱮᱱᱴᱨᱟᱞ ᱞᱚ ᱰᱤᱯᱟᱨᱴᱢᱮᱱᱴ ᱨᱮ ᱡᱟᱦᱟᱸ ᱠᱚ ᱢᱮᱱᱟᱜ ᱛᱟᱵᱚᱱᱟ, ᱚᱱᱟ ᱥᱚᱢᱯᱚᱨᱠᱮ ᱵᱟᱰᱟᱭᱟᱵᱚᱱ᱾ ᱟᱜᱮᱨ ᱫᱤᱱ ᱛᱚ ᱟᱵᱚ ᱥᱟᱥᱚᱱ ᱵᱤᱵᱷᱟᱜᱽ ᱥᱚᱢᱯᱚᱨᱠᱮ, ᱨᱟᱥᱴᱨᱚᱯᱚᱛᱤ, ᱩᱯᱚᱨᱟᱥᱴᱨᱚᱯᱚᱛᱤ, ᱯᱨᱚᱫᱷᱟᱱ ᱢᱚᱱᱛᱨᱤ, ᱩᱱᱠᱩ ᱥᱚᱢᱯᱚᱨᱠᱮ ᱵᱟᱰᱟᱭ ᱠᱟᱫᱟ ᱵᱚᱱ᱾ ᱛᱮᱦᱮᱧ ᱫᱚ ᱟᱵᱚ ᱟᱭᱤᱱ ᱵᱤᱵᱷᱟᱜᱽ ᱨᱮ ᱡᱟᱦᱟᱸ ᱠᱚ ᱢᱮᱱᱟᱜ ᱛᱟᱵᱚᱱᱟ, ᱞᱳᱠᱥᱚᱵᱷᱟ, ᱨᱟᱡᱽᱡᱚᱥᱚᱵᱷᱟ, ᱱᱚᱣᱟ ᱠᱚ ᱥᱚᱢᱯᱚᱨᱠᱮ ᱟᱵᱚ ᱵᱟᱰᱟᱭᱟᱵᱚᱱ᱾ ᱛᱟᱦᱚᱞᱮ ᱟᱵᱚ ᱵᱷᱟᱨᱚᱛ ᱨᱮ ᱡᱟᱦᱟᱸ ᱠᱮᱱᱫᱨᱤᱭᱚ ᱟᱭᱤᱱ ᱥᱚᱵᱷᱟ ᱢᱮᱱᱟᱜ ᱛᱟᱵᱚᱱᱟ, ᱵᱟ ᱡᱟᱦᱟᱸ ᱫᱚ ᱥᱚᱝᱥᱚᱫ, ᱵᱟ ᱚᱱᱟᱜᱮ ᱦᱩᱭᱩᱜ ᱠᱟᱱᱟ ᱥᱚᱝᱥᱚᱫ ᱵᱟ ᱯᱟᱨᱞᱟᱢᱮᱱᱴ᱾ ᱥᱚᱝᱵᱤᱫᱷᱟᱱ ᱨᱮ ᱵᱤᱵᱷᱤᱱᱱᱚ ᱨᱚᱠᱚᱢ ᱟᱭᱤᱱ ᱯᱨᱚᱬᱚᱭᱚᱱ ᱵᱟ ᱥᱚᱝᱵᱤᱫᱷᱟᱱ ᱨᱮ ᱡᱟᱦᱟᱸ ᱫᱷᱟᱨᱟ ᱠᱚ ᱢᱮᱱᱟᱜ ᱛᱟᱵᱚᱱᱟ, ᱚᱱᱟ ᱨᱮᱱᱟᱜ ᱯᱩᱱᱚᱨᱜᱚᱴᱷᱚᱱ ᱵᱟ ᱚᱱᱟ ᱥᱚᱝᱵᱤᱫᱷᱟᱱ ᱠᱚ ᱥᱚᱝᱥᱳᱫᱷᱚᱱ ᱠᱚᱨᱟᱣ ᱡᱚᱱᱱᱮ ᱱᱚᱣᱟ ᱠᱮᱱᱫᱨᱤᱭᱚ ᱟᱭᱤᱱ ᱵᱤᱵᱷᱟᱜᱽ ᱵᱟ ᱡᱟᱦᱟᱸ ᱠᱮᱱᱫᱨᱤᱭᱚ ᱟᱭᱤᱱ ᱥᱚᱵᱷᱟ, ᱱᱚᱣᱟ ᱜᱚᱴᱷᱚᱱ ᱠᱟᱱᱟ᱾ ᱟᱨ ᱱᱚᱣᱟ ᱫᱚ ᱯᱚᱧᱪᱚᱢ ᱚᱫᱷᱭᱟᱭ ᱨᱮ ᱢᱮᱱᱟᱜ ᱟᱠᱟᱫ ᱛᱟᱵᱚᱱᱟ᱾ 79 ᱠᱷᱚᱱ 123 ᱱᱚᱢᱵᱚᱨ ᱫᱷᱟᱨᱟ ᱨᱮ ᱱᱚᱣᱟ ᱥᱚᱝᱥᱚᱫ ᱵᱟ ᱠᱮᱱᱫᱨᱤᱭᱚ ᱟᱭᱤᱱ ᱥᱚᱢᱯᱚᱨᱠᱮ ᱵᱟ ᱡᱟᱦᱟᱸ ᱫᱚ ᱯᱟᱨᱞᱟᱢᱮᱱᱴ ᱵᱚᱱ ᱢᱮᱛᱟᱜ ᱠᱟᱱᱟ, ᱱᱚᱣᱟ ᱥᱚᱢᱯᱚᱨᱠᱮ ᱟᱞᱳᱪᱚᱱᱟ ᱢᱮᱱᱟᱜ ᱟᱠᱟᱫ ᱛᱟᱵᱚᱱᱟ᱾ ᱥᱚᱝᱥᱚᱫ ᱫᱚ ᱦᱩᱭᱩᱜ ᱠᱟᱱᱟ ᱥᱚᱨᱵᱳᱪᱪᱚ ᱟᱭᱤᱱ ᱥᱨᱤᱥᱴᱤᱠᱟᱨᱤ, ᱚᱨᱛᱷᱟᱛ ᱪᱮᱫ ᱱᱤᱭᱚᱢ ᱠᱟᱹᱱᱩᱱ ᱦᱩᱭᱩᱜᱼᱟ, ᱚᱱᱟ ᱫᱚ ᱱᱚᱣᱟ ᱥᱚᱝᱥᱚᱫ ᱨᱮᱜᱮ ᱱᱚᱣᱟ ᱟᱭᱤᱱ ᱠᱚ ᱢᱟᱱᱮ ᱛᱳᱭᱨᱤᱜ ᱠᱟᱱᱟ᱾ ᱟᱨ ᱱᱚᱣᱟ ᱜᱚᱱᱚᱛᱚᱱᱛᱨᱚ ᱢᱟᱫᱽᱫᱷᱚᱢ ᱛᱮ ᱱᱚᱣᱟ ᱜᱮ ᱥᱚᱝᱥᱚᱫ ᱨᱮ ᱥᱛᱷᱟᱱᱮ ᱧᱟᱢ ᱮᱫᱟ᱾ ᱟᱨ ᱱᱚᱣᱟ ᱵᱷᱟᱨᱚᱛ ᱨᱮᱱᱟᱜ ᱡᱟᱦᱟᱸ ᱥᱚᱝᱥᱚᱫ ᱵᱚᱱ ᱢᱮᱱᱫᱟ ᱵᱟ ᱯᱟᱨᱞᱟᱢᱮᱱᱴ ᱨᱮᱱᱟᱜ ᱡᱟᱦᱟᱸ ᱟᱭᱤᱱ, ᱱᱚᱣᱟ ᱫᱚ ᱵᱨᱤᱴᱤᱥ ᱥᱚᱝᱵᱤᱫᱷᱟᱱ ᱠᱷᱚᱱ ᱦᱟᱛᱟᱣ ᱦᱩᱭ ᱠᱟᱱᱟ᱾ ᱱᱚᱣᱟ ᱥᱚᱝᱵᱤᱫᱷᱟᱱ ᱨᱮᱱᱟᱜ 79 ᱱᱚᱢᱵᱚᱨ ᱫᱷᱟᱨᱟ ᱨᱮ ᱨᱟᱥᱴᱨᱚᱯᱚᱛᱤ ᱟᱨ ᱵᱟᱨᱭᱟ ᱠᱚᱠᱠᱷᱚ ᱢᱮᱱᱟᱜ ᱛᱟᱵᱚᱱᱟ, ᱩᱪᱪᱚ ᱠᱚᱠᱠᱷᱚ ᱨᱟᱡᱽᱡᱚᱥᱚᱵᱷᱟ ᱟᱨ ᱱᱤᱢᱱᱚ ᱠᱚᱠᱠᱷᱚ ᱫᱚ ᱞᱳᱠᱥᱚᱵᱷᱟ᱾ ᱱᱚᱣᱟ ᱱᱤᱭᱮ ᱜᱮ ᱟᱵᱚ ᱵᱷᱟᱨᱚᱛ ᱨᱮᱱᱟᱜ ᱥᱚᱝᱥᱚᱫ ᱜᱚᱴᱷᱚᱱ ᱠᱟᱱ ᱛᱟᱵᱚᱱᱟ᱾ ᱛᱟᱦᱚᱞᱮ ᱟᱵᱚ ᱵᱚᱱ ᱧᱮᱞ ᱠᱮᱫᱟ, ᱱᱚᱣᱟ ᱫᱚ ᱢᱮᱱᱟᱜ ᱛᱟᱵᱚᱱᱟ ᱯᱚᱧᱪᱚᱢ ᱚᱫᱷᱭᱟᱭ ᱨᱮ, 79 ᱠᱷᱚᱱ 123 ᱱᱚᱢᱵᱚᱨ ᱫᱷᱟᱨᱟ᱾ ᱱᱚᱰᱮ ᱡᱮᱢᱚᱱ 79 ᱱᱚᱢᱵᱚᱨ ᱫᱷᱟᱨᱟᱴᱟ ᱟᱵᱚ ᱧᱮᱞ ᱠᱮᱫᱟ ᱵᱚᱱ ᱡᱮ ᱨᱟᱥᱴᱨᱚᱯᱚᱛᱤ ᱛᱟᱦᱮᱱᱟᱭ, 79 ᱱᱚᱢᱵᱚᱨ ᱫᱷᱟᱨᱟ ᱨᱮ ᱡᱟᱦᱟᱸ ᱟᱞᱳᱪᱚᱱᱟ ᱟᱠᱟᱱᱟ, ᱨᱟᱥᱴᱨᱚᱯᱚᱛᱤ ᱛᱟᱦᱮᱱᱟᱭ, ᱟᱨ ᱚᱸᱰᱮ ᱵᱟᱨᱭᱟ ᱠᱚᱠᱠᱷᱚ ᱛᱟᱦᱮᱱᱟ, ᱩᱪᱪᱚ ᱠᱚᱠᱠᱷᱚ ᱡᱟᱦᱟᱸ ᱫᱚ ᱨᱟᱡᱽᱡᱚ ᱥᱚᱵᱷᱟ ᱵᱚᱱ ᱢᱮᱛᱟᱜ ᱠᱟᱱᱟ, ᱟᱨ ᱱᱤᱢᱱᱚ ᱠᱚᱠᱠᱷᱚ ᱡᱟᱦᱟᱸ ᱫᱚ ᱞᱳᱠ ᱥᱚᱵᱷᱟ ᱵᱚᱱ ᱢᱮᱛᱟᱜ ᱠᱟᱱᱟ᱾ ᱱᱚᱣᱟ ᱱᱤᱭᱮ ᱜᱮ ᱟᱵᱚ ᱵᱷᱟᱨᱚᱛ ᱨᱮᱱᱟᱜ ᱥᱚᱝᱥᱚᱫ ᱜᱚᱴᱷᱚᱱ ᱠᱟᱱᱟ᱾ ᱛᱟᱦᱚᱞᱮ ᱱᱤᱛᱚᱜ ᱫᱚ ᱨᱟᱡᱽᱡᱚ ᱥᱚᱵᱷᱟ ᱥᱚᱢᱯᱚᱨᱠᱮ ᱵᱟᱰᱟᱭ ᱞᱮᱜᱮ ᱵᱚᱱ᱾ ᱱᱚᱣᱟ ᱵᱟᱨᱭᱟ ᱠᱚᱠᱠᱷᱚ ᱡᱟᱦᱟᱸ ᱵᱚᱱ ᱞᱟᱹᱭ ᱠᱮᱫᱟ ᱞᱳᱠ ᱥᱚᱵᱷᱟ, ᱨᱟᱡᱽᱡᱚ ᱥᱚᱵᱷᱟ, ᱱᱚᱣᱟ ᱢᱚᱫᱽᱫᱷᱮ ᱡᱷᱚᱛᱚ ᱠᱷᱚᱱ ᱢᱟᱨᱟᱝ ᱠᱚᱠᱠᱷᱚ ᱫᱚ ᱦᱩᱭᱩᱜ ᱠᱟᱱᱟ, ᱱᱚᱣᱟ ᱠᱤᱱ ᱵᱟᱨᱭᱟ ᱢᱚᱫᱽᱫᱷᱮ ᱨᱟᱡᱽᱡᱚ ᱥᱚᱵᱷᱟ ᱜᱮ ᱡᱷᱚᱛᱚ ᱠᱷᱚᱱ ᱢᱟᱨᱟᱝᱟ᱾ ᱨᱟᱡᱽᱡᱚ ᱥᱚᱵᱷᱟ ᱫᱚ ᱩᱪᱪᱚ ᱠᱚᱠᱠᱷᱚ ᱱᱚᱣᱟ ᱠᱟᱨᱚᱱ ᱛᱮᱠᱚ ᱢᱮᱛᱟᱭ ᱠᱟᱱᱟ ᱡᱮ ᱱᱚᱣᱟ ᱫᱚ ᱥᱚᱢᱯᱩᱨᱱᱚ ᱨᱩᱯᱮ ᱨᱟᱹᱯᱩᱫ ᱵᱟᱝ ᱜᱟᱱᱚᱜᱼᱟ, ᱱᱚᱣᱟ ᱫᱚ ᱥᱚᱢᱯᱩᱨᱱᱚ ᱥᱛᱷᱟᱭᱤ ᱠᱚᱠᱠᱷᱚ ᱠᱟᱱᱟ᱾ ᱚᱱᱟ ᱡᱚᱱᱱᱚ ᱱᱚᱣᱟ ᱜᱮ ᱡᱷᱚᱛᱚ ᱠᱷᱚᱱ ᱢᱮᱛᱟᱭ ᱠᱟᱱᱟ ᱠᱚ ᱩᱪᱪᱚ ᱠᱚᱠᱠᱷᱚ᱾ ᱟᱨ ᱱᱚᱣᱟ ᱫᱚ 2 ᱵᱚᱪᱷᱚᱨ ᱚᱱᱛᱚᱨ ᱮᱠ ᱛᱨᱤᱛᱤᱭᱟᱝᱥᱚ ᱥᱚᱫᱚᱥᱥᱚ, ᱟᱵᱚ ᱵᱚᱱ ᱵᱟᱰᱟᱭᱟ ᱥᱚᱝᱥᱚᱫ ᱨᱮ 543 ᱡᱚᱱ ᱥᱚᱫᱚᱥᱥᱚ ᱠᱚ ᱛᱟᱦᱮᱱ ᱛᱟᱵᱚᱱᱟ, ᱩᱱᱠᱩ ᱢᱚᱫᱽᱫᱷᱮ ᱮᱠ ᱛᱨᱤᱛᱤᱭᱟᱝᱥᱚ ᱥᱚᱫᱚᱥᱥᱚ ᱨᱟᱡᱽᱡᱚ ᱥᱚᱵᱷᱟ ᱠᱷᱚᱱ ᱚᱵᱚᱥᱚᱨ ᱠᱚ ᱦᱟᱛᱟᱣ ᱞᱮᱠᱷᱟᱱ ᱚᱸᱰᱮ ᱟᱵᱟᱨ ᱟᱨᱚ ᱮᱴᱟᱜ ᱥᱚᱫᱚᱥᱥᱚ ᱠᱚᱠᱚ ᱡᱩᱠᱛᱚᱜᱼᱟ᱾ 1954 ᱥᱟᱞᱨᱮ ᱱᱚᱣᱟ ᱨᱟᱡᱽᱡᱚ ᱥᱚᱵᱷᱟ ᱥᱚᱵᱫᱚ ᱫᱚ ᱜᱨᱤᱦᱤᱛᱚ ᱟᱠᱟᱱᱟ᱾ ᱟᱨ ᱱᱚᱣᱟ ᱞᱟᱦᱟ ᱫᱚ ᱱᱚᱣᱟ ᱫᱚ ᱠᱟᱣᱩᱱᱥᱤᱞ ᱚᱯᱷ ᱥᱴᱮᱴᱥ ᱧᱩᱛᱩᱢ ᱛᱮ ᱯᱚᱨᱤᱪᱤᱛᱚ ᱛᱟᱦᱮᱸ ᱠᱟᱱᱟ᱾ ᱨᱟᱡᱽᱡᱚ ᱥᱚᱵᱷᱟ ᱠᱟᱛᱷᱟ ᱫᱚ 1954 ᱥᱟᱞᱨᱮ ᱡᱩᱠᱛᱚ ᱟᱠᱟᱱᱟ ᱟᱨ ᱱᱚᱣᱟ ᱞᱟᱦᱟ ᱫᱚ ᱚᱱᱟ ᱫᱚ ᱛᱟᱦᱮᱸ ᱠᱟᱱᱟ ᱠᱟᱣᱩᱱᱥᱤᱞ ᱚᱯᱷ ᱥᱴᱮᱴᱥ ᱧᱩᱛᱩᱢ ᱛᱮ᱾ ᱟᱨ ᱱᱚᱣᱟ ᱨᱟᱡᱽᱡᱚ ᱥᱚᱵᱷᱟ ᱨᱮᱱᱟᱜ ᱫᱷᱟᱨᱚᱱᱟ ᱫᱚ ᱫᱚᱠᱠᱷᱤᱱ ᱟᱯᱷᱨᱤᱠᱟ ᱨᱮᱱᱟᱜ ᱥᱚᱝᱵᱤᱫᱷᱟᱱ, ᱚᱸᱰᱮ ᱠᱷᱚᱱ ᱦᱟᱛᱟᱣ ᱦᱩᱭ ᱠᱟᱱᱟ᱾ ᱛᱟᱦᱚᱞᱮ ᱱᱚᱣᱟ ᱨᱟᱡᱽᱡᱚ ᱥᱚᱵᱷᱟ ᱨᱮᱱᱟᱜ ᱫᱷᱟᱨᱚᱱᱟ ᱫᱚ ᱫᱚᱠᱠᱷᱤᱱ ᱟᱯᱷᱨᱤᱠᱟ ᱨᱮᱱᱟᱜ ᱥᱚᱝᱵᱤᱫᱷᱟᱱ ᱠᱷᱚᱱ ᱦᱟᱛᱟᱣ ᱦᱩᱭ ᱠᱟᱱᱟ᱾ ᱟᱨ ᱥᱚᱝᱵᱤᱫᱷᱟᱱ ᱨᱮᱱᱟᱜ 80 ᱱᱚᱢᱵᱚᱨ ᱫᱷᱟᱨᱟ ᱨᱮᱫᱚ ᱟᱞᱳᱪᱚᱱᱟ ᱟᱠᱟᱱᱟ ᱡᱮ ᱨᱟᱡᱽᱡᱚ ᱥᱚᱵᱷᱟ ᱨᱮᱱᱟᱜ ᱜᱚᱴᱷᱚᱱ ᱥᱚᱢᱯᱚᱨᱠᱮ᱾ ᱨᱟᱡᱽᱡᱚ ᱥᱚᱵᱷᱟ ᱨᱮ ᱡᱷᱚᱛᱚ ᱠᱷᱚᱱ 250 ᱡᱚᱱ ᱥᱚᱫᱚᱥᱥᱚ ᱠᱚ ᱛᱟᱦᱮᱸ ᱫᱟᱲᱮᱭᱟᱜᱼᱟ᱾ ᱛᱚᱵᱮ ᱩᱱᱠᱩ 250 ᱡᱚᱱ ᱥᱚᱫᱚᱥᱥᱚ ᱢᱚᱫᱽᱫᱷᱮ 238 ᱡᱚᱱ ᱥᱚᱫᱚᱥᱥᱚ ᱫᱚ ᱚᱝᱜᱚᱨᱟᱡᱽᱡᱚ ᱠᱷᱚᱱ ᱠᱚ ᱛᱟᱦᱮᱱᱟ, ᱟᱨ ᱵᱟᱹᱠᱤ ᱡᱟᱦᱟᱸᱭ ᱠᱚ ᱛᱟᱦᱮᱱᱟ ᱩᱱᱠᱩ ᱫᱚ ᱠᱮᱱᱫᱨᱚ ᱥᱟᱥᱤᱛᱚ ᱚᱧᱪᱚᱞ ᱠᱷᱚᱱ ᱯᱚᱨᱚᱠᱠᱷᱚ ᱵᱷᱟᱵᱮ ᱠᱚ ᱱᱤᱨᱵᱟᱪᱤᱛᱚᱜᱼᱟ᱾ ᱟᱨ ᱵᱟᱹᱠᱤ ᱠᱚ ᱛᱟᱦᱮᱱᱟ ᱡᱟᱦᱟᱸᱭ 12 ᱡᱚᱱ ᱥᱚᱫᱚᱥᱥᱚ, ᱩᱱᱠᱩ ᱢᱚᱫᱽᱫᱷᱮ ᱠᱤᱪᱷᱩ ᱵᱤᱜᱽᱜᱟᱱ ᱵᱤᱵᱷᱟᱜᱽ, ᱠᱚᱞᱟ ᱵᱤᱵᱷᱟᱜᱽ, ᱥᱟᱦᱤᱛᱛᱚ, ᱥᱚᱢᱟᱡᱽ ᱥᱮᱵᱟ, ᱱᱚᱣᱟ ᱠᱚ ᱠᱷᱮᱛᱨᱚ ᱠᱷᱚᱱ ᱨᱟᱥᱴᱨᱚᱯᱚᱛᱤ ᱩᱱᱠᱩ ᱢᱚᱱᱳᱱᱤᱛ ᱠᱚᱣᱟᱭ᱾ ᱵᱚᱨᱛᱚᱢᱟᱱ ᱨᱮ ᱨᱟᱡᱽᱡᱚᱥᱚᱵᱷᱟ ᱨᱮᱱ ᱢᱳᱴ ᱥᱚᱫᱚᱥᱥᱚ ᱠᱚ ᱦᱩᱭᱩᱜ ᱠᱟᱱᱟ ᱛᱟᱦᱚᱞᱮ 245 ᱡᱚᱱ᱾ ᱚᱱᱟ ᱢᱚᱫᱽᱫᱷᱮ 233 ᱡᱚᱱ ᱫᱚ ᱱᱤᱨᱵᱟᱪᱤᱛᱚ ᱠᱚ ᱛᱟᱦᱮᱱᱟ ᱟᱨ 12 ᱡᱚᱱ ᱫᱚ ᱨᱟᱥᱴᱨᱚᱯᱚᱛᱤ ᱫᱟᱨᱟ ᱢᱚᱱᱳᱱᱤᱛᱚ ᱟᱠᱚ᱾ ᱦᱚᱸᱜᱼᱚᱭ ᱡᱮ ᱞᱟᱹᱭ ᱠᱮᱫᱟ ᱵᱚᱱ ᱡᱮ ᱵᱤᱜᱽᱜᱟᱱ ᱵᱤᱵᱷᱟᱜᱽ, ᱠᱚᱞᱟ ᱵᱤᱵᱷᱟᱜᱽ, ᱥᱟᱦᱤᱛᱛᱚ ᱵᱤᱵᱷᱟᱜᱽ, ᱥᱚᱢᱟᱡᱽ ᱥᱮᱵᱟ ᱢᱩᱞᱚᱠ ᱡᱟᱦᱟᱸᱭ ᱠᱚ ᱠᱟᱹᱢᱤᱭᱟ, ᱩᱱᱠᱩ ᱢᱚᱫᱽᱫᱷᱮ ᱠᱷᱚᱱ ᱨᱟᱥᱴᱨᱚᱯᱚᱛᱤ ᱜᱮ ᱢᱚᱱᱳᱱᱤᱛᱚ ᱠᱚᱣᱟᱭ᱾ ᱛᱟᱨᱯᱚᱨᱮ ᱟᱵᱟᱨ 233 ᱡᱚᱱ ᱡᱟᱦᱟᱸᱭ ᱥᱚᱫᱚᱥᱥᱚ ᱢᱮᱱᱟᱜ ᱠᱚᱣᱟ, ᱩᱱᱠᱩ ᱢᱚᱫᱽᱫᱷᱮ 225 ᱡᱚᱱ ᱫᱚ ᱵᱤᱵᱷᱤᱱᱱᱚ ᱚᱝᱜᱚᱨᱟᱡᱽᱡᱚ ᱠᱷᱚᱱ ᱠᱚ ᱛᱟᱦᱮᱱᱟ, ᱟᱨ ᱟᱴ ᱡᱚᱱ ᱡᱟᱦᱟᱸᱭ ᱥᱚᱫᱚᱥᱥᱚ, ᱩᱱᱠᱩ ᱫᱚᱠᱚ ᱛᱟᱦᱮᱱᱟ ᱠᱮᱱᱫᱨᱚ ᱥᱟᱥᱤᱛᱚ ᱚᱧᱪᱚᱞ ᱠᱷᱚᱱ᱾ ᱛᱟᱦᱚᱞᱮ 233 ᱡᱚᱱ ᱢᱚᱫᱽᱫᱷᱮ 225 ᱡᱚᱱ ᱫᱚᱠᱚ ᱛᱟᱦᱮᱱᱟ ᱵᱤᱵᱷᱤᱱᱱᱚ ᱚᱝᱜᱚᱨᱟᱡᱽᱡᱚ ᱠᱷᱚᱱ, ᱟᱨ ᱟᱴ ᱡᱚᱱ ᱫᱚᱠᱚ ᱛᱟᱦᱮᱱᱟ ᱠᱮᱱᱫᱨᱚ ᱥᱟᱥᱤᱛᱚ ᱚᱧᱪᱚᱞ ᱚᱸᱰᱮ ᱠᱷᱚᱱ᱾ ᱟᱨ ᱨᱟᱡᱽᱡᱚ ᱠᱷᱚᱱ ᱛᱤᱱᱟᱹᱜ ᱡᱚᱱ ᱯᱨᱚᱛᱤᱱᱤᱫᱷᱤ ᱠᱚ ᱛᱟᱦᱮᱱᱟ, ᱚᱱᱟ ᱫᱚ ᱱᱤᱨᱵᱷᱚᱨᱟᱭ ᱡᱮ ᱚᱱᱟ ᱨᱟᱡᱽᱡᱚ ᱨᱮ ᱡᱚᱱᱚᱥᱚᱝᱠᱷᱟ ᱛᱤᱱᱟᱹᱜ ᱜᱟᱱ ᱢᱮᱱᱟᱜ ᱠᱚᱣᱟ, ᱚᱱᱟ ᱚᱱᱩᱯᱟᱛ ᱛᱮ᱾ ᱡᱷᱚᱛᱚ ᱠᱷᱚᱱ ᱵᱮᱥᱤ ᱯᱨᱚᱛᱤᱱᱤᱫᱷᱤ ᱢᱮᱱᱟᱜ ᱠᱚᱣᱟ ᱩᱛᱛᱚᱨ ᱯᱨᱚᱫᱮᱥ ᱠᱷᱚᱱ, 31 ᱡᱚᱱ᱾ ᱟᱨ ᱟᱵᱚ ᱯᱚᱥᱪᱤᱢ ᱵᱚᱝᱜᱚ ᱨᱮ ᱯᱨᱚᱛᱤᱱᱤᱫᱷᱤᱛᱛᱚ, ᱢᱟᱱᱮ, ᱚᱱᱟ ᱫᱚ, ᱢᱟᱱᱮ, ᱯᱚᱥᱪᱤᱢ ᱵᱚᱝᱜᱚ ᱛᱷᱮᱠᱮ, ᱱᱚᱰᱮ ᱠᱟᱹᱴᱤᱡ ᱰᱟᱴᱟ ᱢᱤᱥᱴᱮᱠ ᱠᱟᱱᱟ᱾ ᱱᱚᱰᱮ ᱫᱚ ᱥᱚᱢᱵᱷᱚᱵᱚᱛᱚ 25 ᱛᱷᱮᱠᱮ 26 ᱡᱚᱱ ᱦᱩᱭᱩᱜᱼᱟ, ᱛᱟᱣ ᱯᱚᱨᱮ ᱚᱱᱟ ᱫᱚ ᱧᱮᱞ ᱠᱟᱛᱮ ᱵᱷᱟᱜᱮ ᱴᱷᱤᱠ ᱢᱮᱱ ᱦᱩᱭᱩᱜᱼᱟ᱾ ᱟᱨ ᱱᱚᱣᱟ ᱫᱚ, ᱦᱚᱸᱜᱼᱚ ᱱᱚᱣᱟ ᱡᱟᱦᱟᱸ ᱩᱛᱛᱚᱨ ᱯᱨᱚᱫᱮᱥ ᱨᱮᱵᱚᱱ ᱢᱮᱱᱫᱟ 31 ᱡᱚᱱ ᱠᱚ ᱛᱟᱦᱮᱱᱟ, ᱟᱵᱚ ᱯᱚᱥᱪᱤᱢ ᱵᱚᱝᱜᱚ ᱨᱮ 25 ᱛᱷᱮᱠᱮ 26 ᱡᱚᱱ ᱱᱚᱝᱠᱟ ᱠᱚ ᱛᱟᱦᱮᱱᱟ᱾ ᱟᱨ ᱱᱚᱣᱟ ᱫᱚ ᱛᱟᱦᱮᱱᱟ 16 ᱡᱩᱱ 2026 ᱥᱟᱞ ᱯᱚᱨᱡᱚᱱᱛᱚ᱾ ᱛᱟᱨᱯᱚᱨᱮ ᱮᱠᱚᱠ ᱦᱚᱥᱛᱟᱱᱛᱚᱨᱡᱳᱜᱽᱜᱚ ᱥᱚᱢᱟᱱᱩᱯᱟᱛᱤᱠ ᱯᱨᱚᱛᱤᱱᱤᱫᱷᱤᱛᱛᱚ ᱡᱟᱦᱟᱸᱭ ᱠᱚᱠᱚ ᱛᱟᱦᱮᱱᱟ, ᱩᱱᱠᱩ ᱫᱚ ᱵᱷᱳᱴ ᱢᱟᱫᱽᱫᱷᱚᱢ ᱛᱮ ᱨᱟᱡᱽᱡᱚ ᱥᱚᱵᱷᱟ ᱨᱮ ᱚᱝᱜᱚᱨᱟᱡᱽᱡᱚ ᱨᱮ ᱡᱟᱦᱟᱸᱭ ᱯᱨᱚᱛᱤᱱᱤᱫᱷᱤ ᱠᱚᱠᱚ ᱛᱟᱦᱮᱱᱟ, ᱩᱱᱠᱩ ᱠᱚᱠᱚ ᱱᱤᱨᱵᱟᱪᱤᱛᱚ ᱠᱚᱣᱟ ᱟᱨ ᱩᱱᱠᱩ ᱢᱟᱫᱽᱫᱷᱚᱢ ᱛᱮᱜᱮ ᱵᱤᱫᱷᱟᱱ ᱥᱚᱵᱷᱟ ᱨᱮ ᱥᱚᱫᱚᱥᱥᱚ ᱠᱚ ᱫᱤᱭᱮ ᱩᱱᱠᱩ ᱠᱚ ᱱᱤᱡᱩᱠᱛᱚᱜᱼᱟ᱾ ᱛᱟᱨᱯᱚᱨᱮ ᱠᱮᱱᱫᱨᱚ ᱥᱟᱥᱤᱛᱚ ᱚᱧᱪᱚᱞ ᱨᱮ ᱡᱟᱦᱟᱸᱭ ᱯᱨᱚᱛᱤᱱᱤᱫᱷᱤ ᱠᱚᱠᱚ ᱛᱟᱦᱮᱱᱟ, ᱩᱱᱠᱩ ᱫᱚ ᱵᱤᱥᱮᱥ ᱱᱤᱨᱵᱟᱪᱚᱠ ᱢᱚᱱᱰᱚᱞᱤ ᱫᱟᱨᱟ ᱯᱚᱨᱚᱠᱠᱷᱚ ᱵᱷᱟᱵᱮ ᱠᱚ ᱱᱤᱨᱵᱟᱪᱤᱛᱚᱜᱼᱟ᱾ ᱛᱚᱵᱮ ᱵᱚᱨᱛᱚᱢᱟᱱ ᱨᱮ ᱫᱤᱞᱞᱤ, ᱛᱟᱨᱯᱚᱨᱮ ᱯᱩᱫᱩᱪᱮᱨᱤ, ᱡᱚᱢᱢᱩ ᱠᱟᱥᱢᱤᱨ, ᱱᱚᱰᱮ ᱠᱷᱚᱱ ᱯᱨᱚᱛᱤᱱᱤᱫᱷᱤ ᱢᱮᱱᱟᱜ ᱠᱟᱜ ᱠᱚᱣᱟ᱾ ᱨᱟᱡᱽᱡᱚ ᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩᱣᱟᱜ ᱱᱤᱛᱚᱜ ᱫᱚ ᱡᱳᱜᱽᱜᱚᱛᱟ ᱠᱚᱵᱚᱱ ᱧᱮᱞ ᱛᱟᱠᱚᱣᱟ, ᱡᱮ ᱚᱠᱟ ᱡᱳᱜᱽᱜᱚᱛᱟ ᱛᱟᱦᱮᱸ ᱞᱮᱱᱠᱷᱟᱱ ᱩᱱᱠᱩ ᱨᱟᱡᱽᱡᱚ ᱥᱚᱵᱷᱟ ᱨᱮᱱ ᱥᱚᱫᱚᱥᱥᱚ ᱠᱚ ᱦᱩᱭ ᱫᱟᱲᱮᱭᱟᱜᱼᱟ᱾ 84 ᱱᱚᱢᱵᱚᱨ ᱫᱷᱟᱨᱟ ᱨᱮ ᱱᱚᱣᱟ ᱨᱟᱡᱽᱡᱚ ᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩᱣᱟᱜ ᱡᱳᱜᱽᱜᱚᱛᱟ ᱪᱮᱫ ᱦᱩᱭᱩᱜᱼᱟ, ᱱᱚᱣᱟ ᱥᱚᱢᱯᱚᱨᱠᱮ ᱟᱞᱳᱪᱚᱱᱟ ᱠᱟᱱᱟ ᱱᱚᱣᱟ 84 ᱱᱚᱢᱵᱚᱨ ᱫᱷᱟᱨᱟ ᱨᱮ᱾ ᱩᱱᱠᱩ ᱚᱵᱚᱥᱥᱳᱭ ᱵᱷᱟᱨᱚᱛᱤᱭᱚ ᱱᱟᱜᱚᱨᱤᱠ ᱦᱩᱭᱩᱜ ᱛᱟᱠᱚᱣᱟ, ᱱᱩᱱᱱᱚᱛᱚᱢᱚ 30 ᱵᱚᱪᱷᱚᱨ ᱵᱚᱭᱚᱥ ᱦᱩᱭᱩᱜᱼᱟ᱾ ᱛᱟᱨᱯᱚᱨᱮ ᱠᱮᱱᱫᱨᱤᱭᱚ ᱥᱚᱨᱠᱟᱨ ᱵᱟ ᱨᱟᱡᱽᱡᱚ ᱥᱚᱨᱠᱟᱨ ᱵᱟ ᱡᱮ ᱠᱳᱱᱳ ᱥᱟᱭᱚᱛᱛᱚ ᱥᱟᱥᱚᱱ ᱢᱩᱞᱚᱠ ᱥᱚᱨᱠᱟᱨᱟᱜ ᱚᱫᱷᱤᱱ ᱨᱮ ᱠᱳᱱᱳ ᱞᱟᱵᱷᱡᱚᱱᱚᱠ ᱯᱚᱫᱽ ᱨᱮ ᱛᱟᱦᱮᱸ ᱵᱟᱝ ᱜᱟᱱᱚᱜ ᱛᱟᱠᱚᱣᱟ᱾ ᱚᱨᱛᱷᱟᱛ ᱡᱟᱦᱟᱸᱭ ᱦᱚᱭᱛᱳ ᱠᱮᱱᱫᱨᱚ ᱥᱚᱨᱠᱟᱨᱟᱜ ᱦᱚᱸ ᱪᱟᱹᱠᱨᱤ ᱫᱟᱲᱮᱭᱟᱜᱼᱟᱭ ᱵᱟ ᱨᱟᱡᱽᱡᱚ ᱥᱚᱨᱠᱟᱨᱟᱜ ᱦᱚᱸ ᱪᱟᱹᱠᱨᱤ ᱫᱟᱲᱮᱭᱟᱜᱼᱟᱭ ᱵᱟ ᱮᱴᱟᱜ ᱟᱨᱚ ᱢᱟᱱᱮ ᱥᱟᱭᱚᱛᱛᱚ ᱥᱟᱥᱚᱱ ᱢᱩᱞᱚᱠ ᱥᱚᱨᱠᱟᱨᱟᱜ ᱚᱫᱷᱤᱱ ᱨᱮᱦᱚᱸ ᱩᱱᱤ ᱛᱟᱦᱮᱸ ᱫᱟᱲᱮᱭᱟᱜᱼᱟᱭ, ᱞᱟᱹᱭ ᱫᱟᱠᱚ ᱱᱚᱰᱮ ᱡᱮ ᱚᱱᱟ ᱞᱟᱵᱷᱡᱚᱱᱚᱠ ᱯᱚᱫᱽ ᱠᱚᱨᱮ ᱩᱱᱠᱩ ᱛᱟᱦᱮᱸ ᱵᱟᱝ ᱜᱟᱱᱚᱜ ᱛᱟᱠᱚᱣᱟ, ᱚᱱᱟ ᱥᱚᱢᱚᱭ ᱫᱚ ᱚᱱᱟ ᱵᱟᱹᱜᱤ ᱦᱩᱭᱩᱜ ᱛᱟᱠᱚᱣᱟ᱾ ᱛᱟᱨᱯᱚᱨᱮ ᱱᱚᱰᱮ ᱥᱚᱫᱚᱥᱥᱚ ᱠᱚ ᱡᱟᱦᱟᱸᱭ ᱠᱚ ᱛᱟᱦᱮᱱᱟ, ᱩᱱᱠᱩ ᱫᱚ ᱥᱚᱝᱥᱞᱤᱥᱴᱚ ᱡᱟᱦᱟᱸ ᱨᱟᱡᱽᱡᱚ ᱠᱷᱚᱱᱮ ᱛᱤᱸᱜᱩᱱ ᱠᱟᱱᱟ, ᱡᱟᱦᱟᱸ ᱨᱟᱡᱽᱡᱚ ᱨᱮᱱ ᱜᱮ ᱟᱡ ᱵᱟᱥᱤᱱᱫᱟ ᱠᱟᱱᱟᱭ, ᱚᱸᱰᱮ ᱩᱱᱤ ᱞᱳᱠᱥᱚᱵᱷᱟ ᱠᱮᱱᱫᱨᱚ ᱨᱮᱱ ᱵᱷᱳᱴ ᱫᱟᱛᱟ ᱦᱩᱭᱩᱜ ᱛᱟᱭᱟ᱾ ᱢᱟᱱᱮ ᱚᱸᱰᱮ ᱡᱮᱱᱚ ᱩᱱᱤ ᱵᱷᱳᱴ ᱠᱚ ᱮᱢ ᱢᱟᱭ, ᱡᱟᱦᱟᱸ ᱨᱟᱡᱽᱡᱚ ᱠᱷᱚᱱ ᱩᱱᱤ ᱛᱤᱸᱜᱩᱱ ᱞᱟᱹᱜᱤᱫᱚᱜ ᱠᱟᱱᱟᱭ, ᱚᱱᱠᱟ ᱴᱟᱭᱤᱯ᱾ ᱛᱟᱨᱯᱚᱨᱮ ᱨᱟᱡᱽᱡᱚ ᱥᱚᱵᱷᱟ ᱨᱮᱱ ᱱᱚᱜᱼᱚᱭ ᱡᱮ ᱥᱚᱫᱚᱥᱥᱚ ᱠᱚ ᱱᱤᱨᱵᱟᱪᱤᱛᱚ ᱠᱮᱫ ᱠᱚᱣᱟ ᱠᱚ, ᱱᱩᱝᱠᱩ ᱟᱵᱟᱨ ᱩᱱᱠᱩᱣᱟᱜ ᱚᱱᱟ ᱯᱚᱫ, ᱥᱚᱫᱚᱥᱥᱚ ᱡᱟᱦᱟᱸᱭ ᱛᱤᱸᱜᱩᱱ ᱠᱟᱱᱟ ᱠᱚ, ᱩᱱᱠᱩᱣᱟᱜ ᱯᱚᱫ ᱟᱵᱟᱨ ᱯᱚᱫᱚᱪᱪᱩᱛᱚ, ᱚᱨᱛᱷᱟᱛ ᱩᱱᱠᱩ ᱠᱚ ᱵᱟᱹᱛᱤᱞ ᱦᱚᱸᱠᱚ ᱫᱟᱲᱮᱭᱟᱠᱚᱣᱟ᱾ ᱚᱠᱟ ᱠᱟᱨᱚᱱ ᱛᱮ? ᱱᱤᱛᱚᱜ ᱫᱚ ᱚᱱᱟ ᱵᱚᱱ ᱧᱮᱞᱟ᱾ ᱱᱚᱰᱮ ᱢᱮᱱᱫᱟᱭ ᱡᱮ ᱡᱮᱠᱳᱱᱳ ᱡᱟᱦᱟᱸᱭ ᱜᱮ ᱚᱸᱰᱮ ᱥᱚᱫᱚᱥᱥᱚ ᱛᱟᱦᱮᱱᱟᱭ, ᱩᱱᱤ ᱡᱩᱫᱤ ᱠᱳᱱᱳ ᱞᱟᱵᱷᱡᱚᱱᱚᱠ ᱥᱚᱝᱥᱛᱷᱟ ᱵᱟ ᱥᱚᱨᱠᱟᱨᱤ ᱫᱚᱯᱛᱚᱨ ᱵᱟ ᱠᱳᱱᱳ ᱵᱮᱵᱚᱥᱟᱭᱤ ᱯᱨᱚᱛᱤᱥᱴᱷᱟᱱ ᱥᱚᱸᱜᱮ ᱡᱩᱠᱛᱚ ᱛᱟᱦᱮᱱᱟᱭ, ᱛᱟᱦᱚᱞᱮ ᱩᱱ ᱥᱚᱢᱚᱭ ᱫᱚ ᱟᱭᱟᱜ ᱱᱚᱣᱟ ᱥᱚᱫᱚᱥᱥᱚ ᱯᱚᱫ ᱵᱟᱹᱛᱤᱞ ᱫᱟᱲᱮᱭᱟᱜᱼᱟ᱾ ᱛᱟᱨᱯᱚᱨᱮ ᱪᱮᱭᱟᱨᱢᱮᱱᱟᱜ ᱵᱤᱱᱟ ᱚᱱᱩᱢᱚᱛᱤ ᱛᱮ 1 ᱴᱟᱱᱟ 60 ᱫᱤᱱ, ᱚᱨᱛᱷᱟᱛ 2 ᱪᱟᱸᱫᱚ ᱫᱷᱚᱨᱮ ᱚᱫᱷᱤᱵᱮᱥᱚᱱ ᱨᱮ ᱡᱩᱫᱤ ᱟᱡ ᱩᱯᱚᱥᱛᱷᱤᱛ ᱵᱟᱭ ᱛᱟᱦᱮᱱᱟ, ᱛᱟᱦᱚᱞᱮ ᱟᱭᱟᱜ ᱚᱱᱟ ᱯᱚᱫ ᱠᱷᱟᱨᱤᱡ ᱫᱟᱲᱮᱭᱟᱜᱼᱟ, ᱚᱨᱛᱷᱟᱛ ᱵᱟᱹᱛᱤᱞ ᱫᱟᱲᱮᱭᱟᱛᱟᱭᱟ᱾ ᱛᱟᱨᱯᱚᱨᱮ ᱟᱫᱟᱞᱚᱛ, ᱡᱟᱦᱟᱸᱭ ᱥᱚᱫᱚᱥᱥᱚ ᱜᱮ ᱛᱟᱦᱮᱱ ᱠᱟᱱᱟᱭ, ᱟᱫᱟᱞᱚᱛ ᱡᱩᱫᱤ ᱩᱱᱤ ᱞᱟᱹᱭᱟᱭ ᱡᱮ ᱩᱱᱤ ᱫᱚ ᱢᱟᱱᱮ ᱚᱥᱩᱥᱛᱷᱚ ᱜᱮᱭᱟᱭ ᱵᱟ ᱵᱨᱮᱱ ᱠᱚ ᱴᱷᱤᱠ ᱴᱷᱟᱠ ᱵᱟᱹᱱᱩᱜ ᱛᱟᱭᱟ, ᱱᱚᱝᱠᱟ ᱦᱤᱥᱟᱹᱵ ᱛᱮ ᱡᱩᱫᱤ ᱜᱚᱱᱱᱚᱜ ᱟᱭ, ᱛᱟᱦᱚᱞᱮ ᱩᱱᱤᱭᱟᱜ ᱡᱟᱦᱟᱸ ᱯᱚᱫ ᱨᱮ ᱛᱟᱦᱮᱱᱟᱭ, ᱥᱚᱫᱚᱥᱥᱚ ᱯᱚᱫ ᱡᱩᱫᱤ ᱩᱱᱤ ᱜᱨᱚᱦᱚᱱ ᱫᱟᱭ, ᱛᱟᱦᱚᱞᱮ ᱩᱱ ᱥᱚᱢᱚᱭ ᱦᱚᱸ ᱨᱟᱡᱽᱡᱚ ᱥᱚᱵᱷᱟ ᱨᱮᱱ ᱥᱚᱫᱚᱥᱥᱚ ᱦᱤᱥᱟᱹᱵ ᱛᱮ ᱡᱩᱫᱤ ᱱᱤᱨᱵᱟᱪᱤᱛᱚᱜ ᱠᱟᱱᱟᱭ, ᱛᱟᱦᱚᱞᱮ ᱩᱱᱤ ᱡᱩᱫᱤ ᱠᱳᱱᱳ ᱢᱮᱱᱴᱟᱞ ᱯᱨᱚᱵᱞᱮᱢ ᱛᱟᱦᱮᱱ ᱠᱟᱱ ᱛᱟᱭᱟ, ᱩᱱ ᱥᱚᱢᱚᱭ ᱦᱚᱸ ᱚᱱᱟ ᱯᱚᱫ ᱫᱚ ᱵᱟᱹᱛᱤᱞ ᱛᱟᱭᱟ ᱠᱚ᱾ ᱛᱟᱨᱯᱚᱨᱮ ᱱᱟᱜᱚᱨᱤᱠᱚᱛᱛᱚ ᱱᱤᱭᱮ ᱡᱩᱫᱤ ᱯᱨᱚᱥᱱᱚ ᱨᱟᱠᱟᱵ ᱛᱟᱭᱟ ᱡᱮ ᱩᱱᱤ ᱫᱚ ᱱᱚᱰᱮ ᱨᱮᱱ ᱵᱟᱥᱤᱱᱫᱟ ᱵᱟᱝ ᱠᱟᱱᱟᱭ, ᱱᱚᱰᱮᱱᱟᱜ ᱱᱟᱜᱚᱨᱤᱠᱚᱛᱛᱚ ᱠᱟᱜᱚᱡᱽ ᱴᱷᱤᱠ ᱴᱷᱟᱠ ᱵᱟᱹᱱᱩᱜ ᱛᱟᱭᱟ, ᱚᱱᱟ ᱡᱚᱱᱱᱮ ᱦᱚᱸ 103 ᱱᱚᱢᱵᱚᱨ ᱫᱷᱟᱨᱟ ᱚᱱᱩᱡᱟᱭᱤ ᱨᱟᱥᱴᱨᱚᱯᱚᱛᱤ ᱴᱷᱮᱱ ᱨᱟᱡᱽᱡᱚ ᱥᱚᱵᱷᱟ ᱨᱮᱱ ᱠᱳᱱᱳ ᱥᱚᱫᱚᱥᱥᱚᱣᱟᱜ ᱚᱡᱳᱜᱽᱜᱚᱛᱟ ᱵᱤᱥᱚᱭ ᱨᱮ ᱡᱟᱦᱟᱸ ᱯᱨᱚᱥᱛᱟᱵ ᱯᱮᱥ ᱦᱩᱭᱩᱜᱼᱟ, ᱨᱟᱥᱴᱨᱚᱯᱚᱛᱤ ᱡᱩᱫᱤ ᱚᱱᱟ ᱯᱨᱚᱥᱛᱟᱵ ᱨᱮ ᱥᱚᱢᱢᱚᱛᱤ ᱮᱢᱟᱭ, ᱛᱟᱦᱚᱞᱮ ᱩᱱᱤ ᱨᱟᱡᱽᱡᱚ ᱥᱚᱵᱷᱟ ᱨᱮᱱ ᱥᱚᱫᱚᱥᱥᱚ ᱫᱚ ᱚᱱᱟ ᱡᱟᱦᱟᱸ ᱯᱚᱫ ᱨᱮᱜᱮ ᱛᱟᱦᱮᱱᱟᱭ, ᱚᱸᱰᱮ ᱠᱷᱚᱱ ᱠᱚ ᱯᱚᱫᱚᱪᱪᱩᱛᱚᱭᱮᱭᱟ ᱵᱟ ᱵᱟᱹᱛᱤᱞ ᱫᱟᱲᱮᱭᱟᱭᱟ ᱠᱚ᱾ ᱠᱟᱨᱡᱚᱠᱟᱞ, ᱩᱱᱤᱭᱟᱜ ᱠᱟᱹᱢᱤ ᱨᱮᱱᱟᱜ ᱡᱩᱫᱤ ᱥᱚᱫᱚᱥᱥᱚ ᱱᱤᱨᱵᱟᱪᱤᱛᱚᱭᱮᱱᱟᱭ, ᱛᱟᱦᱚᱞᱮ ᱩᱱᱤ ᱛᱤᱱᱟᱹᱜ ᱫᱤᱱᱮ ᱛᱟᱦᱮᱱᱟ? ᱛᱟᱦᱮᱱᱟᱭ ᱛᱟᱦᱚᱞᱮ 6 ᱵᱚᱪᱷᱚᱨ᱾ ᱨᱟᱡᱽᱡᱚ ᱥᱚᱵᱷᱟ ᱨᱮᱱ ᱥᱚᱵᱷᱟᱯᱚᱛᱤ ᱱᱤᱛᱚᱜ ᱫᱚᱵᱚᱱ ᱧᱮᱞᱟ᱾ 64 ᱱᱚᱢᱵᱚᱨ ᱫᱷᱟᱨᱟ ᱚᱱᱩᱡᱟᱭᱤ ᱩᱯᱚᱨᱟᱥᱴᱨᱚᱯᱚᱛᱤ ᱯᱚᱫᱟᱫᱷᱤᱠᱟᱨ ᱵᱚᱞᱛᱮ ᱱᱚᱣᱟ ᱨᱟᱡᱽᱡᱚ ᱥᱚᱵᱷᱟ ᱨᱮᱱ ᱥᱚᱵᱷᱟᱯᱚᱛᱤ ᱦᱩᱭᱩᱜᱼᱟᱭ᱾ ᱛᱟᱦᱚᱞᱮ ᱨᱟᱡᱽᱡᱚ ᱥᱚᱵᱷᱟ ᱨᱮᱱ ᱥᱚᱵᱷᱟᱯᱚᱛᱤ ᱫᱚ ᱚᱠᱚᱭ ᱦᱩᱭᱩᱜᱼᱟᱭ? ᱩᱯᱚᱨᱟᱥᱴᱨᱚᱯᱚᱛᱤᱭᱟᱜ ᱯᱚᱫᱟᱫᱷᱤᱠᱟᱨ ᱵᱚᱞᱛᱮ ᱨᱟᱡᱽᱡᱚ ᱥᱚᱵᱷᱟ ᱨᱮᱱ ᱥᱚᱵᱷᱟᱯᱚᱛᱤ ᱦᱩᱭᱩᱜᱼᱟᱭ᱾ ᱚᱠᱟ ᱛᱤᱱᱟᱹᱜ ᱱᱚᱢᱵᱚᱨ ᱫᱷᱟᱨᱟ ᱚᱱᱩᱡᱟᱭᱤ? ᱛᱟᱦᱚᱞᱮ 64 ᱱᱚᱢᱵᱚᱨ ᱫᱷᱟᱨᱟ ᱚᱱᱩᱡᱟᱭᱤ ᱨᱟᱡᱽᱡᱚ ᱥᱚᱵᱷᱟ ᱨᱮᱱᱟᱜ ᱡᱷᱚᱛᱚ ᱠᱟᱹᱢᱤ ᱠᱚ ᱵᱟ ᱯᱚᱨᱤᱪᱟᱞᱚᱱᱟ ᱨᱮᱱᱟᱜ ᱫᱟᱭᱤᱛᱛᱚ ᱯᱚᱨᱤᱪᱟᱞᱚᱱᱟ ᱨᱮᱱᱟᱜ ᱫᱟᱭᱤᱛᱛᱚ ᱨᱮ ᱛᱟᱦᱮᱱᱟᱭ ᱩᱯᱚᱨᱟᱥᱴᱨᱚᱯᱚᱛᱤ, ᱚᱨᱛᱷᱟᱛ ᱩᱯᱚᱨᱟᱥᱴᱨᱚᱯᱚᱛᱤ ᱯᱨᱤᱡᱟᱭᱰᱤᱝ ᱚᱯᱷᱤᱥᱟᱨ ᱦᱤᱥᱟᱹᱵ ᱛᱮ ᱱᱚᱰᱮ ᱫᱚ ᱠᱟᱹᱢᱤᱭᱟᱭ ᱨᱟᱡᱽᱡᱚ ᱥᱚᱵᱷᱟ ᱨᱮ᱾ ᱛᱚᱵᱮ ᱩᱯᱚᱨᱟᱥᱴᱨᱚᱯᱚᱛᱤ ᱫᱚ ᱨᱟᱡᱽᱡᱚ ᱥᱚᱵᱷᱟ ᱨᱮᱱ ᱥᱚᱵᱷᱟᱯᱚᱛᱤ ᱦᱩᱭ ᱫᱟᱲᱮᱭᱟᱜᱼᱟᱭ, ᱛᱚᱵᱮ ᱨᱟᱡᱽᱡᱚ ᱥᱚᱵᱷᱟ ᱨᱮᱱ ᱥᱚᱫᱚᱥᱥᱚ ᱫᱚ ᱵᱟᱝ ᱠᱟᱱᱟᱭ᱾ ᱨᱟᱡᱽᱡᱚ ᱥᱚᱵᱷᱟ ᱨᱮ ᱡᱮᱠᱳᱱᱳ ᱵᱤᱞ ᱜᱮ ᱡᱚᱠᱷᱚᱱ ᱢᱟᱱᱮ ᱵᱷᱳᱴ ᱜᱨᱚᱦᱚᱱ ᱥᱚᱢᱚᱭ ᱯᱚᱠᱠᱷᱮ ᱵᱤᱯᱚᱠᱠᱷᱮ ᱢᱮᱱᱫᱟᱭ ᱡᱮ ᱥᱚᱢᱚᱥᱚᱝᱠᱷᱚᱠ ᱡᱩᱫᱤ ᱵᱷᱳᱴ ᱧᱩᱨᱩᱜᱼᱟ, ᱩᱱ ᱥᱚᱢᱚᱭ ᱚᱱᱟ ᱟᱵᱟᱨ ᱡᱮ ᱚᱠᱚᱭ ᱫᱚᱞ ᱠᱚ ᱧᱟᱢᱟ ᱵᱟᱠᱚ ᱧᱟᱢᱟ ᱴᱷᱤᱠ ᱴᱷᱟᱠ ᱚᱱᱟ ᱧᱮᱞ ᱡᱚᱱᱱᱮ ᱩᱯᱚᱨᱟᱥᱴᱨᱚᱯᱚᱛᱤ ᱚᱱᱟ ᱨᱮᱱᱟᱜ ᱫᱟᱭᱤᱛᱛᱚ ᱦᱟᱛᱟᱣᱟᱭ᱾ 65 ᱱᱚᱢᱵᱚᱨ ᱫᱷᱟᱨᱟ ᱚᱱᱩᱡᱟᱭᱤ ᱨᱟᱥᱴᱨᱚᱯᱚᱛᱤᱭᱟᱜ ᱚᱱᱩᱯᱚᱥᱛᱷᱤᱛᱤᱛᱮ ᱩᱯᱚᱨᱟᱥᱴᱨᱚᱯᱚᱛᱤ ᱨᱟᱥᱴᱨᱚᱯᱚᱛᱤᱭᱟᱜ ᱫᱟᱭᱤᱛᱛᱚ ᱯᱟᱞᱚᱱᱟᱭ᱾ ᱚᱱᱟ ᱥᱚᱢᱚᱭ ᱩᱯᱚᱨᱟᱥᱴᱨᱚᱯᱚᱛᱤ ᱨᱟᱡᱽᱡᱚ ᱥᱚᱵᱷᱟ ᱨᱮᱱ ᱥᱚᱵᱷᱟᱯᱚᱛᱤ ᱫᱚ ᱵᱟᱭ ᱛᱟᱦᱮᱸ ᱫᱟᱲᱮᱭᱟᱜᱼᱟ᱾ ᱛᱟᱨᱯᱚᱨᱮ 67 ᱱᱚᱢᱵᱚᱨ ᱫᱷᱟᱨᱟ ᱚᱱᱩᱡᱟᱭᱤ ᱡᱩᱫᱤ ᱵᱚᱱ ᱧᱮᱞᱟ, ᱩᱯᱚᱨᱟᱥᱴᱨᱚᱯᱚᱛᱤ ᱡᱟᱦᱟᱸ ᱯᱚᱫ ᱨᱮ ᱛᱟᱦᱮᱱᱟᱭ, ᱚᱸᱰᱮ ᱠᱷᱚᱱ ᱡᱚᱠᱷᱚᱱ ᱠᱚ ᱚᱯᱚᱥᱟᱨᱤᱛᱚᱭᱮᱭᱟ, ᱚᱱᱟ ᱥᱚᱸᱜᱮ ᱥᱚᱸᱜᱮ ᱨᱟᱡᱽᱡᱚ ᱥᱚᱵᱷᱟ ᱨᱮᱱᱟᱜ ᱡᱟᱦᱟᱸ ᱥᱚᱵᱷᱟᱯᱚᱛᱤ ᱯᱚᱫ ᱛᱟᱦᱮᱱ ᱛᱟᱭᱟ, ᱚᱱᱟ ᱦᱚᱸ ᱚᱯᱚᱥᱟᱨᱤᱛᱚᱜ ᱛᱟᱭᱟ᱾ ᱱᱤᱛᱚᱜ ᱫᱚ ᱨᱟᱡᱽᱡᱚ ᱥᱚᱵᱷᱟ ᱨᱮᱱ ᱥᱚᱦᱚ ᱥᱚᱵᱷᱟᱯᱚᱛᱤ ᱯᱚᱫ ᱥᱚᱢᱯᱚᱨᱠᱮ ᱵᱟᱰᱟᱭᱟᱵᱚᱱ᱾ ᱨᱟᱡᱽᱡᱚ ᱥᱚᱵᱷᱟ ᱨᱮᱱ ᱡᱟᱦᱟᱸᱭ ᱥᱚᱫᱚᱥᱥᱚ ᱠᱚ ᱛᱟᱦᱮᱱᱟ, ᱟᱠᱚ ᱢᱚᱫᱽᱫᱷᱮ ᱢᱤᱫ ᱡᱚᱱ ᱢᱟᱱᱮ ᱥᱚᱦᱚ ᱥᱚᱵᱷᱟᱯᱚᱛᱤ ᱱᱤᱨᱵᱟᱪᱚᱱᱚᱜ ᱛᱟᱠᱚᱣᱟᱭ᱾ ᱨᱟᱡᱽᱡᱚ ᱥᱚᱵᱷᱟ ᱨᱮᱱ ᱥᱚᱫᱚᱥᱥᱚ ᱠᱚ ᱢᱚᱫᱽᱫᱷᱮ ᱜᱮ ᱡᱟᱦᱟᱸᱭ ᱥᱚᱫᱚᱥᱥᱚ ᱠᱚᱠᱚ ᱛᱟᱦᱮᱱ ᱠᱟᱱᱟ, ᱩᱱᱠᱩ ᱢᱚᱫᱽᱫᱷᱮ ᱜᱮ ᱢᱤᱫ ᱦᱚᱲ ᱡᱟᱦᱟᱸᱭ ᱜᱮ ᱥᱚᱦᱚ ᱥᱚᱵᱷᱟᱯᱚᱛᱤ ᱱᱤᱨᱵᱟᱪᱤᱛᱚᱜ ᱛᱟᱠᱚᱣᱟᱭ᱾ ᱟᱨ ᱥᱚᱦᱚ ᱥᱚᱵᱷᱟᱯᱚᱛᱤ ᱫᱚ ᱨᱟᱡᱽᱡᱚ ᱥᱚᱵᱷᱟ ᱨᱮᱱ ᱥᱚᱵᱷᱟᱯᱚᱛᱤ ᱴᱷᱮᱱ ᱫᱚ ᱵᱟᱝ, ᱨᱟᱡᱽᱡᱚ ᱥᱚᱵᱷᱟ ᱴᱷᱮᱱ ᱫᱟᱭᱤᱛᱛᱚᱥᱤᱞ ᱛᱟᱦᱮᱱᱟᱭ᱾ ᱥᱚᱵᱷᱟᱯᱚᱛᱤ ᱴᱷᱮᱱ ᱫᱚ ᱵᱟᱭ ᱛᱟᱦᱮᱱᱟ, ᱨᱟᱡᱽᱡᱚ ᱥᱚᱵᱷᱟ ᱨᱮ, ᱢᱟᱱᱮ ᱨᱟᱡᱽᱡᱚ ᱥᱚᱵᱷᱟ ᱴᱷᱮᱱ ᱫᱟᱭᱤᱛᱛᱚᱥᱤᱞ ᱛᱟᱦᱮᱱᱟᱭ᱾ ᱠᱤᱱᱛᱩ ᱩᱱᱤ ᱯᱚᱫᱚᱪᱪᱩᱛᱚ ᱞᱮᱱᱠᱷᱟᱱᱮ ᱵᱟ ᱚᱱᱟ ᱯᱚᱫ ᱡᱩᱫᱤ ᱞᱟᱹᱭᱟᱭ ᱡᱮ ᱤᱧ ᱫᱚ ᱱᱚᱣᱟ ᱯᱚᱫ ᱨᱮ ᱵᱟᱹᱧ ᱛᱟᱦᱮᱱᱟ, ᱛᱟᱦᱚᱞᱮ ᱩᱱᱤ ᱫᱚ 14 ᱫᱤᱱ ᱞᱟᱦᱟᱨᱮ ᱱᱳᱴᱤᱥ ᱮᱢ ᱠᱟᱛᱮ ᱡᱟᱱᱟᱣ ᱦᱩᱭᱩᱜ ᱛᱟᱭᱟ᱾ ᱛᱟᱨᱯᱚᱨᱮ ᱥᱮᱠᱨᱮᱴᱟᱨᱤ ᱡᱮᱱᱟᱨᱮᱞ, ᱨᱟᱡᱽᱡᱚ ᱥᱚᱵᱷᱟ ᱨᱮ ᱡᱟᱦᱟᱸᱭ ᱥᱚᱵᱷᱟᱯᱚᱛᱤ ᱛᱟᱦᱮᱱᱟᱭ, ᱩᱱᱤᱜᱮ ᱥᱮᱠᱨᱮᱴᱟᱨᱤ ᱡᱮᱱᱟᱨᱮᱞ ᱦᱤᱥᱟᱹᱵ ᱛᱮ ᱱᱤᱭᱩᱠᱛᱚᱜ ᱟᱭ᱾ ᱡᱟᱦᱟᱸᱭ ᱥᱚᱨᱵᱳচ্ᱪ ᱥᱚᱨᱠᱟᱨᱤ ᱟᱫᱷᱤᱠᱟᱨᱤᱠ ᱛᱟᱦᱮᱱᱟᱭ ᱵᱟ ᱥᱚᱢᱚᱢᱚᱨᱡᱟᱫᱟ ᱥᱚᱢᱯᱚᱱᱱᱚ, ᱚᱱᱠᱟᱱ ᱠᱚᱜᱮ ᱠᱚ ᱱᱚᱣᱟ ᱥᱮᱠᱨᱮᱴᱟᱨᱤ ᱡᱮᱱᱟᱨᱮᱞ ᱯᱚᱫ ᱠᱚ ᱮᱢᱟ ᱠᱚᱣᱟ᱾ ᱚᱠᱚᱭ ᱱᱤᱭᱩᱠᱛᱚ ᱠᱚᱣᱟᱭ? ᱡᱮ ᱨᱟᱡᱽᱡᱚ ᱥᱚᱵᱷᱟ ᱨᱮᱱ ᱥᱚᱵᱷᱟᱯᱚᱛᱤ᱾ ᱨᱟᱡᱽᱡᱚ ᱥᱚᱵᱷᱟ ᱨᱮᱱᱟᱜ ᱡᱟᱦᱟᱸ ᱜᱩᱨᱩᱛᱛᱚᱯᱩᱨᱱᱚ ᱠᱟᱹᱢᱤ ᱦᱚᱨᱟ ᱠᱚ ᱛᱟᱦᱮᱱᱟ ᱵᱟ ᱯᱚᱨᱤᱪᱟᱞᱚᱱᱟ ᱪᱮᱫᱠᱟ ᱠᱟᱛᱮ ᱪᱟᱞᱟᱣ ᱦᱩᱭᱩᱜᱼᱟ, ᱚᱱᱟ ᱯᱚᱨᱟᱢᱚᱨᱥᱚ ᱠᱚ ᱡᱷᱚᱛᱚ ᱮᱢᱟ ᱠᱚᱣᱟᱭ ᱱᱩᱭ᱾ ᱚᱠᱚᱭ ᱮᱢᱟ ᱠᱚᱣᱟᱭ? ᱡᱮ ᱥᱮᱠᱨᱮᱴᱟᱨᱤ ᱡᱮᱱᱟᱨᱮᱞ᱾ ᱱᱤᱛᱚᱜ ᱫᱚ ᱞᱳᱠᱥᱚᱵᱷᱟ ᱥᱚᱢᱯᱚᱨᱠᱮ ᱵᱟᱰᱟᱭᱟᱵᱚᱱ᱾ ᱱᱚᱣᱟ ᱞᱳᱠᱥᱚᱵᱷᱟ ᱫᱚ ᱦᱩᱭᱩᱜ ᱠᱟᱱᱟ ᱵᱷᱟᱨᱚᱛᱤᱭᱚ ᱥᱚᱝᱥᱚᱫ ᱨᱮᱱᱟᱜ ᱱᱤᱢᱱᱚ ᱠᱚᱠᱠᱷᱚ, ᱟᱨ ᱛᱟᱦᱞᱮ ᱵᱚᱱ ᱧᱮᱞ ᱠᱮᱫᱟ ᱨᱟᱡᱽᱡᱚ ᱥᱚᱵᱷᱟ ᱫᱚ ᱦᱩᱭᱱᱟ ᱩᱪᱪᱚ ᱠᱚᱠᱠᱷᱚ, ᱞᱳᱠᱥᱚᱵᱷᱟ ᱫᱚ ᱦᱩᱭᱱᱟ ᱱᱤᱢᱱᱚ ᱠᱚᱠᱠᱷᱚ᱾ ᱞᱳᱠᱥᱚᱵᱷᱟ ᱱᱚᱣᱟ ᱫᱚ ᱜᱚᱴᱷᱚᱱ ᱠᱟᱱᱟ 1952 ᱥᱟᱞ ᱨᱮ᱾ ᱥᱚᱝᱵᱤᱫᱷᱟᱱ ᱨᱮᱱᱟᱜ 81 ᱱᱚᱢᱵᱚᱨ ᱫᱷᱟᱨᱟ ᱨᱮ ᱞᱳᱠᱥᱚᱵᱷᱟ ᱨᱮᱱᱟᱜ ᱜᱚᱴᱷᱚᱱ ᱥᱚᱢᱯᱚᱨᱠᱮ ᱟᱞᱳᱪᱚᱱᱟ ᱦᱩᱭ ᱠᱟᱱᱟ᱾ ᱞᱳᱠᱥᱚᱵᱷᱟ ᱨᱮ ᱥᱚᱨᱵᱳᱪᱪᱚ 552 ᱡᱚᱱ ᱥᱚᱫᱚᱥᱥᱚ ᱠᱚ ᱛᱟᱦᱮᱱᱟ᱾ ᱩᱱᱠᱩ ᱢᱚᱫᱽᱫᱷᱮ 550 ᱡᱚᱱ ᱵᱤᱵᱷᱤᱱᱱᱚ ᱚᱝᱜᱚᱨᱟᱡᱽᱡᱚ ᱵᱟ ᱠᱮᱱᱫᱨᱚᱥᱟᱥᱤᱛᱚ ᱚᱧᱪᱚᱞ ᱠᱷᱚᱱ ᱠᱚ ᱛᱟᱦᱮᱱᱟ, ᱟᱨ ᱵᱟᱨ ᱦᱚᱲ ᱫᱚ ᱤᱝᱜᱚ ᱵᱷᱟᱨᱚᱛᱤᱭᱚ, ᱡᱟᱦᱟᱸᱭ ᱫᱚ ᱨᱟᱥᱴᱨᱚᱯᱚᱛᱤ ᱱᱤᱨᱵᱟᱪᱤᱛᱚ ᱠᱤᱱᱟᱭ᱾ ᱛᱚᱵᱮ 104ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ 2020 ᱨᱮ ᱨᱟᱥᱴᱨᱚᱯᱚᱛᱤ ᱠᱚᱨᱛᱨᱤᱠ ᱵᱟᱨ ᱦᱚᱲ ᱤᱝᱜᱚ ᱵᱷᱟᱨᱚᱛᱤᱭᱚ ᱢᱚᱱᱳᱱᱤᱛᱚ ᱦᱚᱣᱟ, ᱢᱟᱱᱮ ᱢᱚᱱᱳᱱᱤᱛᱚ ᱠᱚ ᱦᱩᱭᱩᱜᱼᱟ᱾ ᱱᱚᱣᱟ ᱵᱮᱵᱚᱥᱛᱷᱟ ᱫᱚ ᱟᱫᱚ ᱱᱮᱛᱟᱨ ᱫᱚ ᱵᱤᱞᱩᱯᱛᱚ ᱟᱠᱟᱱᱟ᱾ 2020 ᱠᱷᱚᱱ ᱫᱚ ᱱᱚᱣᱟ ᱵᱮᱵᱚᱥᱛᱷᱟ ᱵᱤᱞᱩᱯᱛᱚ ᱟᱠᱟᱱᱟ ᱡᱮ ᱵᱟᱨ ᱦᱚᱲ ᱤᱝᱜᱚ ᱵᱷᱟᱨᱚᱛᱤᱭᱚ, ᱢᱟᱱᱮ ᱨᱟᱥᱴᱨᱚᱯᱚᱛᱤ ᱡᱮ ᱢᱚᱱᱳᱱᱤᱛᱚ ᱠᱤᱱᱟᱭ, ᱚᱱᱟ ᱫᱚ ᱱᱤᱛᱚᱜ ᱫᱚ ᱟᱫᱚ ᱵᱟᱹᱱᱩᱜᱼᱟ 2020 ᱯᱚᱨ ᱠᱷᱚᱱ ᱫᱚ᱾ 550 ᱡᱚᱱ ᱥᱚᱫᱚᱥᱥᱚ ᱢᱚᱫᱽᱫᱷᱮ 530 ᱡᱚᱱ ᱫᱚ ᱵᱤᱵᱷᱤᱱᱱᱚ ᱚᱝᱜᱚᱨᱟᱡᱽᱡᱚ ᱠᱷᱚᱱ ᱠᱚ ᱛᱟᱦᱮᱱ ᱠᱟᱱᱟ᱾ ᱱᱚᱜᱼᱚᱭ ᱡᱮ ᱱᱚᱰᱮ ᱧᱮᱞ ᱠᱮᱫᱟ ᱵᱚᱱ ᱡᱮ ᱞᱳᱠᱥᱚᱵᱷᱟ ᱨᱮ ᱥᱚᱨᱵᱳᱪᱪᱚ 552 ᱡᱚᱱ ᱠᱚ ᱛᱟᱦᱮᱱᱟ᱾ ᱛᱚᱵᱮ ᱱᱤᱛᱚᱜ ᱵᱚᱨᱛᱚᱢᱟᱱ ᱨᱮ 2020 ᱥᱟᱞ ᱯᱚᱨ ᱠᱷᱚᱱ ᱫᱚ ᱧᱮᱞ ᱦᱩᱭᱩᱜ ᱠᱟᱱᱟ ᱡᱮ ᱚᱱᱟ ᱯᱚᱫ ᱫᱚ 104ᱛᱚᱢᱚ ᱥᱚᱝᱵᱤᱫᱷᱟᱱ ᱥᱚᱝᱥᱳᱫᱷᱚᱱᱤ ᱚᱱᱩᱡᱟᱭᱤ ᱵᱟᱹᱛᱤᱞ ᱠᱟᱱᱟ᱾ ᱛᱟᱦᱚᱞᱮ ᱟᱨ ᱛᱟᱦᱮᱱ ᱠᱟᱱᱟ 550 ᱡᱚᱱ ᱥᱚᱫᱚᱥᱥᱚ ᱠᱚ ᱛᱟᱦᱮᱱ ᱠᱟᱱᱟ ᱞᱳᱠᱥᱚᱵᱷᱟ ᱨᱮ᱾ ᱛᱟᱦᱚᱞᱮ ᱩᱱᱠᱩ ᱢᱚᱫᱽᱫᱷᱮ 530 ᱡᱚᱱ ᱫᱚ ᱵᱤᱵᱷᱤᱱᱱᱚ ᱚᱝᱜᱚᱨᱟᱡᱽᱡᱚ ᱠᱷᱚᱱ ᱠᱚ ᱛᱟᱦᱮᱱ ᱠᱟᱱᱟ, ᱱᱚᱜᱼᱚᱭ ᱡᱮ ᱟᱵᱚᱣᱟᱜ ᱨᱟᱡᱽᱡᱚ ᱠᱚ ᱢᱮᱱᱟᱜ ᱛᱟᱵᱚᱱᱟ ᱱᱚᱰᱮ ᱠᱷᱚᱱ, ᱟᱨ 20 ᱡᱚᱱ ᱠᱚ ᱛᱟᱦᱮᱱ ᱠᱟᱱᱟ ᱠᱮᱱᱫᱨᱚ ᱥᱟᱥᱤᱛᱚ ᱚᱧᱪᱚᱞ ᱠᱷᱚᱱ᱾ ᱛᱚᱵᱮ ᱟᱵᱟᱨ ᱱᱮᱛᱟᱨ ᱫᱚ ᱞᱳᱠᱥᱚᱵᱷᱟ ᱨᱮ ᱱᱤᱨᱵᱟᱪᱤᱛᱚ ᱯᱨᱚᱛᱤᱱᱤᱫᱷᱤᱭᱟᱜ ᱥᱚᱝᱠᱷᱟ 543᱾ ᱩᱱᱠᱩ ᱢᱚᱫᱽᱫᱷᱮ 524 ᱡᱚᱱ ᱥᱚᱫᱚᱥᱥᱚ ᱚᱝᱜᱚᱨᱟᱡᱽᱡᱚ ᱠᱷᱚᱱ ᱟᱨ 19 ᱡᱚᱱ ᱥᱚᱫᱚᱥᱥᱚ ᱠᱚ ᱛᱟᱦᱮᱱ ᱠᱟᱱᱟ ᱠᱮᱱᱫᱨᱚ ᱥᱟᱥᱤᱛᱚ ᱚᱧᱪᱚᱞ ᱠᱷᱚᱱ᱾ ᱟᱨ 131ᱴᱤ ᱟᱥᱚᱱ ᱫᱚ ᱛᱚᱯᱚᱥᱤᱞᱤ ᱡᱟᱹᱛᱤ, ᱩᱯᱚᱡᱟᱹᱛᱤ ᱱᱩᱝᱠᱩ ᱢᱮᱥᱟ ᱠᱟᱛᱮ ᱢᱟᱱᱮ ᱱᱩᱝᱠᱩ ᱡᱚᱱᱱᱮ ᱥᱚᱝᱨᱚᱠᱠᱷᱤᱛᱚ ᱛᱟᱦᱮᱱ ᱠᱟᱱᱟ᱾ ᱛᱚᱯᱚᱥᱤᱞᱤ ᱡᱟᱹᱛᱤ ᱠᱚ ᱡᱚᱱᱱᱮ 84ᱴᱤ ᱟᱨ ᱛᱚᱯᱚᱥᱤᱞᱤ ᱩᱯᱚᱡᱟᱹᱛᱤ ᱠᱚ ᱡᱚᱱᱱᱮ 47ᱴᱤ ᱥᱚᱝᱨᱚᱠᱠᱷᱤᱛᱚ ᱟᱥᱚᱱ ᱛᱟᱦᱮᱱ ᱠᱟᱱᱟ᱾ ᱚᱨᱛᱷᱟᱛ ST, SC ᱡᱟᱦᱟᱸᱭ ᱵᱚᱱ ᱢᱮᱛᱟ ᱠᱚ ᱠᱟᱱᱟ, ᱱᱚᱣᱟ ᱢᱚᱫᱽᱫᱷᱮ ᱡᱟᱦᱟᱸᱭ ᱵᱚᱱ ᱯᱟᱲᱟᱜᱼᱟ, ᱡᱟᱦᱟᱸᱭ ᱜᱮᱠᱚ ᱯᱟᱲᱟᱜᱼᱟ, ᱩᱱᱠᱩ 131ᱴᱤ ᱟᱥᱚᱱ ᱛᱟᱦᱚᱞᱮ ᱱᱚᱣᱟ ᱞᱳᱠᱥᱚᱵᱷᱟ ᱨᱮ ᱥᱚᱝᱨᱚᱠᱠᱷᱤᱛᱚ ᱛᱟᱦᱮᱱ ᱠᱟᱱᱟ᱾ ᱟᱨ ᱥᱚᱵᱷᱟ ᱨᱮᱱᱟᱜ ᱠᱳᱨᱟᱢ ᱢᱳᱴ ᱥᱚᱫᱚᱥᱥᱚ ᱥᱚᱝᱠᱷᱟ 10% ᱠᱚ ᱛᱟᱦᱮᱱᱟ᱾ ᱱᱚᱣᱟ ᱠᱳᱨᱟᱢ ᱠᱟᱛᱷᱟ ᱥᱚᱢᱯᱚᱨᱠᱮ ᱫᱚ ᱞᱟᱛᱟᱨ ᱨᱮ ᱟᱞᱳᱪᱚᱱᱟᱭᱟᱵᱚᱱ᱾ ᱡᱚᱱᱚᱜᱚᱱᱟᱜ ᱯᱨᱚᱛᱛᱚᱠᱠᱷᱚ ᱵᱷᱳᱴ ᱢᱟᱫᱽᱫᱷᱚᱢ ᱛᱮᱜᱮ ᱞᱳᱠᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱦᱩᱭᱩᱜᱼᱟ, ᱩᱱᱠᱩ ᱠᱚ ᱱᱤᱨᱵᱟᱪᱤᱛᱚᱜᱼᱟ᱾ ᱞᱳᱠᱥᱚᱵᱷᱟ ᱨᱮ ᱥᱚᱫᱚᱥᱥᱚᱣᱟᱜ ᱠᱟᱨᱡᱚᱠᱟᱞ ᱦᱩᱭᱩᱜ ᱠᱟᱱ ᱛᱟᱭᱟ 5 ᱵᱚᱪᱷᱚᱨ᱾ ᱨᱟᱥᱴᱨᱚᱯᱚᱛᱤ ᱵᱤᱥᱮᱥ ᱯᱚᱨᱤᱥᱛᱷᱤᱛᱤ ᱵᱟ ᱡᱚᱨᱩᱨᱤ ᱚᱵᱚᱥᱛᱷᱟ ᱡᱚᱠᱷᱚᱱ ᱪᱟᱹᱞᱩᱜᱼᱟ, ᱩᱱ ᱥᱚᱢᱚᱭ ᱞᱳᱠᱥᱚᱵᱷᱟ ᱨᱮᱱᱟᱜ ᱠᱟᱨᱡᱚᱠᱟᱞ ᱥᱚᱢᱯᱩᱨᱱᱚ ᱦᱩᱭ ᱞᱟᱦᱟ ᱨᱮᱜᱮ ᱞᱳᱠᱥᱚᱵᱷᱟ ᱨᱟᱹᱯᱩᱫ ᱫᱟᱲᱮᱭᱟᱜᱼᱟᱭ᱾ ᱛᱚᱵᱮ ᱱᱚᱣᱟ ᱠᱷᱮᱛᱨᱮ ᱫᱚ ᱨᱟᱥᱴᱨᱚᱯᱚᱛᱤᱭᱟᱜ ᱥᱤᱫᱽᱫᱷᱟᱱᱛᱚ ᱢᱮᱱᱫᱟᱭ ᱟᱫᱟᱞᱚᱛ ᱠᱚᱨᱛᱨᱤᱠ ᱵᱤᱪᱟᱨᱡᱚ ᱫᱚ ᱵᱟᱝ ᱠᱟᱱᱟ᱾ ᱟᱵᱟᱨ ᱡᱚᱠᱷᱚᱱ ᱡᱚᱨᱩᱨᱤ ᱚᱵᱚᱥᱛᱷᱟ ᱪᱟᱞᱟᱜᱼᱟ, ᱩᱱ ᱥᱚᱢᱚᱭ ᱯᱟᱨᱞᱟᱢᱮᱱᱴ ᱵᱟ ᱡᱟᱦᱟᱸ ᱫᱚ ᱥᱚᱝᱥᱚᱫ ᱵᱚᱱ ᱢᱮᱛᱟᱜ ᱠᱟᱱᱟ, ᱱᱚᱰᱮ ᱟᱭᱤᱱ ᱯᱨᱚᱬᱚᱭᱚᱱ ᱠᱟᱛᱮ ᱞᱳᱠᱥᱚᱵᱷᱟ ᱨᱮᱱᱟᱜ ᱠᱟᱹᱢᱤ ᱦᱚᱨᱟ ᱡᱟᱦᱟᱸ ᱠᱚ, ᱚᱱᱟ ᱨᱮᱱᱟᱜ ᱢᱮᱭᱟᱫ 1 ᱵᱚᱪᱷᱚᱨ ᱵᱟ ᱚᱱᱤᱨᱫᱤᱥᱴᱚ ᱠᱟᱞ ᱯᱚᱨᱡᱚᱱᱛᱚ ᱵᱨᱤᱫᱽᱫᱷᱤ ᱠᱚᱨᱟᱣ ᱜᱟᱱᱚᱜᱼᱟ, ᱡᱩᱫᱤ ᱡᱚᱨᱩᱨᱤ ᱚᱵᱚᱥᱛᱷᱟ ᱪᱟᱞᱟᱜᱼᱟ ᱚᱱᱟ ᱥᱚᱢᱚᱭ᱾ ᱞᱟᱹᱭᱫᱟᱭ 1 ᱵᱚᱪᱷᱚᱨ ᱵᱟ ᱚᱱᱟ ᱠᱷᱚᱱ ᱦᱚᱸ ᱵᱮᱥᱤ ᱚᱱᱤᱨᱫᱤᱥᱴᱚ ᱠᱟᱞ ᱯᱚᱨᱡᱚᱱᱛᱚ ᱵᱨᱤᱫᱽᱫᱷᱤ, ᱚᱨᱛᱷᱟᱛ ᱵᱟᱹᱲᱛᱤ ᱜᱟᱱᱚᱜᱼᱟ᱾ ᱛᱚᱵᱮ ᱡᱚᱨᱩᱨᱤ ᱚᱵᱚᱥᱛᱷᱟ ᱡᱚᱠᱷᱚᱱ ᱪᱟᱵᱟᱜᱼᱟ, ᱩᱱ ᱥᱚᱢᱚᱭ ᱫᱚ 6 ᱢᱟᱥ ᱢᱚᱫᱽᱫᱷᱮ ᱱᱤᱨᱵᱟᱪᱚᱱ ᱨᱮᱱᱟᱜ ᱟᱭᱳᱡᱚᱱ ᱠᱚᱨᱟᱣ ᱦᱩᱭᱩᱜᱼᱟ᱾ ᱱᱤᱛᱚᱜ ᱫᱚ ᱧᱮᱞᱟᱵᱚᱱ ᱞᱳᱠᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱱᱤᱨᱵᱟᱪᱤᱛᱚᱜᱼᱟ, ᱩᱱᱠᱩᱣᱟᱜ ᱪᱮᱫ ᱪᱮᱫ ᱡᱳᱜᱽᱜᱚᱛᱟ ᱢᱟᱱᱮ ᱯᱩᱨᱚᱱ ᱦᱩᱭᱩᱜ ᱛᱟᱠᱚᱣᱟ, ᱪᱮᱫ ᱡᱳᱜᱽᱜᱚᱛᱟ ᱠᱚ ᱛᱟᱦᱮᱸ ᱞᱮᱱᱠᱷᱟᱱ ᱩᱱᱠᱩ ᱱᱚᱣᱟ ᱯᱚᱫ ᱠᱚ ᱧᱟᱢ ᱫᱟᱲᱮᱭᱟᱜᱼᱟ᱾ ᱵᱷᱟᱨᱚᱛᱤᱭᱚ ᱱᱟᱜᱚᱨᱤᱠ, ᱱᱚᱣᱟ ᱢᱟᱛᱚ ᱦᱩᱭᱩᱜ ᱛᱮᱜᱮ ᱦᱩᱭᱩᱜ ᱛᱟᱠᱚᱣᱟ᱾ 25 ᱵᱚᱪᱷᱚᱨ ᱵᱚᱭᱚᱥᱤ, ᱦᱟᱱᱟ ᱨᱮᱫᱚ ᱵᱚᱱ ᱧᱮᱞ ᱠᱮᱫᱟ 30, ᱱᱚᱰᱮ ᱫᱚ 25᱾ ᱵᱷᱟᱨᱚᱛ ᱨᱮᱱ ᱵᱳᱭᱫᱷᱚ ᱵᱷᱳᱴᱟᱨ ᱦᱩᱭᱩᱜ ᱛᱟᱠᱚᱣᱟ᱾ ᱟᱨ ᱥᱚᱝᱥᱚᱫ ᱠᱚর্ᱛᱨᱤᱠ ᱯᱨᱚণীত ᱡᱮ ᱠᱳᱱᱳ ᱟᱭᱤᱱ ᱚধীন ᱨᱮ ᱵᱟ ᱮᱴᱟᱜ ᱠᱳᱱᱳ ᱡᱳᱜᱽᱜᱚ, ᱢᱟᱱᱮ ᱞᱟᱹᱭᱫᱟᱭ ᱥᱚᱝᱥᱚᱫ ᱟᱭᱤᱱ ᱨᱮᱱᱟᱜ ᱚᱫᱷᱤᱱ ᱨᱮ ᱩᱱᱠᱩ ᱚᱵᱚᱥᱥᱳᱭ ᱛᱟᱦᱮᱱ ᱦᱩᱭᱩᱜ ᱛᱟᱠᱚᱣᱟ᱾ ᱨᱟᱡᱽᱡᱚ ᱥᱚᱨᱠᱟᱨ ᱟᱨ ᱠᱮᱱᱫᱨᱤᱭᱚ ᱥᱚᱨᱠᱟᱨ ᱨᱮᱱᱟᱜ ᱚᱱᱛᱚᱨᱜᱚᱛᱚ ᱡᱮ ᱠᱳᱱᱳ ᱞᱟᱵᱷᱡᱚᱱᱚᱠ ᱯᱚᱫ ᱨᱮ ᱛᱟᱦᱮᱸ ᱵᱟᱝ ᱜᱟᱱᱚᱜ ᱛᱟᱠᱚᱣᱟ᱾ ᱟᱨ ᱚᱠᱟ ᱠᱚ ᱠᱟᱨᱚᱱ ᱛᱮ ᱱᱩᱠᱩᱣᱟᱜ ᱞᱳᱠᱥᱚᱵᱷᱟ ᱨᱮ ᱡᱟᱦᱟᱸ ᱥᱚᱫᱚᱥᱥᱚ ᱯᱚᱫ ᱛᱟᱠᱚ, ᱚᱱᱟ ᱠᱷᱟᱨᱤᱡ ᱵᱟ ᱯᱚᱫᱚᱪᱪᱩᱛᱤ, ᱚᱸᱰᱮ ᱠᱷᱚᱱ ᱠᱚ ᱚᱯᱚᱥᱟᱨᱤᱛᱚ ᱫᱟᱲᱮᱭᱟᱠᱚᱣᱟ, ᱚᱱᱟ ᱠᱚᱫᱚ ᱦᱩᱭᱩᱜ ᱠᱟᱱᱟ, ᱡᱩᱫᱤ ᱡᱟᱦᱟᱸᱭ ᱵᱮᱠᱛᱤ ᱜᱮ ᱫᱚᱞᱤᱭᱚ ᱥᱨᱤᱝᱠᱷᱚᱞᱟ ᱵᱷᱚᱝᱜᱚᱭᱟᱭ᱾ ᱚᱨᱛᱷᱟᱛ ᱱᱚᱰᱮ ᱛᱟᱦᱮᱸ ᱠᱚᱨᱛᱮ ᱜᱮᱞᱮ ᱢᱤᱫᱴᱮᱱ ᱛᱚ ᱱᱤᱭᱚᱢ ᱠᱟᱹᱱᱩᱱ ᱨᱤᱛᱤ ᱱᱤᱛᱤ ᱢᱮᱱᱟᱜᱼᱟ᱾ ᱚᱱᱟ ᱠᱚ ᱱᱤᱭᱚᱢ ᱠᱟᱹᱱᱩᱱ ᱨᱤᱛᱤ ᱱᱤᱛᱤ ᱡᱟᱦᱟᱸ ᱠᱚ ᱛᱟᱦᱮᱱ ᱠᱟᱱᱟ, ᱚᱱᱟ ᱡᱩᱫᱤ ᱵᱷᱚᱝᱜᱚᱜᱼᱟ, ᱚᱱᱟ ᱠᱷᱮᱛᱨᱮ᱾ ᱛᱟᱨᱯᱚᱨᱮ ᱡᱟᱦᱟᱸᱭ ᱦᱚᱭᱛᱳ ᱫᱮᱣᱞᱤᱭᱟ ᱜᱷᱳᱥᱤᱛᱚ ᱠᱟᱱᱟᱭ, ᱚᱨᱛᱷᱟᱛ ᱫᱮᱣᱞᱤᱭᱟ ᱫᱚ ᱛᱤᱨᱮᱵᱚᱱ ᱢᱮᱱᱟ? ᱟᱡ ᱡᱮ ᱠᱳᱱᱳ ᱵᱮᱠᱛᱤ ᱜᱮ ᱟᱡ ᱡᱚᱠᱷᱚᱱ ᱟᱭᱟᱜ ᱡᱷᱚᱛᱚ ᱠᱤᱪᱷᱩ ᱟᱫ ᱪᱟᱵᱟᱭ ᱛᱟᱭᱟᱭ, ᱩᱱ ᱥᱚᱢᱚᱭ ᱜᱮ ᱩᱱᱤ ᱫᱮᱣᱞᱤᱭᱟ ᱵᱚᱱ ᱢᱮᱛᱟᱭᱟ᱾ ᱡᱟᱦᱟᱸ ᱚᱨᱛᱷᱚ ᱟᱡ ᱴᱷᱮᱱ ᱢᱮᱱᱟᱜᱼᱟ ᱵᱟ ᱡᱟᱦᱟᱸ ᱟᱡ ᱴᱷᱮᱱ ᱡᱟᱦᱟᱸ ᱡᱚᱢᱤ ᱡᱚᱢᱟ ᱠᱚ ᱛᱟᱦᱮᱱ ᱛᱟᱭᱟ, ᱚᱱᱟ ᱠᱚ ᱡᱩᱫᱤ, ᱚᱱᱟ ᱠᱚᱦᱚᱸ ᱡᱷᱚᱛᱚ ᱠᱤᱪᱷᱩ ᱚᱨᱛᱷᱟᱛ ᱟᱡ ᱯᱩᱨᱟᱹ ᱪᱮᱫ ᱦᱚᱸ ᱱᱤᱛᱚᱜ ᱫᱚ ᱵᱟᱹᱱᱩᱜ ᱛᱟᱭᱟ, ᱚᱱᱠᱟᱱ ᱚᱵᱚᱥᱛᱷᱟ ᱡᱚᱠᱷᱚᱱ, ᱩᱱ ᱥᱚᱢᱚᱭ ᱜᱮ ᱫᱮᱣᱞᱤᱭᱟ᱾ ᱚᱱᱟ ᱦᱤᱥᱟᱹᱵ ᱛᱮ ᱡᱩᱫᱤ ᱱᱤᱨᱵᱟᱪᱤᱛᱚᱜ ᱟᱭ, ᱛᱟᱨᱯᱚᱨᱮ ᱚᱵᱳᱭᱫᱷᱚ ᱵᱷᱟᱵᱮ ᱡᱩᱫᱤ ᱵᱷᱟᱨᱚᱛ ᱨᱮᱱᱟᱜ ᱱᱟᱜᱚᱨᱤᱠᱚᱛᱛᱚ ᱚᱨᱡᱚᱱ ᱠᱟᱫᱟᱭ, ᱛᱟᱨᱯᱚᱨᱮ ᱩᱱᱤ ᱡᱮ ᱠᱳᱱᱳ ᱠᱟᱨᱚᱱ ᱛᱮᱜᱮ ᱦᱚᱭᱛᱳ ᱵᱤᱫᱮᱥᱤ ᱱᱟᱜᱚᱨᱤᱠᱚᱛᱛᱚ ᱜᱨᱚᱦᱚᱱ ᱠᱮᱫᱟᱭ ᱚᱱᱟ ᱡᱚᱱᱱᱮ, ᱛᱟᱨᱯᱚᱨᱮ ᱡᱩᱫᱤ ᱩᱱᱤᱭᱟᱜ ᱢᱟᱱᱚᱥᱤᱠ ᱯᱨᱚᱵᱞᱮᱢ ᱛᱟᱦᱮᱱ ᱛᱟᱭᱟ, ᱚᱱᱟ ᱡᱚᱱᱱᱮ ᱦᱚᱸ ᱱᱚᱣᱟ ᱯᱚᱫ ᱟᱭᱟᱜ ᱠᱷᱟᱨᱤᱡ ᱫᱟᱲᱮᱭᱟᱜᱼᱟ᱾ ᱛᱟᱨᱯᱚᱨᱮ ᱞᱳᱠᱥᱚᱵᱷᱟ ᱨᱮ ᱥᱚᱫᱚᱥᱥᱚ ᱯᱚᱫ ᱥᱩᱱᱱᱚᱛᱟ, ᱢᱟᱱᱮ ᱞᱳᱠᱥᱚᱵᱷᱟ ᱨᱮ ᱡᱚᱠᱷᱚᱱ ᱥᱚᱫᱚᱥᱥᱚ ᱠᱚᱠᱚ ᱦᱚᱭᱛᱳ ᱡᱟᱦᱟᱸᱭ ᱛᱟᱦᱮᱸ ᱠᱟᱱᱟᱭ ᱩᱱᱤ ᱚᱵᱚᱥᱚᱨ ᱦᱟᱛᱟᱣ ᱠᱮᱫᱟᱭ ᱵᱟ ᱵᱟᱹᱱᱩᱭ ᱠᱟᱫᱮᱭᱟ, ᱩᱱ ᱥᱚᱢᱚᱭ ᱫᱚ ᱛᱟᱦᱚᱞᱮ ᱪᱮᱫᱠᱟ ᱵᱷᱟᱵᱮ ᱠᱟᱹᱢᱤ ᱦᱚᱨᱟ ᱪᱟᱞᱟᱜᱼᱟ? ᱡᱟᱦᱟᱸᱭ ᱵᱮᱠᱛᱤ ᱜᱮ ᱴᱟᱱᱟ 60 ᱫᱤᱱ ᱚᱨᱛᱷᱟᱛ 2 ᱪᱟᱸᱫᱚ ᱫᱷᱚᱨᱮ ᱥᱯᱤᱠᱟᱨᱟᱜ ᱚᱱᱩᱢᱚᱛᱤ, ᱞᱳᱠᱥᱚᱵᱷᱟ ᱨᱮ ᱡᱟᱦᱟᱸᱭ ᱥᱯᱤᱠᱟᱨ ᱛᱟᱦᱮᱱᱟᱭ ᱩᱱᱤᱭᱟᱜ ᱚᱱᱩᱢᱚᱛᱤ ᱪᱷᱟᱲᱟ ᱢᱟᱱᱮ ᱩᱯᱚᱥᱛᱷᱤᱛ ᱵᱟᱭ ᱛᱟᱦᱮᱱᱟ, ᱠᱤᱝᱵᱟ ᱥᱮᱪᱪᱷᱟᱛᱮ ᱯᱚᱫᱚᱛᱛᱟᱜᱟᱭ, ᱠᱳᱱᱳ ᱥᱚᱫᱚᱥᱥᱚ ᱵᱤᱨᱩᱫᱽᱫᱷᱮ ᱚᱱᱟᱥᱛᱷᱟ ᱯᱨᱚᱥᱛᱟᱵ, ᱱᱚᱣᱟ ᱚᱱᱟᱥᱛᱷᱟ ᱯᱨᱚᱥᱛᱟᱵ ᱦᱚᱸ ᱱᱚᱣᱟ ᱥᱚᱢᱯᱚᱨᱠᱮ ᱦᱚᱸ ᱯᱚᱨᱮ ᱵᱟᱰᱟᱭᱟᱵᱚᱱ᱾ ᱛᱟᱨᱯᱚᱨᱮ ᱚᱡᱳᱜᱽᱜᱚ ᱡᱩᱫᱤ ᱯᱨᱚᱢᱟণᱤᱛᱚᱜ ᱟᱭ ᱡᱮ ᱱᱩᱭ ᱫᱚ ᱱᱚᱣᱟ ᱯᱚᱫ ᱨᱮ ᱥᱚᱫᱚᱥᱥᱚ ᱦᱩᱭ ᱨᱮᱱᱟᱜ ᱡᱳᱜᱽᱜᱚᱛᱟ ᱵᱟᱹᱱᱩᱜ ᱛᱟᱭᱟ, ᱛᱟᱦᱚᱞᱮ ᱦᱚᱸ ᱩᱱᱤᱭᱟᱜ ᱚᱱᱟ ᱯᱚᱫ ᱠᱷᱟᱨᱤᱡ ᱫᱟᱲᱮᱭᱟᱜᱼᱟ᱾ ᱛᱟᱨᱯᱚᱨᱮ ᱞᱳᱠᱥᱚᱵᱷᱟ ᱨᱮ ᱥᱚᱫᱚᱥᱥᱚ ᱠᱚᱣᱟᱜ ᱵᱮᱛᱚᱱ, ᱱᱚᱰᱮ ᱵᱮᱛᱚᱱ ᱛᱟᱠᱚ 1,24,000, ᱛᱚᱵᱮ 20,000 ᱴᱟᱠᱟ ᱟᱞᱟᱫᱟ ᱯᱮᱱᱥᱚᱱ ᱠᱚ ᱧᱟᱢ ᱜᱮᱭᱟ᱾ ᱮᱪᱷᱟᱲᱟ ᱟᱨᱚ ᱮᱴᱟᱜ ᱥᱩᱡᱳᱜᱽ ᱥᱩᱵᱤᱫᱷᱟ ᱠᱚ ᱢᱮᱱᱟᱜ ᱟᱠᱟᱫ ᱛᱟᱠᱚᱣᱟ᱾ ᱟᱨ ᱥᱚᱧᱪᱤᱛᱚ ᱛᱚᱦᱚᱵᱤᱞ ᱡᱟᱦᱟᱸ ᱞᱳᱠᱥᱚᱵᱷᱟ ᱨᱮ ᱥᱚᱫᱚᱥᱥᱚ ᱠᱚᱣᱟᱜ ᱵᱮᱛᱚᱱ, ᱥᱩᱡᱳᱜᱽ ᱥᱩᱵᱤᱫᱷᱟ ᱡᱷᱚᱛᱚ ᱠᱚᱜᱮ ᱠᱚ ᱧᱟᱢᱟ᱾ ᱟᱨ ᱞᱳᱠᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩ ᱫᱚ ᱥᱚᱯᱚᱛ ᱵᱟᱠᱠᱚ ᱯᱟᱴ ᱦᱚᱪᱚ ᱠᱚᱣᱟᱭ ᱨᱟᱥᱴᱨᱚᱯᱚᱛᱤ᱾ ᱞᱳᱠᱥᱚᱵᱷᱟ ᱨᱮᱱᱟᱜ ᱚᱫᱷᱤᱵᱮᱥᱚᱱ᱾ ᱨᱟᱥᱴᱨᱚᱯᱚᱛᱤ ᱯᱨᱚᱫᱷᱟᱱ ᱢᱚᱱᱛᱨᱤᱭᱟᱜ ᱯᱚᱨᱟᱢᱚᱨᱥᱚ ᱠᱨᱚᱢᱮ ᱞᱳᱠᱥᱚᱵᱷᱟ ᱨᱮᱱᱟᱜ ᱚᱫᱷᱤᱵᱮᱥᱚᱱ ᱟᱦ্ᱵᱟᱱᱟᱭ, ᱚᱨᱛᱷᱟᱛ ᱚᱸᱰᱮ ᱡᱟ ᱩᱱᱠᱩᱣᱟᱜ ᱢᱤᱴᱤᱝ ᱦᱩᱭᱩᱜ ᱛᱟᱠᱚᱣᱟ, ᱚᱱᱟ ᱠᱚ ᱡᱷᱚᱛᱚ ᱠᱤᱪᱷᱩ ᱢᱟᱱᱮ ᱯᱚᱨᱤᱪᱟᱞᱚᱱᱟᱭ ᱛᱟᱠᱚᱣᱟᱭ ᱡᱮ ᱚᱢᱩᱠ ᱫᱤᱱ ᱱᱚᱣᱟ ᱥᱚᱢᱯᱚᱨᱠᱮ ᱟᱞᱳᱪᱚᱱᱟ ᱦᱩᱭᱩᱜ ᱛᱟᱵᱚᱱᱟ᱾ ᱞᱳᱠᱥᱚᱵᱷᱟ ᱨᱮ ᱯᱨᱚᱛᱤ ᱵᱚᱪᱷᱚᱨ ᱚᱱᱛᱚᱛᱚ ᱯᱚᱠᱠᱷᱮ ᱵᱟᱨᱭᱟ ᱚᱫᱷᱤᱵᱮᱥᱚᱱ ᱠᱚᱨᱟᱣ ᱛᱮᱜᱮ ᱦᱩᱭᱩᱜ ᱛᱟᱠᱚᱣᱟ᱾ ᱟᱨ ᱵᱟᱨᱭᱟ ᱚᱫᱷᱤᱵᱮᱥᱚᱱ ᱢᱚᱫᱽᱫᱷᱮ 6 ᱢᱟᱥ ᱨᱮᱱᱟᱜ ᱵᱮᱥᱤ ᱵᱮᱵᱚᱫᱷᱟᱱ ᱫᱚᱦᱚ ᱵᱟᱝ ᱜᱟᱱᱚᱜᱼᱟ᱾ ᱚᱱᱟ ᱠᱟᱨᱚᱱ ᱛᱮᱜᱮ ᱠᱚ ᱱᱚᱰᱮ ᱠᱚ ᱢᱮᱱ ᱠᱟᱫᱟ ᱡᱮ ᱯᱨᱚᱛᱤ ᱵᱚᱪᱷᱚᱨ ᱚᱱᱛᱚᱛᱚ ᱯᱚᱠᱠᱷᱮ ᱵᱟᱨᱭᱟ᱾ ᱛᱟᱨᱯᱚᱨᱮ ᱡᱮ ᱠᱳᱱᱳ ᱢᱤᱫᱴᱮᱱ ᱵᱤᱞ ᱱᱤᱭᱮ ᱡᱩᱫᱤ ᱵᱟᱨᱭᱟ ᱯᱚᱠᱠᱷᱚ ᱢᱚᱫᱽᱫᱷᱮ ᱜᱮ ᱟᱠᱚ ᱢᱚᱫᱽᱫᱷᱮ ᱢᱤᱫᱴᱮᱱ ᱵᱤᱨᱳᱫᱷ ᱥᱨᱤᱥᱴᱤᱜ ᱛᱟᱠᱚᱣᱟ, ᱩᱱᱫᱚ ᱡᱳᱣᱛᱷᱚ ᱚᱫᱷᱤᱵᱮᱥᱚᱱ ᱚᱱᱩᱥᱴᱷᱤᱛᱚᱜᱼᱟ 108 ᱱᱚᱢᱵᱚᱨ ᱫᱷᱟᱨᱟ ᱚᱱᱩᱡᱟᱭᱤ᱾ ᱛᱟᱨᱯᱚᱨᱮ ᱨᱟᱥᱴᱨᱚᱯᱚᱛᱤ ᱫᱚ ᱯᱟᱨᱞᱟᱢᱮᱱᱴ ᱨᱮᱱᱟᱜ ᱩᱵᱷᱚᱭ ᱠᱚᱠᱠᱷᱚ, ᱡᱟᱦᱟᱸ ᱞᱳᱠᱥᱚᱵᱷᱟ ᱨᱮᱦᱚᱸ ᱨᱟᱡᱽᱡᱚᱥᱚᱵᱷᱟ ᱦᱚᱸ, ᱵᱟ ᱡᱟᱦᱟᱸ ᱵᱚᱱ ᱢᱮᱛᱟᱜ ᱠᱟᱱᱟ ᱩᱪᱪᱚ ᱠᱚᱠᱠᱷᱚ ᱱᱤᱢᱱᱚ ᱠᱚᱠᱠᱷᱚ, ᱚᱱᱟᱜᱮ ᱨᱟᱥᱴᱨᱚᱯᱚᱛᱤ ᱫᱚ ᱵᱟᱱᱟᱨ ᱠᱚᱠᱠᱷᱚ ᱨᱮᱜᱮ ᱚᱫᱷᱤᱵᱮᱥᱚᱱ ᱟᱦ্ᱵᱟᱱ ᱫᱟᱲᱮᱭᱟᱜᱼᱟᱭ ᱵᱟ ᱥᱛᱷᱚᱜᱤᱛ ᱫᱟᱲᱮᱭᱟᱜᱼᱟᱭ, ᱡᱮ ᱱᱤᱛᱚᱜ ᱫᱚ ᱚᱱᱟ ᱠᱚᱨᱟᱣ ᱵᱟᱝ ᱜᱟᱱᱚᱜᱼᱟ ᱵᱟ ᱱᱤᱛᱚᱜ ᱱᱚᱣᱟ ᱡᱚᱨᱩᱨᱤ, ᱱᱚᱣᱟ ᱟᱵᱚ ᱠᱚᱨᱟᱣ ᱦᱩᱭᱩᱜ ᱛᱟᱵᱚᱱᱟ, ᱟᱦᱽᱵᱟᱱ ᱫᱟᱲᱮᱭᱟᱜᱼᱟᱭ ᱵᱟ ᱥᱛᱷᱚᱜᱤᱛ ᱦᱚᱸ ᱠᱚᱨᱟᱣ ᱫᱟᱲᱮᱭᱟᱜᱼᱟᱭ᱾ ᱨᱟᱥᱴᱨᱚᱯᱚᱛᱤ ᱜᱮ ᱯᱟᱨᱞᱟᱢᱮᱱᱴ ᱨᱮᱱᱟᱜ ᱯᱨᱚᱛᱷᱚᱢ ᱚᱫᱷᱤᱵᱮᱥᱚᱱ ᱨᱮ ᱩᱫᱽᱵᱳᱫᱚᱱᱤ ᱵᱷᱟᱥᱚᱱ ᱮᱢᱟᱭ᱾ ᱛᱟᱨᱯᱚᱨᱮ ᱡᱳᱣᱛᱷᱚ ᱚᱫᱷᱤᱵᱮᱥᱚᱱ ᱨᱮᱦᱚᱸ ᱵᱷᱟᱥᱚᱱ ᱮᱢ ᱫᱟᱲᱮᱭᱟᱜᱼᱟᱭ ᱨᱟᱥᱴᱨᱚᱯᱚᱛᱤ᱾ ᱥᱟᱫᱷᱟᱨᱚᱱᱚᱛᱚ ᱯᱮ ᱫᱷᱚᱨᱚᱱ ᱨᱮᱱᱟᱜ ᱚᱫᱷᱤᱵᱮᱥᱚᱱ ᱱᱚᱰᱮ ᱥᱚᱝᱥᱚᱫ ᱨᱮ ᱦᱩᱭᱩᱜ ᱛᱟᱠᱚᱣᱟ᱾ ᱵᱟᱡᱮᱴ ᱚᱫᱷᱤᱵᱮᱥᱚᱱ, ᱵᱟᱡᱮᱴ ᱚᱫᱷᱤᱵᱮᱥᱚᱱ ᱫᱚ ᱛᱤᱱᱟᱹᱜ ᱥᱚᱢᱚᱭ ᱯᱚᱨᱡᱚᱱᱛᱚ? ᱡᱮ ᱯᱷᱮᱵᱽᱨᱩᱣᱟᱨᱤ ᱠᱷᱚᱱ ᱢᱮ ᱯᱚᱨᱡᱚᱱᱛᱚ ᱡᱟᱦᱟᱸ ᱫᱤᱨᱜᱷᱚᱛᱚᱢᱚ, ᱚᱱᱟ ᱵᱟᱡᱮᱴ ᱚᱫᱷᱤᱵᱮᱥᱚᱱ ᱫᱚ ᱱᱚᱣᱟ ᱥᱚᱢᱚᱭ ᱨᱮ ᱪᱟᱞᱟᱜᱼᱟ, ᱥᱚᱢᱚᱭᱠᱟᱞ ᱫᱚ ᱱᱚᱣᱟ᱾ ᱟᱨ ᱵᱟᱫᱚᱞ ᱚᱫᱷᱤᱵᱮᱥᱚᱱ, ᱱᱚᱣᱟ ᱫᱚ ᱡᱩᱞᱟᱭ ᱠᱷᱚᱱ ᱥᱮᱯᱴᱮᱢᱵᱚᱨ᱾ ᱟᱨ ᱥᱤᱛᱠᱟᱞᱤᱱ ᱚᱫᱷᱤᱵᱮᱥᱚᱱ, ᱱᱚᱣᱟ ᱫᱚ ᱥᱚᱢᱚᱭ ᱦᱩᱭᱩᱜ ᱠᱟᱱᱟ ᱱᱚᱵᱷᱮᱢᱵᱚᱨ ᱠᱷᱚᱱ ᱰᱤᱥᱮᱢᱵᱚᱨ᱾ ᱞᱳᱠᱥᱚᱵᱷᱟ ᱨᱮ ᱡᱟᱦᱟᱸ ᱵᱤᱵᱷᱤᱱᱱᱚ ᱯᱚᱫ ᱠᱚ ᱢᱮᱱᱟᱜᱼᱟ, ᱱᱤᱛᱚᱜ ᱫᱚ ᱚᱱᱟ ᱥᱚᱢᱯᱚᱨᱠᱮ ᱵᱟᱰᱟᱭᱟᱵᱚᱱ ᱡᱮ ᱞᱳᱠᱥᱚᱵᱷᱟ ᱨᱮᱱᱟᱜ ᱠᱟᱹᱢᱤ ᱦᱚᱨᱟ ᱠᱚ ᱯᱚᱨᱤᱪᱟᱞᱚᱱᱟ ᱡᱚᱱᱱᱮ ᱚᱫᱽᱫᱷᱚᱠᱠᱷᱚ ᱵᱟ ᱥᱯᱤᱠᱟᱨ ᱛᱟᱦᱮᱱᱟᱭ, ᱰᱮᱯᱩᱴᱤ ᱥᱯᱤᱠᱟᱨ ᱛᱟᱦᱮᱱᱟᱭ, ᱟᱵᱟᱨ ᱯᱨᱳᱴᱮᱢ ᱥᱯᱤᱠᱟᱨ ᱛᱟᱦᱮᱱᱟᱭ᱾ ᱚᱫᱽᱫᱷᱚᱠᱠᱷᱚ ᱵᱟ ᱥᱯᱤᱠᱟᱨ ᱥᱚᱢᱯᱚᱨᱠᱮ ᱱᱤᱛᱚᱜ ᱫᱚ ᱵᱟᱰᱟᱭᱟᱵᱚᱱ᱾ ᱚᱫᱽᱫᱷᱚᱠᱠᱷᱚ ᱵᱟ ᱥᱯᱤᱠᱟᱨ, ᱥᱚᱝᱵᱤᱫᱷᱟᱱ ᱨᱮᱱᱟᱜ 93 ᱱᱚᱢᱵᱚᱨ ᱫᱷᱟᱨᱟ ᱨᱮ ᱥᱯᱤᱠᱟᱨ ᱨᱮᱱᱟᱜ ᱯᱚᱫ, ᱢᱟᱱᱮ ᱱᱚᱣᱟ ᱯᱚᱫ ᱩᱞᱞᱮᱠᱷ ᱢᱮᱱᱟᱜᱼᱟ᱾ ᱟᱨ ᱥᱯᱤᱠᱟᱨ ᱫᱚ ᱚᱠᱚᱭ ᱵᱚᱱ ᱢᱮᱛᱟᱭᱟ? ᱡᱮ ᱞᱳᱠᱥᱚᱵᱷᱟ ᱨᱮᱱ ᱡᱟᱦᱟᱸᱭ ᱥᱚᱵᱷᱟᱯᱚᱛᱤ, ᱩᱱᱤᱜᱮ ᱥᱯᱤᱠᱟᱨ ᱵᱚᱱ ᱢᱮᱛᱟᱭᱟ, ᱞᱳᱠᱥᱚᱵᱷᱟ ᱨᱮᱱ ᱥᱚᱵᱷᱟᱯᱚᱛᱤ ᱜᱮ᱾ ᱞᱳᱠᱥᱚᱵᱷᱟ ᱨᱮᱱᱟᱜ ᱯᱨᱚᱛᱷᱚᱢ ᱚᱫᱷᱤᱵᱮᱥᱚᱱ ᱨᱮ ᱞᱳᱠᱥᱚᱵᱷᱟ ᱨᱮᱱ ᱡᱟᱦᱟᱸᱭ ᱥᱚᱫᱚᱥᱥᱚ ᱠᱚ, ᱩᱱᱠᱩ ᱟᱠᱚ ᱱᱤᱡᱮ ᱢᱚᱫᱽᱫᱷᱮ ᱢᱤᱫ ᱦᱚᱲ ᱥᱯᱤᱠᱟᱨ ᱠᱚ ᱱᱤᱨᱵᱟᱪᱤᱛᱚᱭᱮᱭᱟ᱾ ᱚᱨᱛᱷᱟᱛ ᱞᱳᱠᱥᱚᱵᱷᱟ ᱨᱮ ᱡᱟᱦᱟᱸᱭ ᱥᱚᱵᱷᱟᱯᱚᱛᱤ ᱠᱚᱠᱚ ᱛᱟᱦᱮᱱᱟ, ᱩᱱᱠᱩ ᱢᱚᱫᱽᱫᱷᱮ ᱜᱮ ᱥᱯᱤᱠᱟᱨᱮ ᱱᱤᱨᱵᱟᱪᱤᱛᱚᱜ ᱠᱟᱱ ᱛᱟᱠᱚᱣᱟ᱾ ᱛᱚᱵᱮ ᱥᱯᱤᱠᱟᱨ ᱱᱤᱨᱵᱟᱪᱚᱱ ᱨᱮ ᱡᱷᱚᱛᱚ ᱠᱷᱚᱱ ᱜᱩᱨᱩᱛᱛᱚᱯᱩᱨᱱᱚ ᱵᱷᱩᱢᱤᱠᱟ ᱫᱚ ᱯᱟᱞᱚᱱᱟᱭ ᱯᱨᱚᱫᱷᱟᱱ ᱢᱚᱱᱛᱨᱤ᱾ ᱛᱟᱦᱚᱞᱮ ᱩᱱᱠᱩ ᱢᱚᱫᱽᱫᱷᱮ, ᱩᱱᱠᱩ ᱡᱮ ᱞᱳᱠᱥᱚᱵᱷᱟ ᱨᱮᱱ ᱥᱚᱵᱷᱟᱯᱚᱛᱤ ᱜᱮᱵᱚᱱ ᱢᱮᱛᱟᱭ ᱠᱟᱱᱟ ᱥᱯᱤᱠᱟᱨ, ᱩᱱᱠᱩ ᱥᱚᱫᱚᱥᱥᱚ ᱠᱚ ᱡᱟᱦᱟᱸᱭ ᱠᱚ ᱛᱟᱦᱮᱱ ᱠᱟᱱᱟ, ᱩᱱᱠᱩ ᱢᱚᱫᱽᱫᱷᱮ ᱠᱷᱚᱱ ᱜᱮ ᱱᱤᱨᱵᱟᱪᱤᱛᱚ ᱠᱚᱣᱟᱭ ᱯᱨᱚᱫᱷᱟᱱ ᱢᱚᱱᱛᱨᱤ᱾ ᱩᱱᱤᱜᱮ ᱜᱩᱨᱩᱛᱛᱚᱯᱩᱨᱱᱚ ᱵᱷᱩᱢᱤᱠᱟ ᱫᱚ ᱦᱟᱛᱟᱣᱟᱭ᱾ 1952 ᱥᱟᱞ ᱨᱮᱱᱟᱜ 15 ᱢᱮ ᱯᱨᱚᱛᱷᱚᱢ ᱞᱳᱠᱥᱚᱵᱷᱟ ᱨᱮᱱᱟᱜ ᱥᱯᱤᱠᱟᱨ ᱱᱤᱨᱵᱟᱪᱚᱱ, ᱢᱟᱱᱮ ᱱᱤᱨᱵᱟᱪᱤᱛᱚ ᱞᱮᱱᱟᱭ ᱜᱚᱱᱮᱥ ᱵᱟᱥᱩᱫᱮᱵ ᱢᱟᱵᱷᱟᱞᱚᱝᱠᱟᱨ᱾ ᱛᱟᱦᱚᱞᱮ ᱯᱨᱚᱛᱷᱚᱢ ᱥᱯᱤᱠᱟᱨ ᱛᱟᱦᱮᱸ ᱠᱟᱱᱟᱭ ᱞᱳᱠᱥᱚᱵᱷᱟ ᱨᱮᱱ ᱜᱚᱱᱮᱥ ᱵᱟᱥᱩᱫᱮᱵ ᱢᱟᱵᱷᱟᱞᱚᱝᱠᱟᱨ᱾ ᱞᱳᱠᱥᱚᱵᱷᱟ ᱨᱮ ᱡᱷᱚᱛᱚ ᱠᱷᱚᱱ ᱪᱮᱛᱟᱱ ᱯᱚᱫ ᱨᱮ ᱛᱟᱦᱮᱱᱟᱭ ᱞᱳᱠᱥᱚᱵᱷᱟ ᱨᱮᱱ ᱥᱯᱤᱠᱟᱨ ᱜᱮ᱾ ᱥᱯᱤᱠᱟᱨ ᱞᱳᱠᱥᱚᱵᱷᱟ ᱨᱮᱱᱟᱜ ᱠᱟᱹᱢᱤ ᱯᱚᱨᱤᱪᱟᱞᱚᱱᱟᱭᱟᱭ ᱟᱨ ᱥᱚᱵᱷᱟ ᱨᱮᱱᱟᱜ ᱱᱤᱭᱚᱢ ᱥᱨᱤᱝᱠᱷᱚᱞᱟ ᱵᱚᱡᱟᱭ ᱫᱚᱦᱚᱭᱟᱭ, ᱡᱮ ᱱᱚᱝᱠᱟ ᱵᱷᱟᱵᱮ ᱦᱩᱭᱩᱜ ᱛᱟᱵᱚᱱᱟ, ᱱᱤᱭᱚᱢ ᱠᱟᱹᱱᱩᱱ ᱠᱚ ᱡᱷᱚᱛᱚ ᱠᱤᱪᱷᱩ ᱩᱱᱤᱜᱮ ᱵᱚᱡᱟᱭ ᱫᱚᱦᱚᱭᱟᱭ᱾ ᱚᱱᱟ ᱫᱚ ᱩᱱᱤᱭᱟᱜ ᱫᱟᱭᱤᱛᱛᱚ᱾ ᱥᱯᱤᱠᱟᱨᱟᱜ ᱡᱳᱜᱽᱜᱚᱛᱟ, ᱥᱯᱤᱠᱟᱨᱟᱜ ᱡᱳᱜᱽᱜᱚᱛᱟ ᱪᱮᱫ? ᱵᱷᱟᱨᱚᱛᱤᱭᱚ ᱱᱟᱜᱚᱨᱤᱠ, 25 ᱵᱚᱪᱷᱚᱨ ᱵᱚᱭᱚᱥ ᱟᱨ ᱞᱳᱠᱥᱚᱵᱷᱟ ᱨᱮᱱ ᱥᱚᱫᱚᱥᱥᱚ ᱦᱩᱭᱩᱜ ᱛᱟᱭᱟ᱾ ᱛᱟᱨᱯᱚᱨᱮ ᱥᱯᱤᱠᱟᱨᱟᱜ ᱵᱮᱛᱚᱱ ᱦᱩᱭᱩᱜ ᱠᱟᱱ ᱛᱟᱭᱟ 4,50,000 ᱴᱟᱠᱟ᱾ ᱠᱟᱨᱡᱚᱠᱟᱞ ᱦᱩᱭᱩᱜ ᱠᱟᱱ ᱛᱟᱭᱟ 5 ᱵᱚᱪᱷᱚᱨ᱾ ᱛᱟᱨᱯᱚᱨᱮ ᱡᱟᱦᱟᱸ ᱠᱚ ᱠᱟᱨᱚᱱ ᱛᱮ ᱥᱯᱤᱠᱟᱨ ᱚᱱᱟ ᱯᱚᱫ ᱠᱷᱚᱱ ᱚᱯᱚᱥᱟᱨᱤᱛᱚ ᱵᱟ ᱯᱚᱫᱚᱪᱪᱩᱛ ᱫᱟᱲᱮᱭᱟᱭᱟ ᱠᱚ, ᱱᱤᱛᱚᱜ ᱫᱚ ᱚᱱᱟ ᱠᱚᱵᱚᱱ ᱧᱮᱞᱟ ᱡᱮ 94 ᱱᱚᱢᱵᱚᱨ ᱫᱷᱟᱨᱟ ᱚᱱᱩᱡᱟᱭᱤ ᱞᱳᱠᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩ ᱡᱩᱫᱤ ᱥᱚᱝᱠᱷᱟ ᱜᱚᱨᱤᱥᱴᱷᱚᱛᱟ ᱦᱩᱭᱩᱜ ᱛᱟᱠᱚᱣᱟ ᱵᱟ ᱥᱚᱢᱚᱨᱛᱷᱚᱱᱟᱠᱚ ᱡᱮ ᱱᱩᱭ ᱫᱚ ᱴᱷᱤᱠ ᱴᱷᱟᱠ ᱵᱟᱭ ᱠᱟᱹᱢᱤᱭᱮᱫᱟ ᱵᱟ ᱟᱭᱟᱜ ᱱᱤᱭᱚᱢ ᱥᱨᱤᱝᱠᱷᱚᱞᱟ ᱠᱚ ᱴᱷᱤᱠ ᱴᱷᱟᱠ ᱵᱟᱭ ᱯᱟᱞᱚᱱ ᱮᱫᱟ, ᱡᱩᱫᱤ ᱥᱚᱝᱠᱷᱟ ᱜᱚᱨᱤᱥᱴᱷᱚᱛᱟ ᱛᱟᱦᱮᱱ ᱛᱟᱠᱚᱣᱟ, ᱩᱱ ᱥᱚᱢᱚᱭ ᱞᱳᱠᱥᱚᱵᱷᱟ ᱨᱮ ᱩᱱᱤ ᱡᱟᱦᱟᱸᱭ ᱥᱯᱤᱠᱟᱨ ᱩᱱ ᱥᱚᱢᱚᱭ ᱛᱟᱦᱮᱱᱟᱭ, ᱡᱮ ᱩᱱᱤ ᱫᱚ ᱟᱫᱚ ᱚᱯᱚᱥᱟᱨᱤᱛᱚᱭ ᱦᱩᱭᱩᱜᱼᱟ, ᱚᱱᱟ ᱯᱨᱚᱥᱛᱟᱵ ᱨᱟᱠᱟᱵ ᱫᱟᱲᱮᱭᱟᱜᱼᱟ ᱵᱟ ᱚᱱᱟ ᱢᱟᱫᱽᱫᱷᱚᱢ ᱛᱮ ᱩᱱᱤ ᱠᱚ ᱚᱯᱚᱥᱟᱨᱤᱛᱚ ᱫᱟᱲᱮᱭᱟᱭᱟ᱾ ᱟᱨ ᱡᱩᱫᱤ ᱥᱯᱤᱠᱟᱨ ᱢᱚᱱᱮᱭᱟᱭ ᱡᱮ ᱥᱮᱪᱪᱷᱟᱛᱮ ᱟᱡ ᱯᱚᱫᱚᱛᱛᱟᱜᱽ ᱯᱚᱛᱨᱚ ᱡᱚᱢᱟ ᱮᱢᱟᱭ, ᱛᱟᱦᱚᱞᱮ ᱩᱱᱤ ᱩᱯᱟᱫᱷᱭᱚᱠᱠᱷᱚ ᱵᱟ ᱰᱮᱯᱩᱴᱤ ᱥᱯᱤᱠᱟᱨ ᱴᱷᱮᱱ ᱟᱭᱟᱜ ᱚᱱᱟ ᱯᱚᱫᱚᱛᱛᱟᱜᱽ ᱯᱚᱛᱨᱚ ᱡᱚᱢᱟ ᱮᱢ ᱦᱩᱭᱩᱜ ᱛᱟᱭᱟ᱾ ᱛᱟᱨᱯᱚᱨᱮ ᱠᱳᱱᱳ ᱥᱟᱫᱷᱟᱨᱚᱱ ᱵᱤᱞ ᱡᱩᱫᱤ ᱚᱨᱛᱷᱚ ᱵᱤᱞ ᱦᱤᱥᱟᱹᱵ ᱛᱮ ᱵᱷᱩᱞ ᱵᱷᱟᱵᱮ ᱩᱯᱚᱥᱛᱷᱟᱯᱚᱱ ᱠᱟᱫᱟ ᱠᱚ, ᱩᱱ ᱥᱚᱢᱚᱭ ᱦᱚᱸ ᱞᱳᱠᱥᱚᱵᱷᱟ ᱨᱮᱱ ᱥᱯᱤᱠᱟᱨ ᱠᱚ ᱯᱚᱫᱚᱪᱪᱩᱛ ᱫᱟᱲᱮᱭᱟᱭᱟ᱾ ᱟᱨ ᱱᱤᱛᱚᱜ ᱫᱚ ᱧᱮᱞᱟᱵᱚᱱ ᱥᱯᱤᱠᱟᱨᱟᱜ ᱪᱮᱫ ᱪᱮᱫ ᱠᱟᱹᱢᱤ ᱠᱚ ᱢᱮᱱᱟᱜ ᱛᱟᱭᱟ᱾ ᱞᱳᱠᱥᱚᱵᱷᱟ ᱨᱮ ᱥᱚᱵᱷᱟᱯᱚᱛᱤᱛᱛᱚᱭᱟᱭ, ᱞᱳᱠᱥᱚᱵᱷᱟ ᱨᱮ ᱥᱚᱨᱵᱚᱥᱥᱚ ᱠᱚᱨᱛᱨᱤᱛᱛᱮᱨ ᱚᱫᱷᱤᱠᱟᱨᱤ ᱥᱯᱤᱠᱟᱨ, ᱚᱨᱛᱷᱟᱛ ᱱᱩᱭ ᱜᱮ ᱵᱮᱥᱤ ᱫᱟᱭᱤᱛᱛᱚ ᱦᱟᱛᱟᱣᱟᱭ ᱞᱳᱠᱥᱚᱵᱷᱟ ᱨᱮ᱾ ᱟᱨ ᱥᱯᱤᱠᱟᱨ ᱞᱳᱠᱥᱚᱵᱷᱟ ᱨᱮᱱᱟᱜ ᱚᱫᱷᱤᱵᱮᱥᱚᱱ ᱡᱟᱦᱟᱸ ᱢᱩᱞᱛᱩᱵᱤ ᱫᱚᱦᱚᱭᱟᱭ, ᱟᱵᱟᱨ ᱠᱚᱨᱢᱚᱥᱩᱪᱤ ᱱᱤᱨᱫᱷᱟᱨᱚᱱᱟᱭ ᱱᱩᱭ ᱞᱳᱠᱥᱚᱵᱷᱟ ᱨᱮᱫᱚ᱾ ᱞᱳᱠᱥᱚᱵᱷᱟ ᱨᱮ ᱥᱚᱫᱚᱥᱥᱚ ᱠᱚ ᱢᱚᱫᱽᱫᱷᱮ ᱵᱤᱥᱨᱤᱝᱠᱷᱚᱞ ᱟᱪᱚᱨᱚᱱ ᱡᱚᱱᱱᱮ ᱥᱯᱤᱠᱟᱨ ᱥᱚᱫᱚᱥᱥᱚ ᱠᱚ, ᱚᱸᱰᱮ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩ ᱡᱩᱫᱤ ᱢᱤᱫᱴᱮᱱ ᱡᱟᱦᱟᱸ ᱱᱤᱭᱚᱢ ᱥᱨᱤᱝᱠᱷᱚᱞᱟ ᱵᱟ ᱱᱤᱭᱚᱢ ᱥᱨᱤᱝᱠᱷᱚᱞᱟ ᱢᱚᱫᱽᱫᱷᱮ ᱵᱟᱝ ᱠᱚ ᱛᱟᱦᱮᱱᱟ ᱵᱟ ᱵᱤᱥᱨᱤᱝᱠᱷᱚᱞ ᱟᱪᱚᱨᱚᱱ ᱠᱚ ᱠᱚᱨᱟᱣᱟ, ᱩᱱ ᱥᱚᱢᱚᱭ ᱫᱚ ᱥᱯᱤᱠᱟᱨ ᱠᱤᱱᱛᱩ ᱩᱱᱠᱩ ᱥᱚᱫᱚᱥᱥᱚ ᱠᱚ ᱥᱟᱥᱛᱤ ᱮᱢ ᱫᱟᱲᱮᱭᱟᱠᱚᱣᱟᱭ ᱵᱟ ᱵᱚᱨᱠᱷᱟᱥᱛᱚ ᱦᱚᱸ ᱫᱟᱲᱮᱭᱟᱠᱚᱣᱟᱭ, ᱚᱱᱟ ᱡᱳᱜᱽᱜᱚᱛᱟ ᱟᱭᱟᱜ ᱢᱮᱱᱟᱜ ᱛᱟᱭᱟ᱾ ᱛᱟᱨᱯᱚᱨᱮ ᱞᱳᱠᱥᱚᱵᱷᱟ ᱨᱮᱱᱟᱜ ᱵᱷᱳᱴᱟᱵᱷᱩᱴᱤ ᱨᱮ ᱩᱱᱤ ᱚᱝᱥᱚᱜᱨᱚᱦᱚᱱᱟᱭ, ᱛᱚᱵᱮ ᱱᱤᱨᱱᱟᱭᱚᱠ ᱵᱷᱳᱴ, ᱡᱟᱦᱟᱸ ᱫᱚ ᱫᱷᱟᱨᱟ 100 ᱨᱮ ᱢᱮᱱᱟᱜ ᱟᱠᱟᱫᱟ, ᱥᱚᱝᱥᱚᱫ ᱨᱮᱱᱟᱜ ᱵᱤᱵᱷᱤᱱᱱᱚ ᱠᱚᱢᱤᱴᱤ ᱡᱟᱦᱟᱸᱭ ᱢᱮᱱᱟᱜ ᱠᱚᱣᱟ, ᱢᱩᱠᱠᱷᱚ ᱟᱫᱷᱤᱠᱟᱨᱤᱠ, ᱩᱱᱠᱩ ᱱᱤᱭᱳᱜᱽ ᱠᱚᱣᱟᱭ ᱥᱯᱤᱠᱟᱨ᱾ ᱛᱟᱨᱯᱚᱨᱮ ᱫᱚᱞ ᱛᱮᱭᱟᱜᱽ ᱵᱤᱨᱳᱫᱷᱤ ᱟᱭᱤᱱ, ᱞᱳᱠᱥᱚᱵᱷᱟ ᱨᱮᱱ ᱠᱳᱱᱳ ᱥᱚᱫᱚᱥᱥᱚ ᱚᱡᱳᱜᱽᱜᱚ ᱵᱚᱞᱮ ᱜᱷᱳᱥᱚᱱᱟ ᱫᱟᱲᱮᱭᱟᱜᱼᱟᱭ, ᱵᱟ ᱯᱟᱨᱞᱟᱢᱮᱱᱴ ᱨᱮᱱᱟᱜ ᱡᱟᱦᱟᱸ ᱡᱳᱣᱛᱷᱚ ᱚᱫᱷᱤᱵᱮᱥᱚᱱ, ᱚᱸᱰᱮ ᱥᱚᱵᱷᱟᱯᱚᱛᱤᱛᱛᱚᱭᱟᱭ ᱥᱯᱤᱠᱟᱨ᱾ ᱛᱟᱨᱯᱚᱨᱮ ᱡᱟᱦᱟᱸ ᱵᱤᱞ ᱜᱮ ᱚᱨᱛᱷᱚ ᱵᱤᱞ ᱠᱟᱱᱟ ᱥᱮ ᱵᱟᱝ ᱠᱟᱱᱟ, ᱚᱱᱟ ᱢᱚᱫᱽᱫᱷᱮ ᱡᱩᱫᱤ, ᱚᱱᱟ ᱱᱤᱭᱮ ᱡᱩᱫᱤ ᱢᱚᱛᱚᱵᱤᱨᱳᱫᱷ ᱧᱮᱞᱚᱜᱼᱟ, ᱛᱟᱦᱚᱞᱮ ᱥᱯᱤᱠᱟᱨ ᱚᱸᱰᱮ ᱥᱤᱫᱽᱫᱷᱟᱱᱛᱚ ᱦᱟᱛᱟᱣᱟᱭ᱾ ᱩᱱᱤᱜᱮ ᱚᱱᱟ ᱧᱮᱞᱟᱭ ᱡᱮ ᱱᱚᱣᱟ ᱫᱚ ᱡᱮ ᱠᱳᱱᱳ ᱵᱤᱞ ᱜᱮ ᱡᱮ ᱚᱨᱛᱷᱚ ᱵᱤᱞ ᱠᱟᱱᱟ ᱥᱮ ᱵᱟᱝ, ᱚᱱᱟ ᱧᱮᱞᱟᱭ᱾ ᱰᱮᱯᱩᱴᱤ ᱥᱯᱤᱠᱟᱨ᱾ 1952 ᱥᱟᱞ ᱨᱮᱱᱟᱜ 30 ᱢᱮ ᱞᱳᱠᱥᱚᱵᱷᱟ ᱨᱮ ᱰᱮᱯᱩᱴᱤ ᱥᱯᱤᱠᱟᱨ ᱫᱚ ᱛᱟᱦᱮᱸ ᱠᱟᱱᱟᱭ ᱚᱱᱚᱱᱛᱚ ᱥᱟᱭᱱᱟᱢ ᱟᱭᱟᱝᱜᱟᱨ᱾ ᱥᱚᱝᱵᱤᱫᱷᱟᱱ ᱨᱮᱱᱟᱜ 93 ᱱᱚᱢᱵᱚᱨ ᱫᱷᱟᱨᱟ ᱚᱱᱩᱡᱟᱭᱤ ᱱᱚᱵᱚᱜᱚᱴᱷᱤᱛᱚ ᱞᱳᱠᱥᱚᱵᱷᱟ ᱨᱮ ᱡᱟᱦᱟᱸᱭ ᱥᱚᱫᱚᱥᱥᱚ ᱠᱚ ᱢᱮᱱᱟᱜ ᱠᱚᱣᱟ, ᱩᱱᱠᱩ ᱟᱠᱚ ᱢᱚᱫᱽᱫᱷᱮ ᱜᱮ ᱱᱤᱨᱵᱟᱪᱤᱛᱚ ᱠᱟᱛᱮ ᱰᱮᱯᱩᱴᱤ ᱥᱯᱤᱠᱟᱨ ᱠᱚ ᱱᱤᱨᱵᱟᱪᱤᱛᱚᱭᱟ ᱩᱱᱠᱩ ᱢᱚᱫᱽᱫᱷᱮ ᱜᱮ᱾ ᱠᱟᱨᱡᱚᱠᱟᱞ ᱢᱮᱭᱟᱫ ᱠᱟᱹᱢᱤ ᱦᱚᱨᱟ ᱨᱮᱱᱟᱜ ᱥᱚᱢᱚᱭ ᱫᱚ ᱦᱩᱭᱩᱜ ᱠᱟᱱ ᱛᱟᱭᱟ 5 ᱵᱚᱪᱷᱚᱨ᱾ ᱟᱨ ᱞᱳᱠᱥᱚᱵᱷᱟ ᱨᱮ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩ ᱥᱚᱝᱠᱷᱟ ᱜᱚᱨᱤᱥᱴᱷᱚᱛᱟ ᱚᱨᱛᱷᱟᱛ ᱵᱷᱳᱴ ᱢᱟᱫᱽᱫᱷᱚᱢ ᱛᱮ ᱩᱱᱠᱩ ᱚᱸᱰᱮ ᱛᱤᱱᱟᱹᱜ ᱡᱚᱱ ᱥᱚᱫᱚᱥᱥᱚ ᱠᱚ ᱛᱟᱦᱮᱱᱟ, ᱩᱱᱠᱩ ᱢᱚᱫᱽᱫᱷᱮ ᱡᱟᱦᱟᱸ ᱥᱮᱫ ᱜᱮ ᱵᱷᱳᱴ ᱵᱮᱥᱤ ᱧᱩᱨᱩᱜᱼᱟ, ᱩᱱᱤᱜᱮ ᱢᱟᱱᱮ ᱥᱯᱤᱠᱟᱨᱟᱜ ᱚᱯᱚᱥᱟᱨᱚᱱ ᱯᱨᱚᱥᱛᱟᱵ ᱩᱛᱛᱷᱟᱯᱤᱛᱚᱜᱼᱟ ᱚᱸᱰᱮ, ᱡᱮ ᱱᱩᱭ ᱫᱚ ᱟᱫᱚ ᱵᱟᱵᱚᱱ ᱫᱚᱦᱚᱭᱮᱭᱟ, ᱡᱟᱦᱟᱸ ᱥᱮᱫ ᱵᱷᱳᱴ ᱵᱮᱥᱤᱜᱼᱟ ᱚᱱᱛᱮ ᱜᱮ᱾ ᱛᱚᱵᱮ ᱚᱱᱟ ᱠᱷᱮᱛᱨᱮ ᱰᱮᱯᱩᱴᱤ ᱥᱯᱤᱠᱟᱨ ᱴᱷᱮᱱ 14 ᱫᱤᱱ ᱞᱟᱦᱟ ᱱᱳᱴᱤᱥ ᱮᱢ ᱦᱩᱭᱩᱜ ᱛᱟᱠᱚᱣᱟ᱾ ᱥᱯᱤᱠᱟᱨᱟᱜ ᱚᱱᱩᱯᱚᱥᱛᱷᱤᱛᱤ ᱛᱮ ᱰᱮᱯᱩᱴᱤ ᱥᱯᱤᱠᱟᱨ ᱥᱯᱤᱠᱟᱨᱟᱜ ᱫᱟᱭᱤᱛᱛᱚ ᱯᱟᱞᱚᱱᱟᱭ᱾ ᱰᱮᱯᱩᱴᱤ ᱥᱯᱤᱠᱟᱨ ᱟᱭᱟᱜ ᱯᱚᱫᱚᱛᱛᱮᱜᱽ ᱯᱚᱛᱨᱚ ᱥᱯᱤᱠᱟᱨ ᱴᱷᱮᱱ ᱮᱢ ᱫᱟᱲᱮᱭᱟᱜᱼᱟᱭ᱾ ᱰᱮᱯᱩᱴᱤ ᱥᱯᱤᱠᱟᱨᱟᱜ ᱵᱮᱛᱚᱱ ᱫᱚ ᱥᱚᱧᱪᱤᱛᱚ ᱛᱚᱦᱚᱵᱤᱞ ᱴᱷᱮᱱ, ᱚᱸᱰᱮ ᱠᱷᱚᱱ ᱮᱢᱟᱭᱟᱠᱚ᱾ ᱛᱟᱨᱯᱚᱨᱮ ᱯᱨᱳᱴᱮᱢ ᱥᱯᱤᱠᱟᱨ᱾ ᱱᱚᱵᱚᱜᱚᱴᱷᱤᱛᱚ ᱞᱳᱠᱥᱚᱵᱷᱟ ᱨᱮ ᱥᱯᱤᱠᱟᱨ ᱱᱤᱨᱵᱟᱪᱤᱛᱚ ᱦᱩᱭ ᱞᱟᱦᱟᱨᱮ ᱨᱟᱥᱴᱨᱚᱯᱚᱛᱤ ᱞᱳᱠᱥᱚᱵᱷᱟ ᱨᱮ ᱡᱷᱚᱛᱚ ᱠᱷᱚᱱ ᱵᱚᱭᱚᱥ ᱡᱮᱥᱴᱷᱚ, ᱚᱨᱛᱷᱟᱛ ᱡᱟᱦᱟᱸᱭ ᱵᱚᱭᱚᱥ ᱛᱮ ᱵᱮᱥᱤ, ᱢᱟᱱᱮ ᱵᱮᱥᱤ ᱩᱢᱮᱨ ᱦᱩᱭᱩᱜ ᱛᱟᱭᱟ ᱡᱟᱦᱟᱸᱭ, ᱩᱱᱤ ᱥᱚᱫᱚᱥᱥᱚ ᱜᱮ ᱯᱨᱚᱴᱮᱢ ᱥᱯᱤᱠᱟᱨ ᱦᱤᱥᱟᱹᱵ ᱛᱮ ᱱᱤᱡᱩᱠᱛᱚᱭᱮᱭᱟᱭ᱾ ᱚᱨᱛᱷᱟᱛ ᱚᱸᱰᱮ ᱡᱟᱦᱟᱸᱭ ᱥᱚᱫᱚᱥᱥᱚ ᱠᱚᱠᱚ ᱛᱟᱦᱮᱱ ᱠᱟᱱ ᱛᱟᱠᱚᱣᱟ ᱞᱳᱠᱥᱚᱵᱷᱟ ᱨᱮ, ᱡᱷᱚᱛᱚ ᱠᱷᱚᱱ ᱡᱟᱦᱟᱸᱭᱟᱜ ᱵᱚᱭᱮᱥ ᱵᱮᱥᱤ ᱩᱱᱤ ᱜᱮ ᱯᱨᱚᱴᱮᱢ ᱥᱯᱤᱠᱟᱨ ᱦᱤᱥᱟᱹᱵ ᱛᱮ ᱱᱤᱨᱵᱟᱪᱤᱛᱚᱜ ᱟᱭ᱾ ᱛᱚᱵᱮ ᱱᱚᱣᱟ ᱫᱚ ᱚᱥᱛᱷᱟᱭᱤ ᱯᱚᱫ ᱠᱟᱱᱟ᱾ ᱵᱤᱨᱳᱫᱷᱤ ᱫᱚᱞ ᱱᱮᱛᱟ, ᱵᱤᱨᱳᱫᱷᱤ ᱫᱚᱞ ᱱᱮᱛᱟ ᱪᱤᱠᱟᱹ ᱠᱟᱛᱮ ᱠᱚ ᱦᱤᱡᱩᱜ ᱠᱟᱱᱟ? ᱡᱮ ᱞᱳᱠᱥᱚᱵᱷᱟ ᱨᱮ ᱢᱳᱴ ᱟᱥᱚᱱ ᱨᱮᱱᱟᱜ ᱱᱩᱱᱱᱚᱛᱚᱢᱚ, ᱱᱚᱜᱼᱚᱭ ᱡᱮ ᱟᱵᱚ ᱧᱮᱞ ᱠᱮᱫᱟ ᱵᱚᱱ ᱡᱮ ᱡᱮᱢᱚᱱ ᱟᱥᱚᱱ, ᱢᱟᱱᱮ ᱩᱱᱠᱩᱣᱟᱜ ᱯᱚᱫ ᱥᱚᱝᱠᱷᱟ ᱛᱟᱦᱮᱱ ᱠᱟᱱᱟ, ᱚᱸᱰᱮ ᱱᱩᱱᱱᱚᱛᱚᱢᱚ 10% ᱡᱩᱫᱤ ᱮᱴᱟᱜ ᱦᱚᱲ ᱠᱚ ᱫᱚᱠᱷᱚᱞᱟ, ᱛᱟᱦᱚᱞᱮ ᱩᱱᱠᱩ ᱜᱮ ᱦᱩᱭᱩᱜ ᱠᱟᱱᱟ ᱠᱚ ᱵᱤᱨᱳᱫᱷᱤ ᱫᱚᱞ ᱱᱮᱛᱟ᱾ ᱱᱚᱰᱮ ᱢᱮᱱᱫᱟᱭ ᱯᱨᱚᱛᱷᱚᱢ ᱵᱤᱨᱳᱫᱷᱤ ᱫᱚᱞ ᱱᱮᱛᱟ ᱛᱟᱦᱮᱸ ᱠᱟᱱᱟᱭ ᱨᱟᱢ ᱥᱩᱵᱷᱟᱜᱽ ᱥᱤᱝ᱾ ᱡᱮᱢᱚᱱ ᱟᱵᱚ ᱧᱮᱞ ᱟᱵᱚᱱ ᱡᱮ ᱠᱮᱱᱫᱨᱚ ᱨᱮ ᱡᱮᱢᱚᱱ ᱵᱤᱡᱮᱯᱤ ᱢᱮᱱᱟᱭ ᱛᱟᱵᱚᱱᱟ, ᱟᱨ ᱵᱟᱹᱠᱤ ᱠᱚ ᱡᱮᱢᱚᱱ ᱴᱤᱮᱢᱥᱤ ᱦᱚᱸ ᱚᱸᱰᱮ ᱠᱤᱪᱷᱩ ᱩᱱᱠᱩ ᱯᱚᱫ ᱢᱮᱱᱟᱜ ᱛᱟᱠᱚᱣᱟ᱾ ᱛᱟᱦᱚᱞᱮ ᱩᱱᱠᱩ ᱡᱮᱢᱚᱱ ᱵᱤᱡᱮᱯᱤ ᱴᱤᱮᱢᱥᱤ ᱢᱚᱫᱽᱫᱷᱮ ᱟᱵᱚ ᱡᱩᱫᱤ ᱧᱮᱞᱟᱵᱚᱱ, ᱱᱩᱝᱠᱩ ᱡᱮᱢᱚᱱ ᱩᱱᱠᱩ ᱵᱤᱨᱳᱫᱷᱤ ᱠᱚ ᱵᱷᱟᱵᱟᱣᱮᱫ ᱠᱚᱣᱟ, ᱱᱩᱝᱠᱩ ᱦᱚᱸ ᱩᱱᱠᱩ ᱵᱤᱨᱳᱫᱷᱤ ᱠᱚ ᱵᱷᱟᱵᱟᱣᱮᱫ ᱠᱚᱣᱟ, ᱱᱚᱝᱠᱟ ᱴᱟᱭᱤᱯ᱾ ᱱᱤᱛᱚᱜ ᱫᱚ ᱧᱮᱞᱟᱵᱚᱱ ᱡᱮ ᱡᱟᱦᱟᱸ ᱠᱚᱨᱮ ᱞᱳᱠᱥᱚᱵᱷᱟ, ᱨᱟᱡᱽᱡᱚᱥᱚᱵᱷᱟ, ᱞᱳᱠᱥᱚᱵᱷᱟ ᱨᱮ ᱢᱟᱱᱮ ᱨᱟᱡᱽᱡᱚᱥᱚᱵᱷᱟ ᱠᱷᱚᱱ ᱫᱚ ᱵᱮᱥᱤ ᱠᱷᱚᱢᱚᱛᱟ ᱧᱟᱢᱟᱭ ᱚᱠᱟ ᱠᱚ ᱠᱷᱮᱛᱨᱮ, ᱚᱱᱟ ᱱᱤᱛᱚᱜ ᱫᱚ ᱧᱮᱞᱟᱵᱚᱱ᱾ 109 ᱱᱚᱢᱵᱚᱨ ᱫᱷᱟᱨᱟ ᱚᱱᱩᱡᱟᱭᱤ ᱠᱳᱱᱳ ᱚᱨᱛᱷᱚ ᱵᱤᱞ ᱞᱳᱠᱥᱚᱵᱷᱟ ᱨᱮ ᱩᱛᱛᱷᱟᱯᱚᱱ ᱠᱚᱨᱟᱣ ᱜᱟᱱᱚᱜᱼᱟ ᱥᱮ ᱵᱟᱝ, ᱚᱱᱟ ᱫᱚ ᱨᱟᱡᱽᱡᱚᱥᱚᱵᱷᱟ ᱜᱮ ᱥᱩᱫᱷᱩᱢᱟᱛᱨᱚ ᱩᱱᱤᱜᱮ ᱚᱨᱛᱷᱚ ᱵᱤᱞ ᱥᱚᱝᱥᱳᱫᱷᱚᱱ ᱨᱮᱱᱟᱜ ᱥᱩᱯᱟᱨᱤᱥ ᱧᱟᱢᱟᱭ᱾ ᱛᱚᱵᱮ ᱞᱳᱠᱥᱚᱵᱷᱟ ᱨᱮᱱᱟᱜ ᱥᱤᱫᱽᱫᱷᱟᱱᱛᱚ ᱜᱮ ᱪᱩᱲᱟᱱᱛᱚᱜᱼᱟ᱾ ᱨᱟᱡᱽᱡᱚᱥᱚᱵᱷᱟ ᱠᱷᱚᱱ ᱡᱟᱦᱟᱸ ᱚᱨᱛᱷᱚ ᱵᱤᱞ ᱠᱳᱞ ᱫᱟᱠᱚ, ᱚᱱᱟ 14 ᱫᱤᱱ ᱢᱚᱫᱽᱫᱷᱮ ᱡᱩᱫᱤ ᱞᱳᱠᱥᱚᱵᱷᱟ ᱨᱮ ᱵᱟᱝ ᱦᱤᱡᱩᱜᱼᱟ, ᱛᱚᱵᱮ ᱩᱵᱷᱚᱭ ᱵᱟᱨᱭᱟ ᱠᱚᱠᱠᱷᱚ ᱨᱮᱜᱮ ᱚᱱᱟ ᱵᱤᱞ ᱯᱟᱥ ᱠᱟᱱᱟ, ᱚᱱᱟ ᱦᱤᱥᱟᱹᱵ ᱛᱮ ᱥᱟᱵ ᱦᱩᱭᱩᱜᱼᱟ᱾ ᱡᱮ ᱡᱩᱫᱤ ᱚᱱᱟ ᱢᱟᱱᱮ ᱡᱟᱦᱟᱸ ᱠᱚ ᱠᱳᱞ ᱠᱮᱫᱟ ᱨᱟᱡᱽᱡᱚ ᱥᱚᱵᱷᱟ ᱠᱷᱚᱱ, 14 ᱫᱤᱱ ᱢᱚᱫᱽᱫᱷᱮ ᱡᱩᱫᱤ ᱞᱳᱠᱥᱚᱵᱷᱟ ᱨᱮ ᱵᱟᱝ ᱨᱩᱣᱟᱹᱲ ᱦᱮᱡ ᱞᱮᱱᱟ, ᱛᱟᱦᱚᱞᱮ ᱩᱱ ᱥᱚᱢᱚᱭ ᱫᱚ ᱢᱚᱱᱮ ᱦᱩᱭᱩᱜᱼᱟ ᱡᱮ ᱚᱱᱟ ᱵᱤᱞ ᱫᱚ ᱯᱟᱥ ᱠᱟᱱᱟ᱾ ᱵᱟᱡᱮᱴ ᱫᱚ ᱥᱩᱫᱷᱩᱢᱟᱛᱨᱚ ᱞᱳᱠᱥᱚᱵᱷᱟ ᱨᱮᱜᱮ ᱩᱯᱚᱥᱛᱷᱟᱯᱚᱱᱚᱜᱼᱟ᱾ ᱢᱚᱱᱛᱨᱤ ᱥᱚᱵᱷᱟ ᱫᱚ ᱥᱩᱫᱷᱩᱢᱟᱛᱨᱚ ᱞᱳᱠᱥᱚᱵᱷᱟ ᱴᱷᱮᱱ ᱫᱟᱭᱵᱚᱫᱽᱫᱷᱚ ᱛᱟᱦᱮᱱᱟᱭ᱾ ᱛᱟᱨᱯᱚᱨᱮ ᱡᱟᱦᱟᱸ ᱵᱤᱱᱤᱭᱳᱜᱽ ᱵᱤᱞ ᱵᱟ ᱵᱮᱭ ᱢᱚᱧᱡᱩᱨᱤ ᱫᱟᱹᱵᱤ, ᱱᱚᱣᱟ ᱠᱚ ᱵᱤᱥᱚᱭ ᱛᱮ ᱞᱳᱠᱥᱚᱵᱷᱟ ᱨᱮ ᱞᱳᱠᱥᱚᱵᱷᱟ ᱜᱮ ᱢᱟᱱᱮ ᱪᱩᱲᱟᱱᱛᱚ ᱠᱷᱚᱢᱚᱛᱟ ᱨᱮᱱᱟᱜ ᱚᱫᱷᱤᱠᱟᱨᱤ, ᱩᱱᱤ ᱴᱷᱮᱱ ᱜᱮ ᱱᱚᱣᱟ ᱠᱷᱚᱢᱚᱛᱟ ᱠᱚᱫᱚ ᱛᱟᱦᱮᱱᱟ᱾ ᱛᱤᱱᱟᱹᱜ ᱠᱚ ᱵᱤᱱᱤᱭᱳᱜᱟ ᱵᱟ ᱛᱤᱱᱟᱹᱜ ᱴᱟ ᱠᱷᱚᱨᱪᱟᱭᱮᱱ ᱛᱟᱠᱚᱣᱟ, ᱚᱱᱟ ᱨᱮᱱᱟᱜ ᱦᱤᱥᱟᱹᱵ ᱱᱤᱠᱟᱥ, ᱚᱠᱟᱨᱮ ᱛᱤᱱᱟᱹᱜ, ᱢᱟᱱᱮ ᱚᱠᱟ ᱠᱷᱮᱛᱨᱚ ᱨᱮ ᱩᱱᱠᱩ ᱠᱷᱚᱨᱪᱟᱭᱟᱠᱚ, ᱚᱱᱠᱟ᱾ ᱞᱳᱠᱥᱚᱵᱷᱟ ᱡᱚᱨᱩᱨᱤ ᱚᱵᱚᱥᱛᱷᱟ ᱯᱨᱚᱛᱛᱟᱦᱟᱨ ᱨᱮᱱᱟᱜ ᱫᱟᱹᱵᱤ ᱡᱟᱱᱟᱣ ᱞᱮᱠᱷᱟᱱ ᱨᱟᱥᱴᱨᱚᱯᱚᱛᱤ ᱡᱚᱨᱩᱨᱤ ᱚᱵᱚᱥᱛᱷᱟ ᱚᱱᱟ ᱯᱨᱚᱛᱛᱟᱦᱟᱨ ᱠᱚᱨᱟᱣ ᱛᱮ ᱵᱟᱫᱽᱫᱷᱚ ᱛᱟᱦᱮᱱᱟᱭ᱾ ᱱᱤᱛᱚᱜ ᱫᱚ ᱧᱮᱞᱟᱵᱚᱱ ᱡᱮ ᱨᱟᱡᱽᱡᱚ ᱥᱚᱵᱷᱟ ᱠᱷᱚᱱ ᱞᱳᱠᱥᱚᱵᱷᱟ ᱚᱯᱮᱠᱠᱷᱟ ᱡᱟᱦᱟᱸ ᱵᱮᱥᱤ ᱠᱷᱚᱢᱚᱛᱟ ᱡᱟᱦᱟᱸ ᱠᱚᱨᱮ ᱵᱷᱳᱜᱽ ᱫᱟ, ᱚᱱᱟ ᱥᱚᱢᱯᱚᱨᱠᱮ᱾ 67 ᱱᱚᱢᱵᱚᱨ ᱫᱷᱟᱨᱟ ᱚᱱᱩᱡᱟᱭᱤ ᱵᱷᱟᱨᱚᱛ ᱨᱮᱱ ᱡᱟᱦᱟᱸᱭ ᱩᱯᱚᱨᱟᱥᱴᱨᱚᱯᱚᱛᱤ ᱚᱯᱚᱥᱟᱨᱚᱱ ᱯᱨᱚᱥᱛᱟᱵ ᱥᱩᱫᱷᱩᱢᱟᱛᱨᱚ ᱨᱟᱡᱽᱡᱚ ᱥᱚᱵᱷᱟ ᱨᱮᱜᱮ ᱥᱩᱨᱩ ᱜᱟᱱᱚᱜᱼᱟ ᱵᱟ ᱚᱸᱰᱮ ᱜᱮ ᱯᱨᱚᱛᱷᱚᱢ ᱮᱛᱚᱦᱚᱵ ᱜᱟᱱᱚᱜᱼᱟ, 67 ᱱᱚᱢᱵᱚᱨ ᱫᱷᱟᱨᱟ ᱚᱱᱩᱡᱟᱭᱤ᱾ ᱛᱟᱨᱯᱚᱨᱮ ᱥᱚᱝᱵᱤᱫᱷᱟᱱ ᱨᱮᱱᱟᱜ 249 ᱱᱚᱢᱵᱚᱨ ᱫᱷᱟᱨᱟ ᱚᱱᱩᱡᱟᱭᱤ ᱨᱟᱡᱽᱡᱚ ᱥᱚᱵᱷᱟ ᱨᱮ ᱡᱟᱦᱟᱸᱭ ᱩᱯᱚᱥᱛᱷᱤᱛ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩ ᱵᱷᱳᱴ ᱠᱚ ᱮᱢᱟ᱾ ᱚᱱᱟ ᱨᱮᱱᱟᱜ ᱫᱩᱭᱮᱨ ᱛᱤᱱ ᱚᱝᱥᱚ ᱥᱚᱝᱠᱷᱟ ᱜᱚᱨᱤᱥᱴᱷᱚᱛᱟ ᱨᱮ ᱡᱩᱫᱤ ᱥᱤᱫᱽᱫᱷᱟᱱᱛᱚ ᱜᱨᱚᱦᱚᱱᱚᱜᱼᱟ, ᱛᱟᱦᱚᱞᱮ ᱡᱟᱛᱤᱭᱚ ᱥᱟᱨᱛᱷᱚ ᱨᱟᱡᱽᱡᱚ ᱛᱟᱹᱞᱤᱠᱟᱵᱷᱩᱠᱛᱚ ᱡᱮ ᱠᱳᱱᱳ ᱵᱤᱥᱚᱭ ᱜᱮ ᱯᱟᱨᱞᱟᱢᱮᱱᱴ ᱨᱮ ᱟᱭᱤᱱ ᱯᱨᱚᱬᱚᱭᱚᱱ ᱠᱚᱨᱟᱣ ᱢᱟᱫᱽᱫᱷᱚᱢ ᱛᱮ ᱚᱱᱟ ᱟᱭᱤᱱ ᱯᱨᱚᱬᱚᱭᱚᱱ ᱠᱚᱨᱟᱣ ᱜᱟᱱᱚᱜᱼᱟ᱾ ᱛᱚᱵᱮ ᱱᱚᱣᱟ ᱯᱨᱚᱥᱛᱟᱵ ᱫᱚ ᱥᱩᱫᱷᱩᱢᱟᱛᱨᱚ ᱨᱟᱡᱽᱡᱚ ᱥᱚᱵᱷᱟ ᱨᱮᱜᱮ ᱩᱛᱛᱷᱟᱯᱚᱱ ᱜᱟᱱᱚᱜᱼᱟ, ᱞᱳᱠᱥᱚᱵᱷᱟ ᱨᱮᱫᱚ ᱵᱟᱝ᱾ ᱥᱚᱝᱵᱤᱫᱷᱟᱱ ᱨᱮᱱᱟᱜ 312 ᱱᱚᱢᱵᱚᱨ ᱫᱷᱟᱨᱟ ᱚᱱᱩᱡᱟᱭᱤ ᱨᱟᱡᱽᱡᱚ ᱥᱚᱵᱷᱟ ᱨᱮ ᱮᱠᱪᱮᱴᱤᱭᱟ ᱚᱫᱷᱤᱠᱟᱨ ᱩᱱᱠᱩᱣᱟᱜ ᱢᱮᱱᱟᱜ ᱛᱟᱠᱚᱣᱟ, ᱚᱨᱛᱷᱟᱛ ᱱᱚᱰᱮ ᱫᱚ ᱨᱟᱡᱽᱡᱚ ᱥᱚᱵᱷᱟ ᱜᱮ ᱩᱱᱤᱜᱮ, ᱢᱟᱱᱮ ᱟᱡ ᱜᱮ ᱱᱚᱰᱮ ᱫᱟᱭᱤᱛᱛᱚ ᱫᱚ ᱦᱟᱛᱟᱣᱟᱭ, ᱱᱚᱰᱮ ᱫᱚ ᱞᱳᱠᱥᱚᱵᱷᱟ ᱵᱟᱭ ᱦᱟᱛᱟᱣ ᱦᱚᱪᱚᱣᱟᱭᱟ᱾ ᱟᱨ ᱚᱠᱟ ᱠᱚ ᱠᱷᱮᱛᱨᱮ ᱞᱳᱠᱥᱚᱵᱷᱟ ᱨᱟᱡᱽᱡᱚ ᱥᱚᱵᱷᱟ ᱵᱟᱱᱟ ᱦᱚᱲ ᱜᱮ ᱥᱚᱢᱟᱱ ᱠᱷᱚᱢᱚᱛᱟ ᱛᱟᱹᱠᱤᱱ? ᱱᱤᱛᱚᱜ ᱫᱚ ᱚᱱᱟ ᱵᱚᱱ ᱧᱮᱞᱟ᱾ ᱥᱚᱝᱵᱤᱫᱷᱟᱱ ᱥᱚᱝᱥᱳᱫᱷᱚᱱᱤ ᱯᱨᱚᱥᱛᱟᱵ ᱵᱟᱱᱟᱨ ᱠᱚᱠᱠᱷᱚ ᱨᱮᱜᱮ, ᱚᱨᱛᱷᱟᱛ ᱞᱳᱠᱥᱚᱵᱷᱟ ᱨᱮᱦᱚᱸ ᱨᱟᱡᱽᱡᱚᱥᱚᱵᱷᱟ ᱨᱮᱦᱚᱸ ᱥᱚᱢᱚᱭ ᱵᱮᱛᱤᱛᱚ ᱥᱚᱝᱵᱤᱫᱷᱟᱱ ᱥᱚᱝᱥᱳᱫᱷᱚᱱᱤ ᱵᱤᱞ ᱯᱟᱥ ᱠᱚᱨᱟᱣ ᱵᱟᱝ ᱜᱟᱱᱚᱜᱼᱟ᱾ ᱨᱟᱥᱴᱨᱚᱯᱚᱛᱤ ᱱᱤᱨᱵᱟᱪᱚᱱ ᱟᱨ ᱚᱯᱚᱥᱟᱨᱚᱱ ᱠᱷᱮᱛᱨᱚ ᱵᱟᱱᱟᱨ ᱜᱮ ᱞᱳᱠᱥᱚᱵᱷᱟ ᱨᱟᱡᱽᱡᱚᱥᱚᱵᱷᱟ ᱵᱟᱱᱟ ᱦᱚᱲ ᱢᱤᱞᱮ ᱥᱤᱫᱽᱫᱷᱟᱱᱛᱚ ᱠᱤᱱ ᱦᱟᱛᱟᱣᱟ᱾ ᱛᱟᱨᱯᱚᱨᱮ ᱥᱩᱯᱨᱤᱢ ᱠᱳᱨᱴ, ᱦᱟᱭ ᱠᱳᱨᱴ ᱨᱮᱱ ᱵᱤᱪᱟᱨᱯᱚᱛᱤ ᱵᱟ ᱵᱤᱪᱟᱨᱚᱠ ᱠᱚ ᱡᱟᱦᱟᱸᱭ ᱠᱚ ᱛᱟᱦᱮᱱᱟ, ᱩᱱᱠᱩ ᱡᱚᱠᱷᱚᱱ ᱚᱱᱟ ᱯᱚᱫ ᱠᱷᱚᱱ ᱚᱯᱚᱥᱟᱨᱚᱱ ᱠᱚᱣᱟ ᱠᱚ, ᱩᱱ ᱥᱚᱢᱚᱭ ᱦᱚᱸ ᱵᱟᱱᱟᱨ ᱠᱚᱠᱠᱷᱚ ᱠᱷᱚᱱ ᱜᱮ ᱥᱤᱫᱽᱫᱷᱟᱱᱛᱚ ᱦᱟᱛᱟᱣᱟ ᱠᱚ᱾ ᱛᱟᱨᱯᱚᱨᱮ ᱡᱟᱦᱟᱱ ᱥᱟᱫᱷᱟᱨᱚᱱ ᱵᱤᱞ ᱜᱮ ᱯᱟᱨᱞᱟᱢᱮᱱᱴ ᱨᱮᱱᱟᱜ ᱩᱵᱷᱚᱭ ᱠᱚᱠᱠᱷᱚ, ᱚᱨᱛᱷᱟᱛ ᱞᱳᱠᱥᱚᱵᱷᱟ ᱨᱟᱡᱽᱡᱚᱥᱚᱵᱷᱟ ᱵᱟᱱᱟᱨ ᱨᱮᱜᱮ ᱚᱸᱰᱮ ᱩᱛᱛᱷᱟᱯᱤᱛᱚᱜ ᱠᱟᱱᱟ᱾ ᱛᱟᱨᱯᱚᱨ ᱚᱱᱟ ᱵᱤᱞ ᱡᱚᱠᱷᱚᱱ ᱟᱭᱤᱱ ᱨᱮ ᱯᱚᱨᱤᱱᱚᱛᱚᱜ ᱠᱟᱱᱟ, ᱩᱱ ᱥᱚᱢᱚᱭ ᱦᱚᱸ ᱟᱵᱟᱨ ᱠᱤᱱᱛᱩ ᱵᱟᱱᱟᱨ ᱠᱚᱠᱠᱷᱚ ᱨᱮᱱᱟᱜ ᱜᱮ ᱥᱚᱢᱢᱚᱛᱤ ᱯᱨᱚᱭᱳᱡᱚᱱᱚᱜᱼᱟ᱾ ᱛᱟᱨᱯᱚᱨᱮ ᱡᱚᱨᱩᱨᱤ ᱚᱵᱚᱥᱛᱷᱟ ᱡᱚᱠᱷᱚᱱ ᱡᱟᱹᱨᱤᱜᱼᱟ, ᱩᱱ ᱥᱚᱢᱚᱭ ᱦᱚᱸ ᱵᱟᱱᱟᱨ ᱠᱚᱠᱠᱷᱚ ᱨᱮᱱᱟᱜ ᱜᱮ ᱚᱵᱚᱫᱟᱱ ᱛᱟᱦᱮᱱᱟ᱾ ᱛᱟᱨᱯᱚᱨᱮ ᱩᱯᱚᱨᱟᱥᱴᱨᱚᱯᱚᱛᱤᱭᱟᱜ ᱱᱤᱨᱵᱟᱪᱚᱱ ᱠᱷᱮᱛᱨᱮ ᱦᱚᱸ ᱞᱳᱠᱥᱚᱵᱷᱟ ᱨᱟᱡᱽᱡᱚᱥᱚᱵᱷᱟ ᱵᱟᱱᱟᱨ ᱠᱷᱮᱛᱨᱚ ᱨᱮᱜᱮ᱾ ᱱᱤᱛᱚᱜ ᱫᱚ ᱧᱮᱞᱟᱵᱚᱱ ᱥᱚᱝᱥᱚᱫ ᱨᱮᱱᱟᱜ ᱵᱤᱵᱷᱤᱱᱱᱚ ᱵᱤᱞ᱾ ᱱᱚᱜᱼᱚᱭ ᱡᱮ ᱟᱵᱚ ᱵᱚᱱ ᱢᱮᱱᱫᱟ ᱡᱮ ᱱᱚᱣᱟ ᱫᱚ ᱢᱤᱫᱴᱮᱱ ᱵᱤᱞ ᱠᱟᱱᱟ, ᱛᱟᱦᱞᱮ ᱵᱤᱞ ᱫᱚ ᱪᱮᱫ ᱠᱟᱱᱟ? ᱟᱭᱤᱱ ᱨᱮᱱᱟᱜ ᱠᱷᱚᱥᱲᱟ ᱠᱮᱭ ᱵᱤᱞ ᱵᱚᱞᱟ ᱦᱚᱭ᱾ ᱚᱨᱛᱷᱟᱛ ᱡᱮ ᱠᱳᱱᱳ ᱟᱭᱤᱱ ᱥᱚᱢᱯᱚᱨᱠᱮ ᱜᱮ ᱠᱷᱚᱥᱲᱟ ᱵᱚᱞᱛᱮ ᱢᱤᱫᱴᱮᱱ ᱠᱟᱜᱚᱡᱽ ᱡᱟᱦᱟᱸ ᱨᱮ ᱚᱱᱟ ᱚᱞ ᱛᱟᱦᱮᱱ ᱠᱟᱱᱟ, ᱚᱱᱟᱜᱮ ᱵᱤᱞ᱾ ᱥᱚᱝᱥᱚᱫ ᱨᱮᱫᱚ ᱢᱩᱞᱚᱛᱚ ᱯᱩᱱᱭᱟ, ᱢᱟᱱᱮ ᱯᱩᱱ ᱫᱷᱚᱨᱚᱱ ᱨᱮᱱᱟᱜ ᱡᱟᱦᱟᱸ ᱵᱤᱞ ᱩᱛᱛᱷᱟᱯᱚᱱᱚᱜᱼᱟ, ᱡᱟᱦᱟᱸ ᱠᱚᱫᱚ ᱦᱩᱭᱩᱜ ᱠᱟᱱᱟ ᱚᱨᱛᱷᱚ ᱵᱤᱞ, ᱥᱚᱝᱵᱤᱫᱷᱟᱱ ᱥᱚᱝᱥᱳᱫᱷᱚᱱᱤ ᱵᱤᱞ, ᱥᱟᱫᱷᱟᱨᱚᱱ ᱵᱤᱞ ᱟᱨ ᱨᱟᱡᱚᱥᱥᱚ ᱵᱤᱞ᱾ ᱱᱤᱛᱚᱜ ᱫᱚ ᱚᱨᱛᱷᱚ ᱵᱤᱞ ᱥᱚᱢᱯᱚᱨᱠᱮ ᱞᱟᱦᱟ ᱧᱮᱞᱟᱵᱚᱱ᱾ ᱚᱨᱛᱷᱚ ᱵᱤᱞ, ᱛᱟᱦᱚᱞᱮ ᱱᱚᱣᱟ ᱫᱚ 109 ᱱᱚᱢᱵᱚᱨ ᱫᱷᱟᱨᱟ ᱚᱱᱩᱡᱟᱭᱤ ᱚᱨᱛᱷᱚ ᱵᱤᱞ ᱫᱚ ᱥᱩᱫᱷᱩᱢᱟᱛᱨᱚ ᱞᱳᱠᱥᱚᱵᱷᱟ ᱨᱮᱜᱮ ᱩᱛᱛᱷᱟᱯᱤᱛᱚᱜᱼᱟ᱾ ᱟᱨ 110 ᱱᱚᱢᱵᱚᱨ ᱫᱷᱟᱨᱟ ᱨᱮ ᱢᱮᱱᱫᱟᱭ ᱡᱮ ᱚᱨᱛᱷᱚ ᱵᱤᱞ ᱨᱮᱱᱟᱜ ᱥᱚᱝᱜᱟ ᱮᱢ ᱦᱩᱭ ᱠᱟᱱᱟ᱾ ᱥᱚᱝᱥᱚᱫ ᱨᱮ ᱡᱟᱦᱟᱸ ᱯᱟᱥᱚᱜ ᱠᱟᱱᱟ ᱵᱤᱞ, ᱚᱱᱟ ᱚᱨᱛᱷᱚ ᱵᱤᱞ ᱫᱚ ᱨᱟᱥᱴᱨᱚᱯᱚᱛᱤ ᱩᱱᱤ ᱫᱚ ᱥᱚᱢᱢᱚᱛᱤ ᱮᱢ ᱜᱮᱭᱟᱭ᱾ অর্থ বিল সম্পর্কে কোনো মত ᱠᱷᱟᱱ, ᱚᱨᱛᱷᱟᱛ ᱩᱱᱠᱩ ᱢᱚᱫᱽᱫᱷᱮ ᱡᱩᱫᱤ ᱵᱤᱨᱳᱫᱷ ᱥᱨᱤᱥᱴᱤᱜ ᱛᱟᱠᱚᱣᱟ, ᱛᱟᱦᱚᱞᱮ ᱥᱚᱝᱥᱚᱫ ᱨᱮᱱᱟᱜ ᱩᱵᱷᱚᱭ ᱠᱚᱠᱠᱷᱚ ᱨᱮ ᱡᱳᱣᱛᱷᱚ ᱚᱫᱷᱤᱵᱮᱥᱚᱱ ᱦᱩᱭᱩᱜᱼᱟ, ᱫᱤᱭᱮ ᱛᱟᱨᱯᱚᱨ ᱥᱤᱫᱽᱫᱷᱟᱱᱛᱚ ᱠᱚ ᱦᱟᱛᱟᱣᱟ᱾ ᱡᱮ ᱠᱳᱱᱳ ᱢᱤᱫᱴᱮᱱ ᱵᱤᱥᱚᱭ ᱜᱮ ᱡᱩᱫᱤ ᱵᱤᱞ ᱦᱤᱥᱟᱹᱵ ᱛᱮ ᱚᱱᱟ ᱠᱚ ᱢᱟᱱᱟᱣᱟ ᱵᱟ ᱚᱱᱟ ᱡᱩᱫᱤ ᱢᱟᱱᱟᱣ ᱦᱩᱭᱩᱜᱼᱟ, ᱛᱟᱦᱚᱞᱮ ᱚᱱᱟ ᱫᱚ ᱚᱨᱛᱷᱚ ᱵᱤᱞ ᱞᱟᱹᱭ ᱜᱟᱱᱚᱜᱼᱟ᱾ ᱛᱟᱦᱚᱞᱮ ᱚᱠᱟ ᱠᱚ ᱚᱨᱛᱷᱚ ᱵᱤᱞ ᱞᱟᱹᱭ ᱜᱟᱱᱚᱜᱼᱟ? ᱡᱮ ᱠᱮᱱᱫᱨᱤᱭᱚ ᱥᱚᱨᱠᱟᱨ ᱠᱚᱨᱛᱨᱤᱠ ᱡᱟᱦᱟᱸ ᱨᱤᱱ ᱜᱨᱚᱦᱚᱱ ᱥᱚᱝᱠᱨᱟᱱᱛᱚ ᱡᱟᱦᱟᱸ ᱵᱤᱥᱚᱭ, ᱛᱟᱨᱯᱚᱨᱮ ᱠᱚᱨ ᱫᱷᱟᱨᱡᱚ, ᱵᱤলোᱯ ᱵᱟ ᱚᱵ্যাᱦᱚᱛᱤ, ᱯᱚᱨᱤᱵᱚᱨᱛᱚᱱ ᱥᱚᱝᱠᱨᱟᱱᱛᱚ ᱵᱤᱥᱚᱭ, ᱛᱟᱨᱯᱚᱨᱮ ᱡᱟᱦᱟᱸ ᱥᱚᱧᱪᱤᱛᱚ ᱛᱚᱦᱚᱵᱤᱞ ᱵᱟ ᱠᱚᱱᱥᱚᱞᱤᱰᱮᱴᱮᱰ ᱯᱷᱟᱱᱰ ᱵᱟ ᱟᱠᱚᱥᱢᱤᱠ ᱵᱮᱭ ᱛᱚᱦᱚᱵᱤᱞ ᱵᱟ ᱠᱚᱱᱴᱤᱱᱡᱮᱱᱥᱤ ᱯᱷᱟᱱᱰ, ᱚᱸᱰᱮ ᱠᱷᱚᱱ ᱡᱟᱦᱟᱸ ᱚᱨᱛᱷᱚ ᱯᱨᱚᱫᱟᱱ ᱟᱠᱚ ᱵᱟ ᱦᱟᱛᱟᱣ ᱟᱠᱚ ᱚᱱᱟ, ᱛᱟᱨᱯᱚᱨᱮ ᱡᱮ ᱠᱳᱱᱳ ᱵᱤᱞ ᱜᱮ ᱚᱨᱛᱷᱚ ᱵᱤᱞ ᱠᱟᱱᱟ ᱥᱮ ᱵᱟᱝ, ᱥᱯᱤᱠᱟᱨᱟᱜ ᱥᱤᱫᱽᱫᱷᱟᱱᱛᱚ ᱜᱮ ᱪᱩᱲᱟᱱᱛᱚ᱾ ᱟᱨ ᱚᱱᱟ ᱚᱨᱛᱷᱚ ᱵᱤᱞ ᱵᱤᱥᱚᱭ ᱛᱮ ᱟᱵᱟᱨ ᱢᱟᱱᱮ ᱥᱟᱨᱴᱤᱯᱷᱤᱠᱮᱴ ᱠᱚ ᱮᱢᱟ ᱠᱚᱣᱟ᱾ ᱨᱟᱥᱴᱨᱚᱯᱚᱛᱤᱭᱟᱜ ᱥᱩᱯᱟᱨᱤᱥ ᱠᱨᱚᱢ ᱛᱮ ᱥᱟᱫᱷᱟᱨᱚᱱᱚᱛᱚ ᱚᱨᱛᱷᱚᱢᱚᱱᱛᱨᱤ ᱞᱳᱠᱥᱚᱵᱷᱟ ᱨᱮ ᱚᱨᱛᱷᱚ ᱵᱤᱞᱮ ᱩᱛᱛᱷᱟᱯᱚᱱᱟ᱾ ᱛᱟᱦᱚᱞᱮ ᱚᱠᱚᱭ ᱚᱱᱟ ᱚᱨᱛᱷᱚ ᱵᱤᱞ ᱩᱛᱛᱷᱟᱯᱚᱱᱟᱭ? ᱞᱳᱠᱥᱚᱵᱷᱟ ᱨᱮ ᱚᱨᱛᱷᱚᱢᱚᱱᱛᱨᱤ, ᱨᱟᱥᱴᱨᱚᱯᱚᱛᱤᱭᱟᱜ ᱥᱩᱯᱟᱨᱤᱥ ᱠᱨᱚᱢ ᱛᱮ᱾ ᱚᱨᱛᱷᱚ ᱵᱤᱞ ᱵᱤᱥᱚᱭ ᱨᱮ ᱥᱯᱤᱠᱟᱨᱟᱜ ᱥᱤᱫᱽᱫᱷᱟᱱᱛᱚ ᱵᱤᱨᱩᱫᱽ ᱨᱮ ᱟᱫᱟᱞᱚᱛ ᱨᱮᱱᱟᱜ ᱫᱟᱨᱚᱥᱛᱷᱚ ᱵᱟᱝ ᱜᱟᱱᱚᱜᱼᱟ᱾ ᱱᱚᱜᱼᱚᱭ ᱡᱮ ᱥᱯᱤᱠᱟᱨ ᱡᱟᱦᱟᱸ ᱥᱤᱫᱽᱫᱷᱟᱱᱛᱚ ᱦᱟᱛᱟᱣ ᱫᱟᱭ ᱡᱮ ᱱᱚᱣᱟ ᱫᱚ ᱴᱷᱤᱠ ᱥᱤᱫᱽᱫᱷᱟᱱᱛᱚ ᱵᱟᱝ ᱠᱟᱱᱟ, ᱚᱱᱟ ᱫᱚ ᱟᱫᱟᱞᱚᱛ ᱨᱮ, ᱢᱟᱱᱮ ᱚᱱᱟ ᱵᱮᱯᱟᱨ ᱱᱤᱭᱮ ᱫᱚ ᱫᱟᱨᱚᱥᱛᱷᱚ ᱵᱟᱝ ᱜᱟᱱᱚᱜᱼᱟ, ᱚᱨᱛᱷᱟᱛ ᱟᱫᱟᱞᱚᱛ ᱨᱮ ᱠᱳᱱᱳ ᱠᱮᱥ ᱠᱚᱨᱟᱣ ᱵᱟᱝ ᱜᱟᱱᱚᱜᱼᱟ᱾ ᱚᱨᱛᱷᱚ ᱵᱤᱞ ᱨᱟᱥᱴᱨᱚᱯᱚᱛᱤ ᱟᱡ ᱱᱤᱡᱮ ᱴᱷᱮᱱ, ᱢᱟᱱᱮ, ᱚᱱᱟ ᱟᱴᱚᱜ ᱫᱚᱦᱚ ᱫᱟᱲᱮᱭᱟᱜᱼᱟᱭ ᱵᱟ ᱟᱡ ᱥᱚᱢᱢᱚᱛᱤ ᱦᱚᱸ ᱮᱢ ᱫᱟᱲᱮᱭᱟᱜᱼᱟᱭ, ᱠᱤᱱᱛᱩ ᱥᱚᱝᱥᱚᱫ ᱨᱮᱫᱚ ᱯᱩᱱᱚᱨᱟᱭ ᱟᱫᱚ ᱵᱟᱭ ᱠᱳᱞ ᱫᱟᱲᱮᱭᱟᱜᱼᱟ᱾ ᱥᱚᱝᱵᱤᱫᱷᱟᱱ ᱥᱚᱝᱥᱳᱫᱷᱚᱱᱤ ᱵᱤᱞ, ᱱᱚᱣᱟ ᱫᱚ ᱚᱫᱽᱫᱷᱟᱭ 20 ᱱᱚᱢᱵᱚᱨ ᱨᱮᱱᱟᱜ ᱚᱱᱛᱚᱨᱜᱚᱛᱚ 268 ᱱᱚᱢᱵᱚᱨ ᱫᱷᱟᱨᱟ ᱚᱱᱩᱡᱟᱭᱤ ᱥᱚᱝᱥᱚᱫ ᱥᱚᱝᱵᱤᱫᱷᱟᱱ ᱥᱚᱝᱥᱳᱫᱷᱚᱱ ᱫᱟᱲᱮᱭᱟᱜᱼᱟᱭ᱾ ᱥᱚᱝᱵᱤᱫᱷᱟᱱ ᱥᱚᱝᱥᱳᱫᱷᱚᱱ ᱵᱤᱞ ᱫᱚ ᱥᱚᱝᱥᱚᱫ ᱨᱮᱱᱟᱜ ᱡᱟᱦᱟᱸ ᱠᱚᱠᱠᱷᱚ ᱨᱮᱜᱮ ᱩᱯᱚᱥᱛᱷᱟᱯᱚᱱ ᱜᱟᱱᱚᱜᱼᱟ, ᱚᱨᱛᱷᱟᱛ ᱩᱪᱪᱚ ᱠᱚᱠᱠᱷᱚ, ᱱᱤᱢᱱᱚ ᱠᱚᱠᱠᱷᱚ ᱵᱟᱱᱟᱨ ᱨᱮᱜᱮ᱾ ᱵᱤᱞᱴᱤ ᱩᱛᱛᱷᱟᱯᱚᱱ ᱥᱚᱢᱚᱭ ᱢᱮᱱᱫᱟᱭ ᱩᱵᱷᱚᱭ ᱵᱟᱱᱟᱨ ᱠᱚᱠᱠᱷᱚ ᱨᱮᱱᱟᱜ ᱜᱮ ᱥᱚᱝᱠᱷᱟ ᱜᱚᱨᱤᱥᱴᱷᱚᱛᱟ ᱡᱩᱫᱤ ᱛᱟᱦᱮᱱᱟ, ᱚᱨᱛᱷᱟᱛ ᱵᱟᱱᱟᱨ ᱠᱚᱠᱠᱷᱚ ᱜᱮ ᱡᱩᱫᱤ ᱥᱚᱢᱢᱚᱛᱤ ᱠᱤᱱ ᱮᱢᱟ, ᱚᱨᱛᱷᱟᱛ ᱞᱳᱠᱥᱚᱵᱷᱟ ᱨᱟᱡᱽᱡᱚᱥᱚᱵᱷᱟ ᱵᱟᱱᱟ ᱦᱚᱲ ᱜᱮ ᱡᱩᱫᱤ ᱥᱚᱢᱢᱚᱛᱤ ᱠᱤᱱ ᱮᱢᱟ, ᱩᱱ ᱥᱚᱢᱚᱭ ᱛᱟᱦᱚᱞᱮ ᱩᱱ ᱥᱚᱢᱚᱭ ᱚᱱᱟ ᱵᱤᱞ ᱫᱚ ᱯᱟᱥᱚᱜᱼᱟ᱾ ᱟᱨ ᱩᱱᱠᱩ ᱢᱚᱫᱽᱫᱷᱮ ᱡᱩᱫᱤ ᱢᱚᱛᱚᱵᱤᱨᱳᱫᱷ ᱧᱮᱞᱚᱜᱼᱟ, ᱩᱱ ᱥᱚᱢᱚᱭ ᱫᱚ ᱵᱟᱱᱟᱨ, ᱢᱟᱱᱮ ᱞᱳᱠᱥᱚᱵᱷᱟ ᱨᱟᱡᱽᱡᱚᱥᱚᱵᱷᱟ ᱵᱟᱱᱟ ᱦᱚᱲ ᱢᱤᱞᱮ ᱜᱮ ᱢᱤᱫᱴᱮᱱ ᱡᱳᱣᱛᱷᱚ ᱚᱫᱷᱤᱵᱮᱥᱚᱱ ᱦᱚᱦᱚᱭᱟᱠᱤᱱ, ᱛᱟᱨᱯᱚᱨ ᱩᱱᱠᱩ ᱟᱠᱚ ᱥᱤᱫᱽᱫᱷᱟᱱᱛᱚ ᱦᱟᱛᱟᱣᱟᱠᱚ᱾ ᱟᱨ ᱚᱱᱟ ᱵᱤᱞ ᱫᱚ ᱨᱟᱥᱴᱨᱚᱯᱚᱛᱤ ᱥᱚᱢᱢᱚᱛᱤ ᱮᱢᱟᱭ᱾ ᱱᱤᱛᱚᱜ ᱯᱚᱨᱡᱚᱱᱛᱚ 106 ᱵᱟᱨ ᱥᱚᱝᱥᱳᱫᱷᱚᱱ ᱦᱩᱭ ᱠᱟᱱᱟ ᱥᱚᱝᱵᱤᱫᱷᱟᱱ᱾ ᱥᱚᱝᱥᱳᱫᱷᱚᱱᱤ ᱵᱤᱞ ᱢᱟᱫᱽᱫᱷᱚᱢ ᱛᱮ ᱥᱟᱝᱵᱤᱫᱷᱟᱱᱤᱠ ᱱᱤᱭᱚᱢ, ᱟᱭᱤᱱ, ᱱᱚᱣᱟ ᱠᱚ ᱥᱚᱝᱥᱳᱫᱷᱚᱱ ᱠᱟᱱᱟ, ᱯᱩᱱᱚᱨᱜᱚᱴᱷᱚᱱ ᱠᱟᱱᱟ, ᱟᱵᱟᱨ ᱱᱚᱛᱩᱱ ᱠᱤᱪᱷᱩ ᱦᱚᱸ ᱥᱚᱝᱡᱳᱡᱤᱛᱚ ᱠᱟᱱᱟ, ᱚᱨᱛᱷᱟᱛ ᱯᱩᱱᱚᱨᱟᱭ ᱡᱩᱠᱛᱚ ᱦᱚᱸ ᱦᱩᱭ ᱠᱟᱱᱟ᱾ ᱛᱟᱨᱯᱚᱨᱮ ᱥᱟᱫᱷᱟᱨᱚᱱ ᱵᱤᱞ ᱫᱚ ᱚᱠᱟ ᱠᱚ? ᱱᱚᱣᱟ ᱫᱚ ᱥᱚᱝᱵᱤᱫᱷᱟᱱ ᱨᱮᱱᱟᱜ 107 ᱱᱚᱢᱵᱚᱨ ᱫᱷᱟᱨᱟ ᱚᱱᱩᱡᱟᱭᱤ ᱯᱟᱨᱞᱟᱢᱮᱱᱴ ᱨᱮᱱᱟᱜ ᱡᱟᱦᱟᱸ ᱠᱚᱠᱠᱷᱚ ᱨᱮᱜᱮ ᱩᱛᱛᱷᱟᱯᱚᱱ ᱜᱟᱱᱚᱜᱼᱟ, ᱚᱨᱛᱷᱟᱛ ᱞᱳᱠᱥᱚᱵᱷᱟ ᱵᱟ ᱨᱟᱡᱽᱡᱚᱥᱚᱵᱷᱟ ᱵᱟ ᱡᱟᱦᱟᱸ ᱩᱪᱪᱚ ᱠᱚᱠᱠᱷᱚ ᱱᱤᱢᱱᱚ ᱠᱚᱠᱠᱷᱚ ᱢᱮᱱ ᱫᱟᱵᱚᱱ, ᱡᱟᱦᱟᱸ ᱡᱟᱭᱜᱟ ᱨᱮᱜᱮ ᱩᱛᱛᱷᱟᱯᱚᱱ ᱦᱩᱭ ᱫᱟᱲᱮᱭᱟᱜᱼᱟ᱾ ᱨᱟᱥᱴᱨᱚᱯᱚᱛᱤᱭᱟᱜ ᱥᱟᱠᱠᱷᱚᱨ ᱛᱟᱦᱮᱸ ᱞᱮᱱᱠᱷᱟᱱ ᱜᱮ ᱚᱱᱟ ᱫᱚ ᱟᱭᱤᱱ ᱨᱮ ᱯᱚᱨᱤᱱᱚᱛᱚᱜᱼᱟ, ᱚᱱᱟ ᱵᱤᱞ ᱫᱚ᱾ ᱨᱟᱥᱴᱨᱚᱯᱚᱛᱤ ᱡᱩᱫᱤ ᱢᱚᱱᱮᱭᱟᱭ ᱡᱮ ᱚᱱᱟ ᱟᱵᱟᱨ ᱯᱩᱱᱚ ᱵᱤᱵᱮᱪᱚᱱᱟ, ᱚᱨᱛᱷᱟᱛ ᱯᱩᱱᱚᱨᱟᱭ ᱵᱷᱟᱜᱮ ᱴᱷᱤᱠ ᱠᱷᱚᱛᱤᱭᱮ ᱧᱮᱞᱟᱭ, ᱠᱷᱚᱛᱤᱭᱮ ᱧᱮᱞ ᱡᱚᱱᱱᱮ ᱩᱱᱤ ᱯᱩᱱᱚᱨᱟᱭ ᱥᱚᱝᱥᱚᱫ ᱨᱮ ᱠᱳᱞᱟᱭ, ᱛᱟᱦᱚᱞᱮ ᱚᱱᱟ ᱫᱚ ᱟᱡ ᱠᱚᱨᱟᱣ ᱫᱟᱲᱮᱭᱟᱜᱼᱟᱭ᱾ ᱢᱚᱱᱛᱨᱤ ᱥᱚᱵᱷᱟ ᱨᱮᱱ ᱡᱟᱦᱟᱸᱭ ᱥᱚᱫᱚᱥᱥᱚ ᱜᱮ ᱱᱚᱣᱟ ᱥᱟᱫᱷᱟᱨᱚᱱ ᱵᱤᱞ ᱫᱚ ᱩᱛᱛᱷᱟᱯᱚᱱ ᱫᱟᱲᱮᱭᱟᱜᱼᱟᱭ᱾ ᱟᱨ ᱡᱟᱦᱟᱸ ᱵᱤᱞ ᱜᱮ ᱡᱩᱫᱤ ᱟᱠᱚ ᱢᱚᱱᱮᱭᱟᱠᱚ ᱡᱮ ᱨᱟᱡᱽᱡᱚ ᱥᱚᱵᱷᱟ ᱨᱮ 6 ᱢᱟᱥ ᱯᱚᱨᱡᱚᱱᱛᱚ ᱚᱱᱟ ᱫᱚᱦᱚ ᱫᱟᱲᱮᱭᱟᱜᱼᱟ ᱠᱚ᱾ ᱨᱟᱥᱴᱨᱚᱯᱚᱛᱤᱭᱟᱜ ᱚᱱᱩᱢᱚᱛᱤ ᱪᱷᱟᱲᱟ ᱥᱟᱫᱷᱟᱨᱚᱱ ᱵᱤᱞ ᱫᱚ ᱥᱚᱝᱥᱚᱫ ᱨᱮ ᱩᱯᱚᱥᱛᱷᱟᱯᱚᱱ ᱵᱟᱝ ᱜᱟᱱᱚᱜᱼᱟ᱾ ᱵᱟᱝ, ᱩᱯᱚᱥᱛᱷᱟᱯᱚᱱ ᱜᱟᱱᱚᱜᱼᱟ᱾ ᱨᱟᱥᱴᱨᱚᱯᱚᱛᱤᱭᱟᱜ ᱚᱱᱩᱢᱚᱛᱤ ᱵᱟᱝ ᱛᱟᱦᱮᱸᱱ ᱨᱮᱦᱚᱸ ᱱᱚᱰᱮ ᱫᱚ ᱩᱯᱚᱥᱛᱷᱟᱯᱚᱱ ᱜᱟᱱᱚᱜᱼᱟ᱾ ᱥᱟᱫᱷᱟᱨᱚᱱᱚᱛᱚ ᱵᱤᱞ ᱥᱚᱝᱠᱨᱟᱱᱛᱚ ᱡᱩᱫᱤ ᱢᱚᱛᱟᱱᱳᱭᱠᱠᱚ ᱧᱮᱞᱚᱜ ᱛᱟᱠᱚᱣᱟ, ᱛᱟᱦᱚᱞᱮ ᱩᱱ ᱥᱚᱢᱚᱭ ᱫᱚ ᱨᱟᱥᱴᱨᱚᱯᱚᱛᱤ ᱡᱳᱣᱛᱷᱚ ᱚᱫᱷᱤᱵᱮᱥᱚᱱ ᱦᱚᱦᱚᱭᱟᱭ, ᱛᱟᱨᱯᱚᱨ ᱨᱟᱥᱴᱨᱚᱯᱚᱛᱤ ᱥᱤᱫᱽᱫᱷᱟᱱᱛᱚ ᱦᱟᱛᱟᱣᱟᱭ᱾ ᱟᱨ ᱨᱟᱡᱚᱥᱥᱚ ᱵᱤᱞ ᱱᱚᱣᱟ ᱫᱚ 117 ᱱᱚᱢᱵᱚᱨ ᱫᱷᱟᱨᱟ ᱨᱮ ᱟᱞᱳᱪᱚᱱᱟ ᱟᱠᱟᱱᱟ ᱱᱚᱜᱼᱚᱭ ᱡᱮ ᱟᱵᱚᱣᱟᱜ ᱵᱷᱟᱨᱚᱛ ᱫᱤᱥᱚᱢ ᱨᱮᱱᱟᱜ ᱨᱟᱡᱚᱥᱥᱚ ᱟᱫᱟᱭ, ᱟᱭ ᱵᱮᱭ ᱨᱮᱱᱟᱜ ᱦᱤᱥᱟᱹᱵ, ᱛᱤᱱᱟᱹᱜ ᱠᱷᱚᱨᱪᱟᱜ ᱠᱟᱱᱟ, ᱛᱤᱱᱟᱹᱜ ᱡᱚᱢᱟᱜ ᱠᱟᱱᱟ, ᱱᱚᱣᱟ ᱠᱚ ᱚᱠᱟ ᱠᱚ ᱠᱷᱮᱛᱨᱚ ᱠᱷᱚᱱ ᱛᱤᱱᱟᱹᱜ ᱴᱟᱠᱟ ᱟᱭ ᱦᱩᱭᱩᱜ ᱠᱟᱱ ᱛᱟᱠᱚᱣᱟ, ᱱᱚᱣᱟ ᱵᱤᱥᱚᱭ ᱥᱚᱢᱯᱚᱨᱠᱮ ᱟᱞᱳᱪᱚᱱᱟ ᱛᱟᱦᱮᱱᱟ ᱱᱚᱣᱟ ᱨᱟᱡᱚᱥᱥᱚ ᱵᱤᱞ ᱨᱮᱫᱚ᱾ ᱟᱨ ᱞᱳᱠᱥᱚᱵᱷᱟ ᱨᱮ ᱡᱟᱦᱟᱸᱭ ᱥᱯᱤᱠᱟᱨ ᱛᱟᱦᱮᱱ ᱠᱟᱱᱟᱭ, ᱩᱱᱤᱭᱟᱜ ᱚᱱᱩᱢᱳᱫᱚᱱ ᱵᱟᱝ ᱧᱟᱢ ᱨᱮᱦᱚᱸ ᱨᱟᱡᱚᱥᱥᱚ ᱵᱤᱞ ᱫᱚ ᱯᱟᱥᱚᱜᱼᱟ᱾ ᱱᱤᱛᱚᱜ ᱫᱚ ᱟᱵᱚ ᱧᱮᱞᱟᱵᱚᱱ ᱡᱮ ᱵᱮᱥᱚᱨᱠᱟᱨᱤ ᱵᱤᱞ᱾ ᱢᱚᱱᱛᱨᱤ ᱥᱚᱵᱷᱟ ᱨᱮ ᱡᱟᱦᱟᱸᱭ ᱢᱚᱱᱛᱨᱤ ᱥᱚᱵᱷᱟ ᱨᱮᱱ ᱥᱚᱫᱚᱥᱥᱚ ᱵᱟᱝ ᱠᱟᱱᱟᱭ, ᱥᱚᱝᱥᱚᱫ ᱨᱮ ᱮᱢᱚᱱ, ᱢᱟᱱᱮ ᱱᱚᱝᱠᱟᱱ ᱥᱚᱫᱚᱥᱥᱚ ᱡᱟᱦᱟᱸᱭ ᱢᱮᱱᱟᱜ ᱠᱚᱣᱟ, ᱩᱱᱠᱩ ᱜᱮ ᱵᱮᱥᱚᱨᱠᱟᱨᱤ ᱵᱤᱞ ᱫᱚᱠᱚ ᱩᱛᱛᱷᱟᱯᱚᱱ ᱫᱟᱲᱮᱭᱟᱜᱼᱟ᱾ ᱛᱚᱵᱮ ᱩᱛᱛᱷᱟᱯᱚᱱ ᱞᱟᱦᱟᱨᱮ ᱩᱱᱠᱩ ᱞᱳᱠᱥᱚᱵᱷᱟ ᱨᱮ ᱡᱟᱦᱟᱸᱭ ᱥᱯᱤᱠᱟᱨ ᱛᱟᱦᱮᱱᱟᱭ ᱵᱟ ᱨᱟᱡᱽᱡᱚ ᱥᱚᱵᱷᱟ ᱨᱮᱱ ᱡᱟᱦᱟᱸᱭ ᱥᱚᱵᱷᱟᱯᱚᱛᱤ ᱠᱚ ᱛᱟᱦᱮᱱᱟ, ᱩᱱᱠᱩ ᱴᱷᱮᱱ ᱢᱤᱫ ᱪᱟᱸᱫᱚ ᱞᱟᱦᱟ ᱱᱳᱴᱤᱥ ᱮᱢ ᱦᱩᱭᱩᱜ ᱛᱟᱠᱚᱣᱟ᱾ ᱟᱨ ᱵᱤᱞ, ᱚᱱᱟ ᱡᱟᱦᱟᱸ ᱵᱤᱞ ᱵᱟ ᱠᱷᱚᱥᱲᱟ ᱡᱟᱦᱟᱸ ᱵᱚᱱ ᱢᱮᱱᱫᱟ, ᱞᱤᱠᱷᱤᱛᱚ ᱡᱟᱦᱟᱸ ᱛᱟᱦᱮᱱ ᱠᱟᱱ ᱛᱟᱵᱚᱱᱟ, ᱚᱱᱟᱜᱮ ᱵᱤᱞ ᱦᱤᱥᱟᱹᱵ ᱛᱮ ᱱᱚᱣᱟ ᱟᱞᱳᱪᱚᱱᱟ ᱢᱟᱫᱽᱫᱷᱚᱢ ᱛᱮᱫᱚ ᱱᱤᱨᱫᱤᱥᱴᱚ ᱢᱤᱫᱴᱮᱱ ᱫᱤᱱ ᱫᱷᱟᱨᱡᱚ ᱠᱚᱨᱟᱣ ᱜᱟᱱᱚᱜᱼᱟ᱾ ᱱᱤᱛᱚᱜ ᱫᱚ ᱧᱮᱞᱟᱵᱚᱱ ᱛᱚᱦᱚᱵᱤᱞ᱾ ᱡᱮᱢᱚᱱ ᱢᱮᱱᱟᱜᱼᱟ ᱥᱚᱧᱪᱤᱛᱚ ᱛᱚᱦᱚᱵᱤᱞ, ᱱᱚᱣᱟ ᱫᱚ 266 ᱨᱮᱱᱟᱜ ᱥᱟᱵ 1 ᱱᱚᱢᱵᱚᱨ ᱫᱷᱟᱨᱟ, ᱡᱟᱦᱟᱸ ᱱᱚᱰᱮ ᱛᱚᱦᱚᱵᱤᱞ ᱥᱚᱢᱯᱚᱨᱠᱮ ᱟᱞᱳᱪᱚᱱᱟ ᱟᱠᱟᱱᱟ᱾ ᱛᱚᱵᱮ ᱛᱚᱦᱚᱵᱤᱞ ᱨᱮ ᱡᱟᱦᱟᱸ ᱚᱨᱛᱷᱚ, ᱚᱨᱛᱷᱟᱛ ᱡᱟᱦᱟᱸ ᱚᱨᱛᱷᱚ ᱵᱮᱭᱚᱜᱼᱟ, ᱡᱟᱦᱟᱸ ᱠᱷᱚᱨᱚᱪᱚᱜ ᱠᱟᱱ ᱛᱟᱠᱚᱣᱟ, ᱚᱱᱟ ᱫᱚ ᱯᱟᱨᱞᱟᱢᱮᱱᱴ ᱨᱮᱱᱟᱜ ᱚᱱᱩᱢᱳᱫᱚᱱ ᱫᱚᱨᱠᱟᱨ᱾ ᱱᱚᱣᱟ ᱛᱚᱦᱚᱵᱤᱞ ᱠᱷᱚᱱ ᱜᱮ, ᱱᱚᱣᱟ ᱡᱟᱦᱟᱸ ᱵᱚᱱ ᱢᱮᱱᱫᱟ ᱥᱚᱧᱪᱤᱛᱚ ᱛᱚᱦᱚᱵᱤᱞ, ᱱᱚᱣᱟ ᱛᱚᱦᱚᱵᱤᱞ ᱠᱷᱚᱱ ᱜᱮ ᱥᱚᱨᱠᱟᱨ ᱡᱟᱵᱚᱛᱤᱭᱚ ᱨᱤᱱᱮ ᱯᱚᱨᱤᱥᱳᱫᱷᱟᱭ᱾ ᱚᱨᱛᱷᱟᱛ ᱱᱚᱣᱟ ᱛᱚᱦᱚᱵᱤᱞ ᱨᱮ ᱡᱟᱦᱟᱸ ᱚᱨᱛᱷᱚ ᱛᱟᱦᱮᱱ ᱠᱟᱱ ᱛᱟᱠᱚᱣᱟ, ᱱᱚᱰᱮ ᱠᱷᱚᱱ ᱜᱮ ᱥᱚᱨᱠᱟᱨ ᱡᱟᱵᱚᱛᱤᱭᱚ ᱡᱟᱦᱟᱸ ᱠᱚᱨᱮ ᱨᱤᱱ ᱦᱩᱭ ᱠᱟᱱ ᱛᱟᱭᱟ, ᱚᱱᱟ ᱫᱷᱟᱨ ᱠᱚ ᱥᱳᱫᱷᱟᱭ᱾ ᱥᱚᱨᱠᱟᱨ ᱠᱚর্ᱛᱨᱤᱠ ᱟᱫᱟᱭᱠᱨᱤᱛ ᱥᱚᱢᱚᱥᱛᱚ ᱨᱟᱡᱚᱥᱥᱚ, ᱠᱚᱨ, ᱞᱳᱱ ᱱᱚᱣᱟ ᱛᱚᱦᱚᱵᱤᱞ ᱨᱮᱜᱮ ᱚᱱᱛᱚᱨᱵᱷᱩᱠᱛᱚ ᱢᱮᱱᱟᱜᱼᱟ᱾ ᱱᱚᱜᱼᱚᱭ ᱡᱮ ᱥᱚᱢᱚᱥᱛᱚ ᱨᱟᱡᱚᱥᱥᱚ ᱠᱚ, ᱠᱚᱨ ᱠᱚ, ᱡᱮ ᱱᱤᱱᱟᱹᱜ ᱠᱚᱨ ᱞᱟᱜᱟᱜᱼᱟ, ᱞᱳᱱ ᱠᱚ ᱵᱤᱵᱷᱤᱱᱱᱚ ᱨᱚᱠᱚᱢ, ᱱᱚᱣᱟ ᱠᱚ ᱡᱷᱚᱛᱚ ᱱᱚᱰᱮ ᱜᱮ, ᱱᱚᱣᱟ ᱥᱚᱧᱪᱤᱛᱚ ᱛᱚᱦᱚᱵᱤᱞ ᱨᱮᱱᱟᱜ, ᱢᱟᱱᱮ ᱱᱚᱣᱟ ᱵᱤᱵᱷᱟᱜᱽ ᱨᱮᱜᱮ ᱚᱱᱛᱚᱨᱵᱷᱩᱠᱛᱚ ᱢᱮᱱᱟᱜᱼᱟ᱾ ᱛᱟᱨᱯᱚᱨᱮ ᱟᱠᱚᱥᱢᱤᱠ ᱵᱮᱭ ᱛᱚᱦᱚᱵᱤᱞ, ᱱᱚᱣᱟ ᱫᱚ 267 ᱱᱚᱢᱵᱚᱨ ᱫᱷᱟᱨᱟ ᱨᱮᱜᱮ ᱢᱮᱱᱟᱜᱼᱟ, ᱱᱚᱣᱟ ᱛᱚᱦᱚᱵᱤᱞ ᱥᱚᱢᱯᱚᱨᱠᱮ, ᱟᱠᱚᱥᱢᱤᱠ ᱵᱮᱭ ᱛᱚᱦᱚᱵᱤᱞ᱾ ᱟᱨ ᱱᱚᱣᱟ ᱫᱚ ᱟᱠᱚᱥᱢᱤᱠ, ᱚᱨᱛᱷᱟᱛ ᱱᱚᱣᱟ ᱠᱟᱛᱷᱟ ᱨᱮᱜᱮ ᱵᱩᱡᱷᱟᱹᱜ ᱠᱟᱱᱟ ᱡᱮ ᱟᱠᱚᱥᱢᱤᱠ ᱵᱟ ᱦᱚᱴᱟᱛ, ᱡᱟᱦᱟᱸ ᱫᱚ ᱟᱪᱚᱢᱠᱟ, ᱡᱚᱠᱷᱚᱱ ᱠᱷᱚᱨᱟ, ᱵᱚᱱᱱᱟ, ᱵᱷᱩᱢᱤᱠᱚᱢᱯᱚ ᱠᱚ ᱦᱩᱭᱩᱜ ᱠᱟᱱᱟ, ᱱᱚᱝᱠᱟᱱᱟᱜ ᱡᱚᱠᱷᱚᱱ ᱯᱨᱟᱠᱨᱤᱛᱤᱠ ᱫᱩᱨᱡᱳᱜᱽ ᱠᱚ ᱦᱩᱭᱩᱜ ᱠᱟᱱᱟ, ᱩᱱ ᱥᱚᱢᱚᱭ ᱫᱚ ᱱᱚᱣᱟ ᱛᱚᱦᱚᱵᱤᱞ ᱠᱷᱚᱱ ᱚᱨᱛᱷᱚ ᱮᱢᱟ ᱠᱚᱣᱟ ᱠᱚ᱾ ᱱᱚᱣᱟ ᱛᱚᱦᱚᱵᱤᱞ ᱨᱮ ᱡᱟᱦᱟᱸ ᱚᱨᱛᱷᱚ ᱛᱟᱦᱮᱱᱟ, ᱚᱱᱟᱜᱮ ᱩᱱ ᱥᱚᱢᱚᱭ ᱫᱚ ᱨᱤᱱ ᱦᱤᱥᱟᱹᱵ ᱛᱮ ᱜᱚᱱᱱᱚᱜᱼᱟ᱾ ᱟᱨ ᱚᱨᱛᱷᱚ ᱥᱚᱪᱤᱵᱽ ᱱᱚᱣᱟ ᱛᱚᱦᱚᱵᱤᱞ ᱥᱚᱝᱠᱨᱟᱱᱛᱚ ᱜᱩᱨᱩᱛᱛᱚᱯᱩᱨᱱᱚ ᱵᱷᱩᱢᱤᱠᱟ ᱯᱟᱞᱚᱱᱟᱭ᱾ ᱚᱨᱛᱷᱟᱛ ᱱᱚᱣᱟ ᱠᱚᱨᱮᱱᱟᱜ ᱟᱠᱚᱥᱢᱤᱠ ᱵᱮᱭ ᱛᱚᱦᱚᱵᱤᱞ, ᱚᱨᱛᱷᱟᱛ ᱠᱷᱚᱨᱟ, ᱵᱚᱱᱱᱟ, ᱵᱷᱩᱢᱤᱠᱚᱢᱯᱚ ᱡᱚᱠᱷᱚᱱ ᱦᱩᱭᱩᱜ ᱠᱟᱱᱟ, ᱩᱱ ᱥᱚᱢᱚᱭ ᱚᱱᱮ ᱡᱮ ᱡᱟᱦᱟᱸᱭ ᱠᱷᱚᱨᱟ ᱮᱞᱟᱠᱟ ᱵᱟ ᱵᱚᱱᱱᱟ, ᱵᱷᱩᱢᱤᱠᱚᱢᱯᱚ ᱮᱞᱟᱠᱟ ᱠᱚ ᱡᱟᱦᱟᱸ ᱠᱚᱨᱮ ᱦᱩᱭᱩᱜ ᱠᱟᱱᱟ, ᱩᱱᱠᱩᱣᱟᱜ ᱡᱮ ᱚᱱᱮ ᱠᱷᱚᱭ ᱠᱷᱚᱛᱤ ᱦᱩᱭᱩᱜ ᱠᱟᱱᱟ, ᱩᱱ ᱥᱚᱢᱚᱭ ᱚᱱᱮ ᱡᱮ ᱥᱟᱦᱟᱡᱽᱡᱚᱭᱮᱫ ᱠᱚᱣᱟ ᱠᱚ ᱵᱟ ᱚᱸᱰᱮ ᱠᱷᱚᱱ ᱠᱤᱪᱷᱩ ᱚᱨᱛᱷᱚ ᱮᱢᱟ ᱠᱚ ᱠᱟᱱᱟ ᱠᱚ, ᱩᱱᱠᱩᱣᱟᱜ ᱡᱷᱚᱛᱚ ᱨᱚᱠᱚᱢ ᱵᱮᱵᱚᱥᱛᱷᱟ ᱠᱚᱨᱟᱣ ᱫᱟᱠᱚ, ᱱᱚᱣᱟ ᱠᱚᱫᱚ ᱡᱷᱚᱛᱚ ᱚᱨᱛᱷᱚ ᱥᱚᱪᱤᱵᱽ ᱧᱮᱞᱟᱭ᱾ ᱛᱚᱵᱮ ᱨᱟᱥᱴᱨᱚᱯᱚᱛᱤ ᱫᱚ ᱚᱨᱛᱷᱚ ᱢᱚᱱᱛᱨᱚᱱᱟᱞᱚᱭ ᱡᱟᱦᱟᱸ ᱥᱚᱪᱤᱵᱽ ᱢᱮᱱᱟᱜᱼᱟ, ᱚᱱᱟ ᱛᱚᱦᱚᱵᱤᱞ ᱢᱟᱱᱮ ᱚᱸᱰᱮ ᱠᱷᱚᱱ ᱯᱚᱨᱤᱪᱟᱞᱚᱱᱟᱜᱼᱟ᱾ ᱛᱟᱨᱯᱚᱨᱮ ᱵᱷᱟᱨᱚᱛ ᱨᱮᱱᱟᱜ ᱡᱟᱦᱟᱸ ᱯᱟᱵᱽᱞᱤᱠ ᱮᱠᱟᱣᱩᱱᱴ, ᱱᱚᱣᱟ ᱫᱚ ᱪᱮᱫ ᱠᱟᱱᱟ? ᱵᱷᱟᱨᱚᱛ ᱨᱮᱱᱟᱜ ᱡᱟᱦᱟᱸ ᱯᱟᱵᱽᱞᱤᱠ ᱮᱠᱟᱣᱩᱱᱴ ᱛᱚᱦᱚᱵᱤᱞ ᱨᱮ ᱡᱟᱦᱟᱸ ᱡᱚᱢᱟ ᱛᱟᱦᱮᱱ ᱠᱟᱱᱟ, ᱥᱚᱨᱠᱟᱨ ᱵᱮᱝᱠᱟᱨ ᱦᱤᱥᱟᱹᱵ ᱛᱮ ᱚᱱᱟ ᱫᱚ ᱫᱚᱦᱚ ᱠᱟᱜ ᱠᱟᱱᱟᱭ᱾ ᱚᱨᱛᱷᱟᱛ ᱡᱟᱦᱟᱸ ᱛᱚᱦᱚᱵᱤᱞ ᱜᱩᱪᱪᱷᱚ ᱥᱚᱨᱠᱟᱨᱟᱜ ᱱᱤᱡᱚᱥᱥᱚ, ᱡᱟᱦᱟᱸ ᱱᱤᱡᱚᱥᱥᱚ ᱫᱚ ᱵᱟᱝ ᱠᱟᱱ ᱛᱟᱭᱟ, ᱱᱚᱣᱟ ᱛᱚᱦᱚᱵᱤᱞ ᱠᱚᱫᱚ ᱴᱨᱟᱥᱴ ᱦᱤᱥᱟᱹᱵ ᱛᱮ ᱫᱚᱦᱚ ᱛᱟᱦᱮᱱ ᱠᱟᱱᱟ᱾ ᱚᱵᱚᱥᱮᱥ ᱨᱮ, ᱢᱟᱱᱮ ᱯᱚᱨᱤᱥᱮᱥ ᱨᱮᱫᱚ ᱪᱮᱫ ᱦᱩᱭᱩᱜ ᱠᱟᱱᱟ? ᱵᱳᱭᱫᱷᱚ ᱢᱟᱹᱞᱤᱠ ᱴᱷᱮᱱ ᱨᱩᱣᱟᱹᱲ ᱦᱩᱭᱩᱜ ᱠᱟᱱᱟ᱾ ᱱᱚᱜᱼᱚᱭ ᱡᱮ ᱟᱵᱚ LIC ᱠᱚᱵᱚᱱ ᱠᱚᱨᱟᱣ ᱫᱟ, ᱛᱟᱨᱯᱚᱨᱮ ᱯᱳᱥᱴ ᱚᱯᱷᱤᱥ ᱠᱚᱨᱮ ᱡᱮᱢᱚᱱ ᱴᱟᱠᱟ ᱠᱚ ᱡᱚᱢᱟ ᱫᱚᱦᱚᱭ ᱦᱩᱭᱩᱜᱼᱟ, ᱚᱱᱟ ᱠᱚ ᱠᱷᱮᱛᱨᱮ ᱪᱮᱫ ᱧᱮᱞᱚᱜᱼᱟ ᱡᱮ ᱟᱵᱚ ᱢᱤᱫᱴᱮᱱ ᱱᱤᱨᱫᱤᱥᱴᱚ ᱮᱢᱟᱣᱩᱱᱴ ᱡᱚᱢᱟ ᱠᱮᱫᱟ ᱵᱚᱱ, ᱫᱤᱭᱮ ᱥᱚᱨᱠᱟᱨ ᱚᱱᱟ ᱠᱚ ᱴᱟᱠᱟ ᱠᱷᱟᱴᱟᱣᱮᱫ ᱛᱟᱵᱚᱱᱟᱭ, ᱠᱷᱟᱴᱟᱣ ᱠᱟᱛᱮ ᱢᱟᱱᱮ ᱡᱚᱠᱷᱚᱱ ᱟᱵᱚ ᱛᱤᱱᱟᱹᱜ ᱫᱤᱱ ᱨᱮᱱᱟᱜ ᱟᱵᱚ ᱡᱮᱢᱚᱱ ᱠᱚᱨᱟᱣ ᱫᱟᱵᱚᱱ, ᱢᱟᱱᱮ ᱟᱵᱚ ᱧᱮᱞ ᱠᱟᱫᱟ ᱵᱚᱱ ᱡᱮ ᱚᱲᱟᱜ ᱠᱚᱨᱮ ᱵᱟᱵᱟ ᱜᱚᱜᱚ ᱛᱟᱠᱚ ᱩᱱᱠᱩ ᱠᱚᱨᱟᱣ ᱫᱟᱠᱚ ᱟᱵᱚ ᱡᱚᱱᱱᱮ, ᱵᱟ ᱵᱤᱵᱷᱤᱱᱱᱚ ᱠᱷᱮᱛᱨᱮ ᱧᱮᱞ ᱦᱩᱭᱩᱜ ᱠᱟᱱ ᱜᱮᱭᱟ᱾ ᱱᱚᱝᱠᱟ ᱚᱱᱮ ᱡᱮ ᱠᱤᱪᱷᱩ ᱫᱤᱱ ᱯᱚᱨ ᱢᱤᱫᱴᱮᱱ ᱱᱤᱨᱫᱤᱥᱴᱚ ᱢᱮᱭᱟᱫ ᱩᱛᱛᱤᱨᱱᱚ ᱞᱮᱱᱠᱷᱟᱱ ᱚᱱᱮ ᱡᱮ ᱴᱟᱠᱟ ᱧᱟᱢ ᱫᱟᱠᱚ, ᱚᱱᱟᱜᱮ ᱱᱚᱰᱮ ᱞᱟᱹᱭ ᱦᱚᱪᱚᱭᱮᱫᱟᱭ ᱡᱮ ᱱᱚᱣᱟ ᱫᱚ ᱴᱨᱟᱥᱴ ᱨᱮᱠᱚ ᱫᱚᱦᱚᱭᱮᱫᱟ᱾ ᱟᱨ ᱛᱟᱭᱚᱢ ᱛᱮᱫᱚ ᱡᱟᱦᱟᱸᱭ ᱵᱳᱭ ᱚᱱᱟ ᱢᱟᱹᱞᱤᱠ ᱠᱟᱱᱟᱭ ᱡᱟᱦᱟᱸᱭ, ᱩᱱᱤ ᱠᱚ ᱯᱷᱮᱨᱚᱛ ᱠᱚ ᱮᱢᱟᱭ ᱠᱟᱱᱟ᱾ ᱱᱚᱣᱟ ᱫᱚ ᱵᱷᱟᱨᱚᱛᱤᱭᱚ ᱥᱚᱝᱵᱤᱫᱷᱟᱱ ᱨᱮᱱᱟᱜ 266 ᱱᱚᱢᱵᱚᱨ, ᱟᱨ ᱥᱟᱵ ᱫᱷᱟᱨᱟ ᱫᱚ ᱦᱩᱭᱩᱜ ᱠᱟᱱᱟ 2, ᱱᱚᱣᱟ ᱚᱫᱷᱤᱱ ᱨᱮ ᱜᱚᱴᱷᱚᱱ ᱠᱟᱱᱟ᱾ ᱱᱚᱜᱼᱚᱭ ᱡᱮ ᱱᱚᱰᱮ ᱢᱮᱱ ᱦᱚᱪᱚᱭᱮᱫᱟᱭ ᱡᱚᱱᱚᱜᱚᱱᱟᱜ ᱚᱨᱛᱷᱚ, ᱡᱟᱦᱟᱸ ᱠᱚ ᱠᱮᱱᱫᱨᱤᱭᱚ ᱥᱚᱨᱠᱟᱨ ᱯᱨᱚᱵᱷᱤᱰᱮᱱᱴ ᱯᱷᱟᱱᱰ ᱵᱟ ᱯᱳᱥᱴ ᱚᱯᱷᱤᱥ ᱢᱟᱫᱽᱫᱷᱚᱢ ᱛᱮ ᱥᱚᱧᱪᱚᱭ ᱵᱟ ᱮᱠᱟᱣᱩᱱᱴ ᱡᱟᱦᱟᱸ ᱠᱚ ᱛᱟᱦᱮᱱ ᱠᱟᱱ ᱛᱟᱵᱚᱱᱟ, ᱵᱟ ᱵᱤᱵᱷᱤᱱᱱᱚ ᱵᱚᱱᱰ, ᱱᱚᱣᱟ ᱠᱚᱜᱮ ᱯᱟᱵᱽᱞᱤᱠ ᱮᱠᱟᱣᱩᱱᱴ ᱦᱤᱥᱟᱹᱵ ᱛᱮ ᱡᱚᱢᱟ ᱠᱟᱛᱮ ᱠᱚ ᱫᱚᱦᱚ ᱠᱟᱜ ᱠᱟᱱᱟ᱾ ᱢᱮᱭᱟᱫ, ᱢᱟᱱᱮ ᱱᱤᱨᱫᱤᱥᱴᱚ ᱴᱟᱭᱤᱢ ᱦᱩᱭ ᱞᱮᱱᱠᱷᱟᱱ ᱛᱟᱨᱯᱚᱨ ᱡᱟᱦᱟᱸᱭ ᱚᱱᱟ ᱨᱮᱱ ᱢᱟᱹᱞᱤᱠ ᱠᱟᱱᱟᱭ, ᱚᱨᱛᱷᱟᱛ ᱡᱟᱦᱟᱸᱭ ᱡᱚᱢᱟᱭᱮᱫᱟᱭ, ᱩᱱᱤ ᱴᱷᱮᱱ ᱩᱱᱤ ᱯᱷᱮᱨᱚᱛ ᱧᱟᱢᱟᱭ᱾ ᱚᱱᱟ ᱞᱟᱦᱟ ᱫᱚ ᱥᱚᱨᱠᱟᱨ ᱟᱡ ᱴᱷᱮᱱ ᱵᱮᱝᱠᱟᱨ ᱦᱤᱥᱟᱹᱵ ᱛᱮ ᱥᱚᱨᱠᱟᱨ ᱫᱚ ᱠᱟᱹᱢᱤᱭᱮᱫᱟᱭ, ᱛᱚᱦᱚᱵᱤᱞ ᱨᱮ ᱡᱚᱢᱟ ᱫᱚᱦᱚ ᱠᱟᱜ ᱠᱟᱱᱟᱭ᱾ ᱱᱤᱛᱚᱜ ᱫᱚ ᱧᱮᱞᱟᱵᱚᱱ ᱵᱟᱡᱮᱴ᱾ ᱱᱚᱜᱼᱚᱭ ᱡᱮ ᱟᱵᱚ ᱧᱮᱞᱟᱵᱚᱱ ᱡᱮ ᱞᱟᱹᱭᱟᱵᱚᱱ ᱡᱮ ᱵᱟᱡᱮᱴ ᱜᱷᱳᱥᱚᱱᱟᱭᱮᱱᱟ, ᱵᱟᱡᱮᱴ ᱨᱮ ᱚᱠᱟ ᱠᱚ ᱡᱤᱱᱤᱥ ᱪᱮᱫ ᱞᱮᱠᱟ ᱢᱟᱱᱮ ᱫᱟᱢ ᱦᱩᱭᱱᱟ ᱵᱟ ᱚᱠᱟ ᱨᱮᱱᱟᱜ ᱫᱟᱢ ᱟᱬᱜᱚᱭᱮᱱᱟ, ᱡᱮᱢᱚᱱ ᱵᱚᱱ ᱧᱮᱞᱟ, ᱛᱟᱦᱞᱮ ᱱᱚᱣᱟ ᱵᱟᱡᱮᱴ ᱫᱚ ᱪᱮᱫ ᱠᱟᱱᱟ? ᱵᱷᱟᱨᱚᱛᱤᱭᱚ ᱥᱚᱝᱵᱤᱫᱷᱟᱱ ᱨᱮ 112 ᱱᱚᱢᱵᱚᱨ ᱫᱷᱟᱨᱟ ᱨᱮ ᱵᱟᱡᱮᱴ, ᱢᱟᱱᱮ ᱡᱟᱦᱟᱸ ᱵᱚᱱ ᱢᱮᱱᱫᱟ ᱵᱟᱡᱮᱴ, ᱱᱚᱣᱟ ᱠᱟᱛᱷᱟ ᱫᱚ ᱩᱞᱞᱮᱠᱷ ᱵᱟᱹᱱᱩᱜᱼᱟ᱾ ᱛᱚᱵᱮ ᱚᱸᱰᱮ ᱫᱚ ᱪᱮᱫ ᱩᱞᱞᱮᱠᱷ ᱢᱮᱱᱟᱜᱼᱟ? ᱡᱮ ᱵᱟᱨᱥᱤᱠ ᱟᱨᱛᱷᱤᱠ ᱵᱤᱵᱨᱤᱛᱤ, ᱚᱨᱛᱷᱟᱛ ᱵᱚᱪᱷᱚᱨ ᱨᱮ ᱡᱟᱦᱟᱸ ᱟᱭ, ᱢᱟᱱᱮ ᱚᱨᱛᱷᱚ ᱨᱮᱱᱟᱜ ᱡᱟᱦᱟᱸ ᱟᱭ ᱵᱮᱭ ᱨᱮᱱᱟᱜ ᱦᱤᱥᱟᱹᱵ, ᱚᱱᱟ ᱵᱟᱨᱥᱤᱠ ᱟᱨᱛᱷᱤᱠ ᱵᱤᱵᱨᱤᱛᱤ, ᱱᱚᱣᱟ ᱠᱟᱛᱷᱟ ᱩᱞᱞᱮᱠᱷ ᱢᱮᱱᱟᱜᱼᱟ, ᱵᱟᱡᱮᱴ ᱠᱟᱛᱷᱟ ᱫᱚ ᱩᱞᱞᱮᱠᱷ ᱵᱟᱹᱱᱩᱜᱼᱟ᱾ ᱛᱟᱦᱞᱮ ᱵᱟᱡᱮᱴ ᱫᱚ ᱪᱮᱫ ᱵᱚᱱ ᱢᱮᱛᱟᱜ ᱠᱟᱱᱟ? ᱯᱨᱚᱛᱛᱮᱠ ᱟᱨᱛᱷᱤᱠ ᱵᱚᱪᱷᱚᱨ ᱨᱮ ᱵᱷᱟᱨᱚᱛ ᱥᱚᱨᱠᱟᱨ ᱟᱱᱩᱢᱟᱱᱤᱠ ᱡᱟᱦᱟᱸ ᱴᱟᱠᱟ ᱟᱭ ᱫᱟᱭ ᱵᱟ ᱵᱮᱭ ᱫᱟᱭ, ᱚᱱᱟ ᱨᱮᱱᱟᱜ ᱦᱤᱥᱟᱹᱵ ᱜᱮ ᱵᱟᱡᱮᱴ ᱠᱚ ᱢᱮᱛᱟᱜ ᱠᱟᱱᱟ᱾ ᱯᱨᱚᱛᱛᱮᱠ ᱟᱨᱛᱷᱤᱠ ᱵᱚᱪᱷᱚᱨ ᱨᱮ ᱟᱡ ᱛᱤᱱᱟᱹᱜ ᱟᱭ ᱫᱟᱭ ᱵᱟ ᱟᱡ ᱛᱤᱱᱟᱹᱜ ᱵᱮᱭ ᱠᱮᱫᱟᱭ, ᱚᱱᱟ ᱨᱮᱱᱟᱜ ᱦᱤᱥᱟᱹᱵ ᱱᱤᱠᱟᱥ ᱜᱮ ᱵᱟᱡᱮᱴ ᱠᱚ ᱢᱮᱛᱟᱜ ᱠᱟᱱᱟ᱾ ᱟᱨ ᱱᱚᱣᱟ ᱵᱟᱡᱮᱴ ᱨᱮᱱᱟᱜ ᱥᱚᱢᱚᱭ ᱠᱟᱞ ᱫᱚ ᱛᱤᱥ ᱠᱷᱚᱱ ᱛᱤᱥ ᱛᱟᱭ? ᱡᱮ 1 ᱮᱯᱨᱤᱞ ᱠᱷᱚᱱ 31 ᱢᱟᱨᱪ᱾ 1 ᱮᱯᱨᱤᱞ ᱠᱷᱚᱱ 31 ᱢᱟᱨᱪ ᱯᱚᱨᱡᱚᱱᱛᱚ ᱱᱚᱣᱟ ᱟᱨᱛᱷᱤᱠ ᱵᱚᱪᱷᱚᱨ ᱵᱟ ᱵᱟᱡᱮᱴ ᱨᱮᱱᱟᱜ ᱴᱟᱭᱤᱢ, ᱯᱨᱚᱛᱛᱮᱠ ᱵᱚᱪᱷᱚᱨ ᱨᱮᱱᱟᱜ ᱜᱮ᱾ ᱵᱟᱡᱮᱴ ᱯᱮᱥ ᱡᱮᱫᱤᱱ ᱯᱮᱥᱚᱜᱼᱟ, ᱚᱱᱟ ᱞᱟᱦᱟ ᱫᱤᱱ ᱚᱨᱛᱷᱚ ᱫᱚᱯᱛᱚᱨ ᱨᱮ ᱢᱤᱫᱴᱮᱱ ᱥᱚᱢᱤᱠᱠᱷᱟ ᱯᱮᱥ ᱢᱟᱫᱽᱫᱷᱚᱢ ᱛᱮ ᱚᱨᱛᱷᱚᱱᱳᱭᱛᱤᱠ ᱥᱟᱢᱯᱨᱚᱛᱤᱠ ᱚᱵᱚᱥᱛᱷᱟ ᱫᱷᱟᱨᱚᱱᱟ ᱠᱚᱨᱟ ᱦᱚᱭ᱾ ᱚᱨᱛᱷᱟᱛ ᱟᱵᱚᱣᱟᱜ ᱫᱤᱥᱚᱢ ᱨᱮᱱᱟᱜ ᱚᱨᱛᱷᱚᱱᱳᱭᱛᱤᱠ ᱚᱵᱚᱥᱛᱷᱟ ᱚᱠᱟ ᱞᱮᱠᱟ ᱢᱮᱱᱟᱜᱼᱟ, ᱚᱱᱟ ᱨᱮᱱᱟᱜ ᱢᱤᱫᱴᱮᱱ ᱥᱚᱢᱤᱠᱠᱷᱟ ᱠᱚ ᱯᱮᱥᱟ ᱵᱟᱡᱮᱴ ᱢᱟᱫᱽᱫᱷᱚᱢ ᱛᱮᱜᱮ᱾ ᱵᱟᱡᱮᱴ ᱫᱚ ᱥᱟᱫᱷᱟᱨᱚᱱᱚᱛᱚ ᱵᱟᱨᱭᱟ ᱦᱟᱹᱴᱤᱧ ᱛᱮ ᱦᱟᱹᱴᱤᱧ ᱠᱟᱱᱟ, ᱥᱟᱫᱷᱟᱨᱚᱱ ᱵᱟᱡᱮᱴ ᱟᱨ ᱨᱮᱞᱣᱮ ᱵᱟᱡᱮᱴ᱾ 2017 ᱥᱟᱞ ᱠᱷᱚᱱ ᱥᱟᱫᱷᱟᱨᱚᱱ ᱵᱟᱡᱮᱴ ᱟᱨ ᱨᱮᱞᱣᱮ ᱵᱟᱡᱮᱴ ᱢᱤᱫ ᱥᱟᱶᱛᱮ ᱠᱮᱱᱫᱨᱤᱭᱚ ᱵᱟᱡᱮᱴ ᱦᱤᱥᱟᱹᱵ ᱛᱮ ᱜᱚᱱᱱᱚ ᱟᱠᱟᱱᱟ᱾ ᱛᱟᱦᱚᱞᱮ ᱵᱟᱡᱮᱴ ᱵᱟᱨᱭᱟ ᱦᱟᱹᱴᱤᱧ ᱛᱮ, ᱡᱟᱦᱟᱸ ᱵᱚᱱ ᱢᱮᱱ ᱠᱮᱫᱟ ᱥᱟᱫᱷᱟᱨᱚᱱ ᱵᱟᱡᱮᱴ ᱟᱨ ᱨᱮᱞᱣᱮ ᱵᱟᱡᱮᱴ, ᱱᱚᱣᱟ ᱜᱮ 2017 ᱥᱟᱞ ᱯᱚᱨ ᱠᱷᱚᱱ ᱫᱚ ᱢᱤᱫ ᱥᱟᱶᱛᱮ ᱠᱮᱱᱫᱨᱤᱭᱚ ᱵᱟᱡᱮᱴ ᱠᱚ ᱢᱮᱱᱫᱟ᱾ ᱨᱟᱥᱴᱨᱚᱯᱚᱛᱤᱭᱟᱜ ᱚᱱᱩᱢᱚᱛᱤ ᱥᱟᱯᱮᱠᱠᱷᱮ ᱞᱳᱠᱥᱚᱵᱷᱟ ᱨᱮ ᱵᱟᱡᱮᱴ ᱫᱚ ᱛᱟᱦᱚᱞᱮ ᱚᱠᱚᱭ ᱯᱮᱥ ᱜᱮᱭᱟᱭ? ᱚᱨᱛᱷᱚᱢᱚᱱᱛᱨᱤ ᱯᱮᱥᱟᱭ᱾ ᱚᱠᱚᱭᱟᱜ ᱚᱱᱩᱢᱚᱛᱤ ᱥᱟᱯᱮᱠᱠᱷᱮ? ᱨᱟᱥᱴᱨᱚᱯᱚᱛᱤᱭᱟᱜ᱾ ᱛᱚᱵᱮ ᱯᱚᱨᱚᱵᱚᱨᱛᱤ ᱨᱮ ᱨᱟᱡᱽᱡᱚ ᱥᱚᱵᱷᱟ ᱨᱮ ᱵᱟᱡᱮᱴ ᱯᱨᱮᱨᱚᱱᱚᱜᱼᱟ, ᱠᱤᱱᱛᱩ ᱨᱟᱡᱽᱡᱚ ᱥᱚᱵᱷᱟ ᱨᱮᱫᱚ ᱵᱟᱡᱮᱴ ᱵᱟᱹᱛᱤᱞ ᱫᱟᱲᱮᱭᱟᱜᱼᱟ, ᱢᱟᱱᱮ ᱨᱟᱡᱽᱡᱚ ᱥᱚᱵᱷᱟ ᱫᱚ ᱵᱟᱡᱮᱴ ᱵᱟᱭ ᱵᱟᱹᱛᱤᱞ ᱫᱟᱲᱮᱭᱟᱜᱼᱟ᱾ ᱛᱟᱨᱯᱚᱨᱮ ᱱᱤᱛᱚᱜ ᱫᱚ ᱧᱮᱞᱟᱵᱚᱱ ᱜᱩᱨᱩᱛᱛᱚᱯᱩᱨᱱᱚ ᱠᱤᱪᱷᱩ ᱥᱚᱝᱥᱚᱫᱤᱭᱚ ᱯᱚᱨᱤᱵᱷᱟᱥᱟ᱾ ᱡᱮᱢᱚᱱ ᱦᱟᱸᱰᱮ ᱧᱮᱞ ᱠᱮᱫᱟ ᱵᱚᱱ ᱡᱮ ᱠᱳᱨᱟᱢ ᱠᱟᱛᱷᱟ ᱧᱟᱢ ᱞᱮᱫᱟ ᱵᱚᱱ, ᱚᱱᱟ ᱠᱳᱨᱟᱢ ᱪᱮᱫ ᱠᱟᱱᱟ ᱱᱤᱛᱚᱜ ᱫᱚ ᱚᱱᱟ ᱥᱚᱢᱯᱚᱨᱠᱮ ᱵᱟᱰᱟᱭᱟᱵᱚᱱ᱾ ᱥᱚᱝᱥᱚᱫ ᱨᱮᱱᱟᱜ ᱡᱟᱦᱟᱸ ᱵᱟᱨᱭᱟ ᱠᱚᱠᱠᱷᱚ ᱢᱮᱱᱟᱜ ᱛᱟᱵᱚᱱᱟ, ᱩᱪᱪᱚ ᱠᱚᱠᱠᱷᱚ, ᱱᱤᱢᱱᱚ ᱠᱚᱠᱠᱷᱚ ᱵᱟ ᱡᱟᱦᱟᱸ ᱞᱳᱠᱥᱚᱵᱷᱟ, ᱨᱟᱡᱽᱡᱚᱥᱚᱵᱷᱟ ᱵᱚᱱ ᱢᱮᱱᱫᱟ, ᱱᱚᱣᱟ ᱨᱮᱱᱟᱜ ᱠᱟᱹᱢᱤ ᱦᱚᱨᱟ ᱡᱚᱠᱷᱚᱱ ᱥᱩᱨᱩᱜ ᱠᱟᱱᱟ ᱵᱟ ᱮᱛᱚᱦᱚᱵᱚᱜ ᱠᱟᱱᱟ, ᱚᱱᱟ ᱞᱟᱦᱟᱨᱮ ᱯᱨᱚᱭᱳᱡᱚᱱᱤᱭᱚ ᱱᱩᱱᱱᱚᱛᱚᱢᱚ ᱚᱨᱛᱷᱟᱛ 1/10% ᱥᱚᱫᱚᱥᱥᱚ ᱥᱚᱝᱠᱷᱟ ᱠᱚ ᱛᱟᱦᱮᱸ ᱞᱮᱱᱠᱷᱟᱱ ᱜᱮ ᱩᱱᱠᱩ ᱜᱮᱠᱚ ᱢᱮᱛᱟ ᱠᱚ ᱠᱟᱱᱟ ᱵᱟ ᱩᱱᱠᱩ ᱜᱮ ᱠᱳᱨᱟᱢ ᱦᱤᱥᱟᱹᱵ ᱛᱮ ᱜᱚᱱᱱᱚᱜ ᱠᱟᱱᱟ ᱠᱚ᱾ ᱥᱚᱝᱥᱚᱫ ᱨᱮ ᱪᱮᱫ ᱵᱷᱟᱥᱟ ᱵᱮᱵᱚᱦᱟᱨᱚᱜ ᱠᱟᱱᱟ? ᱡᱮ ᱥᱚᱝᱥᱚᱫ ᱨᱮ ᱦᱤᱱᱫᱤ ᱟᱨ ᱤᱝᱨᱟᱡᱤ ᱱᱚᱣᱟ ᱠᱤᱱ ᱵᱟᱨᱭᱟ ᱵᱷᱟᱥᱟ ᱵᱮᱵᱚᱦᱟᱨᱚᱜ ᱠᱟᱱᱟ, ᱛᱚᱵᱮ ᱥᱯᱤᱠᱟᱨ ᱡᱩᱫᱤ ᱢᱚᱱᱮᱭᱟᱭ ᱟᱭᱟᱜ ᱢᱟᱛᱨᱤ ᱵᱷᱟᱥᱟ ᱛᱮ ᱵᱚᱠᱛᱨᱤᱛᱟ ᱮᱢ ᱨᱮᱱᱟᱜ ᱥᱩᱡᱳᱜᱽ ᱧᱟᱢᱟᱭ᱾ ᱚᱱᱟᱥᱛᱷᱟ ᱯᱨᱚᱥᱛᱟᱵ, ᱱᱚᱣᱟ ᱚᱱᱟᱥᱛᱷᱟ ᱯᱨᱚᱥᱛᱟᱵ ᱫᱚ ᱪᱮᱫ ᱠᱟᱱᱟ? ᱡᱮ ᱞᱳᱠᱥᱚᱵᱷᱟ ᱟᱨ ᱵᱤᱫᱷᱟᱱ ᱥᱚᱵᱷᱟ ᱨᱮ ᱚᱫᱷᱤᱠᱟᱝᱥᱚ ᱥᱟᱝᱥᱚᱫ ᱵᱟ ᱡᱟᱦᱟᱸᱭ ᱵᱤᱫᱷᱟᱭᱚᱠ ᱠᱚᱠᱚ ᱛᱟᱦᱮᱱ ᱠᱟᱱ ᱛᱟᱵᱚᱱᱟ, ᱩᱱᱠᱩ ᱥᱚᱢᱚᱨᱛᱷᱚᱱ ᱡᱚᱱᱱᱮ ᱥᱚᱨᱠᱟᱨ ᱡᱮ ᱦᱟᱨᱟᱣ ᱠᱟᱱᱟᱭ, ᱩᱱᱤ ᱥᱚᱢᱚᱨᱛᱷᱚᱱ ᱡᱚᱱᱱᱮ ᱱᱚᱣᱟ ᱢᱚᱨᱢᱚ ᱨᱮ ᱵᱤᱨᱳᱫᱷᱤ ᱫᱚᱞ ᱠᱚ ᱚᱱᱟᱥᱛᱷᱟ ᱯᱨᱚᱥᱛᱟᱵ ᱠᱚ ᱩᱯᱚᱥᱛᱷᱟᱯᱚᱱᱟ ᱵᱟ ᱟᱹᱜᱩᱭᱟᱠᱚ, ᱡᱟᱦᱟᱸ ᱚᱱᱟᱜᱮ ᱚᱱᱟᱥᱛᱷᱟ ᱯᱨᱚᱥᱛᱟᱵ ᱫᱚ᱾ ᱚᱸᱰᱮ ᱢᱤᱫ ᱡᱚᱱ ᱢᱚᱱᱛᱨᱤ ᱫᱚ ᱵᱟᱝ, ᱥᱚᱢᱚᱜᱨᱚ ᱢᱚᱱᱛᱨᱤ ᱥᱚᱵᱷᱟ ᱵᱤᱨᱩᱫᱽᱫᱷᱚ ᱨᱮ ᱚᱱᱟᱥᱛᱷᱟ ᱯᱨᱚᱥᱛᱟᱵ ᱡᱩᱫᱤ ᱠᱚ ᱟᱹᱜᱩᱭᱟ, ᱛᱟᱦᱚᱞᱮ ᱞᱳᱠᱥᱚᱵᱷᱟ ᱨᱮᱱ ᱡᱟᱦᱟᱸᱭ ᱥᱚᱫᱚᱥᱥᱚ ᱠᱚᱠᱚ ᱛᱟᱦᱮᱱᱟ, ᱩᱱᱠᱩ ᱢᱚᱫᱽᱫᱷᱮ 10% ᱥᱚᱫᱚᱥᱥᱚ ᱠᱚᱣᱟᱜ ᱥᱚᱢᱢᱚᱛᱤ ᱯᱨᱚᱭᱳᱡᱚᱱ᱾ ᱞᱳᱠᱥᱚᱵᱷᱟ ᱟᱨ ᱵᱤᱫᱷᱟᱱ ᱥᱚᱵᱷᱟ ᱱᱚᱣᱟ ᱯᱨᱚᱥᱛᱟᱵ ᱥᱚᱯᱚᱠᱠᱷᱮ, ᱦᱚᱸᱜᱼᱚᱭ ᱡᱮᱵᱚᱱ ᱢᱮᱱᱫᱟ ᱚᱱᱟᱥᱛᱷᱟ ᱯᱨᱚᱥᱛᱟᱵ, ᱱᱚᱣᱟ ᱥᱚᱯᱚᱠᱠᱷᱮ ᱡᱚᱛᱷᱟᱠᱨᱚᱢᱮ 50 ᱡᱚᱱ ᱟᱨ 30 ᱡᱚᱱ ᱥᱚᱫᱚᱥᱥᱚ, ᱢᱟᱱᱮ ᱥᱚᱯᱚᱠᱠᱷᱮ ᱡᱩᱠᱛᱤ ᱮᱢ ᱦᱩᱭᱩᱜ ᱛᱟᱠᱚᱣᱟ 50 ᱡᱚᱱ ᱟᱨ ᱥᱚᱢᱚᱨᱛᱷᱚᱱ ᱦᱩᱭᱩᱜ ᱛᱟᱠᱚᱣᱟ 30 ᱡᱚᱱ᱾ ᱛᱟᱦᱚᱞᱮ ᱠᱷᱟᱱ ᱜᱮ ᱚᱱᱟ ᱯᱨᱚᱥᱛᱟᱵ ᱫᱚ ᱥᱚᱝᱥᱞᱤᱥᱴᱚ ᱠᱚᱠᱠᱷᱚ ᱨᱮ, ᱚᱨᱛᱷᱟᱛ ᱞᱳᱠᱥᱚᱵᱷᱟ, ᱵᱤᱫᱷᱟᱱ ᱥᱚᱵᱷᱟ, ᱱᱚᱣᱟ ᱵᱟᱨᱭᱟ ᱠᱚᱠᱠᱷᱚ ᱨᱮᱜᱮ ᱟᱞᱳᱪᱚᱱᱟ ᱡᱚᱱᱱᱮ ᱥᱤᱫᱽᱫᱷᱟᱱᱛᱚ ᱜᱨᱚᱦᱚᱱᱚᱜᱼᱟ ᱡᱮ ᱱᱚᱣᱟ, ᱛᱟᱦᱚᱞᱮ ᱱᱚᱣᱟ ᱟᱞᱳᱪᱚᱱᱟᱭ ᱦᱩᱭᱩᱜᱼᱟ᱾ ᱟᱨ ᱚᱱᱟ ᱯᱨᱚᱥᱛᱟᱵ ᱯᱟᱥ ᱞᱮᱱᱠᱷᱟᱱ ᱜᱮ ᱥᱚᱨᱠᱟᱨ ᱯᱚᱫᱚᱛᱛᱮᱜ ᱦᱟᱛᱟᱣ ᱦᱩᱭᱩᱜ ᱛᱟᱭᱟ᱾ ᱛᱟᱨᱯᱚᱨᱮ ᱠᱟᱴ ᱵᱟ ᱪᱷᱟᱸᱴᱟᱭ ᱯᱨᱚᱥᱛᱟᱵ, অনুদানের দাবির পরিমাণ হ্রাস করার জন্য, ᱚᱨᱛᱷᱟᱛ ᱚᱱᱮ ᱡᱮ ᱚᱱᱩᱫᱟᱱ ᱠᱚ ᱮᱢᱟ ᱠᱚᱣᱟ, ᱚᱱᱟ ᱨᱮᱱᱟᱜ ᱯᱚᱨᱤᱢᱟᱱ ᱦᱨᱟᱥ ᱠᱚᱨᱟᱣ ᱡᱚᱱᱱᱮ ᱱᱚᱣᱟ ᱫᱚ ᱢᱤᱫᱴᱮᱱ ᱯᱨᱚᱥᱛᱟᱵ ᱠᱟᱱᱟ, ᱠᱟᱴ ᱵᱟ ᱪᱷᱟᱸᱴᱟᱭ ᱯᱨᱚᱥᱛᱟᱵ᱾ ᱢᱩᱞᱛᱚᱵᱤ ᱯᱨᱚᱥᱛᱟᱵ ᱫᱚ ᱪᱮᱫ ᱠᱟᱱᱟ? ᱡᱮ ᱥᱯᱤᱠᱟᱨᱟᱜ ᱚᱱᱩᱢᱚᱛᱤ ᱥᱟᱯᱮᱠᱠᱷᱮ ᱞᱳᱠᱥᱚᱵᱷᱟ ᱟᱨ ᱵᱤᱫᱷᱟᱱ ᱥᱚᱵᱷᱟ ᱨᱮ ᱡᱟᱦᱟᱸ ᱥᱟᱵᱷᱟᱵᱤᱠ ᱠᱟᱨᱡᱟᱵᱚᱞᱤ ᱠᱚ ᱛᱟᱦᱮᱱᱟ, ᱚᱱᱟ ᱢᱩᱞᱛᱩᱵᱤ ᱫᱚᱦᱚ ᱠᱟᱛᱮ, ᱚᱨᱛᱷᱟᱛ ᱵᱚᱱᱫᱚ ᱫᱚᱦᱚ ᱠᱟᱛᱮ, ᱡᱚᱱᱚᱥᱟᱨᱛᱷᱚ ᱡᱚᱱᱱᱮ ᱜᱩᱨᱩᱛᱛᱚᱯᱩᱨᱱᱚ ᱵᱤᱥᱚᱭ ᱨᱮ ᱡᱟᱦᱟᱸ ᱯᱨᱚᱥᱛᱟᱵ ᱩᱛᱛᱷᱟᱯᱚᱱᱚᱜᱼᱟ, ᱚᱱᱟᱜᱮ ᱢᱩᱞᱛᱚᱵᱤ ᱯᱨᱚᱥᱛᱟᱵ ᱫᱚ᱾ ᱚᱨᱛᱷᱟᱛ ᱡᱚᱱᱚᱜᱚᱱ ᱠᱚ ᱡᱚᱱᱱᱮ ᱡᱟᱦᱟᱸ ᱜᱩᱨᱩᱛᱛᱚᱯᱩᱨᱱᱚ ᱵᱤᱥᱚᱭ ᱯᱨᱚᱥᱛᱟᱵ, ᱢᱟᱱᱮ ᱚᱸᱰᱮ ᱩᱛᱛᱷᱟᱯᱚᱱᱚᱜᱼᱟ, ᱚᱱᱟᱜᱮ ᱦᱩᱭᱩᱜ ᱠᱟᱱᱟ ᱢᱩᱞᱛᱚᱵᱤ ᱯᱨᱚᱥᱛᱟᱵ᱾ ᱟᱨ ᱱᱚᱣᱟ ᱢᱩᱞᱛᱚᱵᱤ ᱯᱨᱚᱥᱛᱟᱵ ᱫᱚ ᱛᱤᱨᱮ ᱟᱞᱳᱪᱤᱛᱚᱜᱼᱟ? ᱡᱮ ᱵᱤᱠᱮᱞ 4ᱴᱟ ᱠᱷᱚᱱ᱾ ᱛᱟᱦᱚᱞᱮ ᱱᱚᱰᱮ ᱡᱮᱢᱚᱱ ᱦᱚᱭᱛᱳ ᱠᱚᱥᱪᱮᱱ ᱦᱩᱭ ᱫᱟᱲᱮᱭᱟᱜᱼᱟ, ᱱᱮᱛᱟᱨ ᱫᱚ ᱡᱮᱢᱚᱱ ᱟᱹᱰᱤ ᱠᱷᱩᱸᱴᱤᱭᱟᱹ ᱠᱷᱩᱸᱴᱤᱭᱟᱹ ᱠᱚᱥᱪᱮᱱ ᱦᱤᱡᱩᱜ ᱠᱟᱱᱟ᱾ ᱛᱟᱦᱚᱞᱮ ᱱᱚᱰᱮ ᱡᱮᱢᱚᱱ ᱢᱩᱞᱛᱚᱵᱤ ᱯᱨᱚᱥᱛᱟᱵ ᱫᱚ ᱛᱟᱦᱚᱞᱮ ᱛᱤᱱ ᱥᱚᱢᱚᱭ ᱟᱞᱳᱪᱤᱛᱚᱜᱼᱟ? ᱵᱤᱠᱮᱞ 4ᱴᱟ᱾ ᱟᱨ ᱛᱤᱱ ᱜᱷᱟᱹᱲᱤᱡ ᱪᱟᱞᱟᱜᱼᱟ? 2.5 ᱜᱷᱚᱱᱴᱟ ᱥᱚᱢᱚᱭ ᱫᱷᱚᱨᱮ ᱱᱚᱣᱟ ᱢᱤᱴᱤᱝ ᱫᱚ ᱪᱟᱞᱟᱜ ᱛᱟᱠᱚᱣᱟ, ᱱᱚᱣᱟ ᱢᱩᱞᱛᱚᱵᱤ ᱯᱨᱚᱥᱛᱟᱵ ᱨᱮᱱᱟᱜ᱾ ᱛᱟᱦᱚᱞᱮ ᱵᱤᱠᱮᱞ 4ᱴᱟ ᱯᱚᱨ ᱟᱞᱳᱪᱤᱛᱚᱜᱼᱟ ᱟᱨ 2.5 ᱜᱷᱚᱱᱴᱟ ᱥᱚᱢᱚᱭ ᱵᱚᱨᱟᱫᱫᱚ ᱛᱟᱦᱮᱱᱟ ᱱᱚᱣᱟ ᱡᱚᱱᱱᱚ᱾ ᱠᱚᱢᱯᱚᱠᱠᱷᱮ 50 ᱡᱚᱱ ᱥᱚᱫᱚᱥᱥᱚ ᱱᱚᱣᱟ ᱯᱨᱚᱥᱛᱟᱵ ᱥᱚᱢᱚᱨᱛᱷᱚᱱ ᱦᱩᱭᱩᱜ ᱛᱟᱠᱚᱣᱟ, ᱢᱩᱞᱛᱚᱵᱤ ᱯᱨᱚᱥᱛᱟᱵ, ᱛᱚᱵᱮ ᱟᱱᱟ ᱩᱛᱛᱷᱟᱯᱤᱛᱚᱜᱼᱟ᱾ ᱨᱟᱡᱽᱡᱚ ᱥᱚᱵᱷᱟ ᱵᱟ ᱵᱤᱫᱷᱟᱱ ᱯᱚᱨᱤᱥᱚᱫᱽ ᱨᱮ ᱱᱚᱣᱟ ᱯᱨᱚᱥᱛᱟᱵ ᱫᱚ ᱩᱛᱛᱷᱟᱯᱚᱱ ᱠᱚᱨᱟᱣ ᱵᱟᱝ ᱜᱟᱱᱚᱜᱼᱟ᱾ ᱛᱟᱦᱚᱞᱮ ᱚᱠᱟ ᱨᱮᱠᱚ ᱩᱛᱛᱷᱟᱯᱚᱱ ᱫᱟ? ᱱᱚᱣᱟ ᱫᱚ ᱞᱳᱠᱥᱚᱵᱷᱟ ᱨᱮ᱾ ᱛᱟᱨᱯᱚᱨᱮ ᱦᱩᱭᱤᱯ, ᱱᱚᱣᱟ ᱦᱩᱭᱤᱯ ᱫᱚ ᱪᱮᱫ ᱠᱟᱱᱟ ᱛᱟᱦᱚᱞᱮ? ᱯᱨᱚᱛᱤᱴᱤ ᱯᱚᱨᱤᱥᱚᱫᱤᱭᱚ ᱫᱚᱞ ᱨᱮᱱ ᱡᱟᱦᱟᱸᱭ ᱱᱮᱛᱟ ᱠᱚᱠᱚ ᱛᱟᱦᱮᱱᱟ, ᱩᱱᱠᱩᱣᱟᱜ ᱫᱚᱞ ᱨᱮ ᱥᱟᱝᱥᱚᱫ ᱯᱨᱚᱛᱤ ᱡᱟᱦᱟᱸ ᱱᱤᱨᱫᱮᱥ ᱡᱟᱹᱨᱤᱜᱼᱟ, ᱚᱱᱮ ᱡᱮ ᱡᱟᱦᱟᱸᱭ ᱱᱮᱛᱟ ᱠᱚᱠᱚ ᱛᱟᱦᱮᱸ ᱠᱟᱱᱟ, ᱯᱚᱨᱤᱥᱚᱫᱤᱭᱚ ᱫᱚᱞ ᱨᱮᱱ ᱯᱨᱚᱛᱤᱴᱤ ᱥᱚᱫᱚᱥᱥᱚ, ᱩᱱᱠᱩ ᱡᱚᱱᱱᱮ ᱢᱤᱫᱴᱮᱱ ᱱᱤᱨᱫᱮᱥ ᱡᱟᱦᱟᱸ ᱡᱟᱹᱨᱤᱜ ᱛᱟᱠᱚᱣᱟ ᱡᱮ ᱱᱚᱣᱟ ᱱᱚᱣᱟ ᱥᱤᱫᱽᱫᱷᱟᱱᱛᱚ ᱠᱚ ᱩᱱᱠᱩ ᱯᱟᱞᱚᱱ ᱦᱩᱭᱩᱜ ᱛᱟᱠᱚᱣᱟ, ᱚᱱᱮ ᱡᱮ ᱱᱤᱨᱫᱮᱥ ᱡᱟᱹᱨᱤᱜ ᱠᱟᱱ ᱛᱟᱠᱚᱣᱟ, ᱚᱱᱟᱜᱮ ᱦᱩᱭᱩᱜ ᱠᱟᱱ ᱛᱟᱠᱚᱣᱟ ᱦᱩᱭᱤᱯ ᱵᱚᱞᱮ ᱜᱚᱱᱱᱚᱜᱼᱟ᱾ ᱛᱟᱨᱯᱚᱨᱮ ᱦᱩᱭᱩᱜ ᱠᱟᱱᱟ ᱥᱟᱥᱚᱠ ᱟᱨ ᱵᱤᱨᱳᱫᱷᱤ, ᱡᱟᱦᱟᱸᱭ ᱜᱮᱠᱚ, ᱢᱟᱱᱮ ᱡᱟᱦᱟᱸᱭ ᱫᱤᱥᱚᱢ ᱠᱚ ᱪᱟᱞᱟᱣ ᱮᱫᱟ ᱩᱱᱠᱩ ᱫᱚ ᱥᱟᱥᱚᱠ, ᱟᱨ ᱵᱤᱨᱳᱫᱷᱤ ᱡᱟᱦᱟᱸᱭ ᱫᱚᱞᱚᱱᱮᱛᱟ ᱛᱟᱦᱮᱱ ᱠᱟᱱᱟ ᱠᱚ, ᱩᱱᱠᱤᱱ ᱵᱟᱱᱟ ᱦᱚᱲ ᱛᱚᱨᱚᱯ ᱠᱷᱚᱱ ᱜᱮ ᱦᱩᱭᱤᱯ ᱠᱤᱱ ᱡᱟᱹᱨᱤ ᱫᱟᱲᱮᱭᱟᱜᱼᱟ, ᱚᱨᱛᱷᱟᱛ ᱟᱫᱮᱥ ᱠᱤᱱ ᱡᱟᱹᱨᱤ ᱫᱟᱲᱮᱭᱟᱜᱼᱟ᱾ ᱥᱟᱫᱷᱟᱨᱚᱱᱚᱛᱚ ᱡᱟᱦᱟᱱ ᱵᱤᱥᱚᱭ ᱢᱟᱫᱽᱫᱷᱚᱢ ᱛᱮᱜᱮ ᱵᱷᱳᱴᱟᱵᱷᱩᱴᱤ ᱠᱷᱮᱛᱨᱮ ᱱᱚᱣᱟ ᱦᱩᱭᱤᱯ ᱫᱚ ᱡᱟᱹᱨᱤᱜᱼᱟ, ᱚᱨᱛᱷᱟᱛ ᱵᱷᱳᱴ ᱢᱟᱫᱽᱫᱷᱚᱢ ᱛᱮ ᱡᱟᱦᱟᱸᱭ ᱜᱮᱠᱚ ᱢᱟᱱᱮ ᱥᱚᱝᱠᱷᱟ ᱜᱚᱨᱤᱥᱴᱷᱚᱛᱟ ᱧᱟᱢᱟᱠᱚ, ᱩᱱᱠᱩ ᱜᱮ ᱱᱚᱣᱟ ᱱᱤᱨᱫᱮᱥ ᱫᱚᱠᱚ ᱡᱟᱹᱨᱤ ᱫᱟᱲᱮᱭᱟᱜᱼᱟ᱾ ᱠᱚᱥᱪᱮᱱ ᱟᱣᱟᱨ ᱵᱟ ᱯᱨᱚᱥᱱᱚᱠᱟᱞ᱾ ᱥᱚᱝᱥᱚᱫ ᱨᱮᱱᱟᱜ ᱩᱵᱷᱚᱭ ᱠᱚᱠᱠᱷᱚ ᱨᱮᱜᱮ, ᱚᱨᱛᱷᱟᱛ ᱵᱟᱱᱟᱨ ᱠᱚᱠᱠᱷᱚ ᱨᱮᱜᱮ ᱯᱨᱚᱛᱤᱴᱤ ᱚᱫᱷᱤᱵᱮᱥᱚᱱ ᱨᱮᱱᱟᱜ ᱯᱨᱚᱛᱷᱚᱢ ᱜᱷᱚᱱᱴᱟ ᱫᱚᱠᱚ ᱢᱮᱛᱟᱜ ᱠᱟᱱᱟ, ᱡᱚᱠᱷᱚᱱ ᱟᱠᱚᱣᱟᱜ ᱚᱫᱷᱤᱵᱮᱥᱚᱱ ᱥᱩᱨᱩᱜ ᱠᱟᱱᱟ, ᱚᱱᱟ ᱯᱨᱚᱛᱷᱚᱢ ᱜᱷᱚᱱᱴᱟ ᱫᱚᱠᱚ ᱢᱮᱛᱟᱜ ᱠᱟᱱᱟ ᱡᱮ ᱯᱨᱚᱥᱱᱚᱠᱟᱞ᱾ ᱠᱚᱥᱪᱮᱱ ᱟᱣᱟᱨ ᱵᱟ ᱯᱨᱚᱥᱱᱚᱠᱟᱞ᱾ ᱱᱚᱣᱟ ᱥᱚᱢᱚᱭ ᱫᱚ ᱥᱚᱝᱥᱚᱫ ᱨᱮᱱ ᱯᱨᱚᱥᱟᱥᱚᱱ, ᱥᱚᱨᱠᱟᱨᱤ ᱠᱟᱹᱢᱤᱦᱚᱨᱟ, ᱱᱚᱣᱟ ᱠᱚ ᱥᱚᱢᱯᱚᱨᱠᱮ ᱥᱚᱝᱥᱞᱤᱥᱴᱚ ᱫᱚᱯᱛᱚᱨ ᱨᱮ ᱢᱚᱱᱛᱨᱤ ᱴᱷᱮᱱ ᱱᱟᱱᱟ ᱨᱚᱠᱚᱢ ᱯᱨᱚᱥᱱᱚ ᱵᱟ ᱢᱚᱱᱛᱨᱤ ᱠᱚ ᱚᱱᱟ ᱨᱮᱱᱟᱜ ᱩᱛᱛᱚᱨ ᱠᱚ ᱮᱢᱟ᱾ ᱛᱟᱦᱚᱞᱮ ᱱᱚᱰᱮ ᱫᱚ ᱪᱮᱫ ᱥᱚᱢᱯᱚᱨᱠᱮ ᱟᱞᱳᱪᱚᱱᱟᱜ ᱠᱟᱱᱟ? ᱡᱮ ᱯᱨᱚᱥᱟᱥᱚᱱ ᱥᱚᱢᱯᱚᱨᱠᱮ ᱟᱨ ᱥᱚᱨᱠᱟᱨᱤ ᱡᱟᱦᱟᱸ ᱠᱟᱹᱢᱤᱦᱚᱨᱟ ᱠᱚ ᱛᱟᱦᱮᱱ ᱠᱟᱱᱟ, ᱚᱱᱟ ᱠᱚ ᱥᱚᱢᱯᱚᱨᱠᱮ ᱟᱞᱳᱪᱚᱱᱟᱜᱼᱟ᱾ ᱚᱠᱚᱭ ᱠᱚ ᱥᱚᱸᱜᱮ? ᱡᱮ ᱢᱚᱱᱛᱨᱤ ᱠᱚ ᱥᱚᱸᱜᱮ ᱟᱞᱳᱪᱚᱱᱟᱜᱼᱟ᱾ ᱥᱚᱝᱥᱚᱫ ᱨᱮ ᱡᱟᱦᱟᱸᱭ ᱢᱚᱱᱛᱨᱤ ᱠᱚᱠᱚ ᱛᱟᱦᱮᱱ ᱠᱟᱱ ᱛᱟᱵᱚᱱᱟ, ᱩᱱᱠᱩ ᱴᱷᱮᱱ ᱱᱚᱣᱟ ᱯᱨᱚᱥᱱᱚ ᱠᱚ ᱟᱞᱳᱪᱚᱱᱟᱜᱼᱟ᱾ ᱩᱱᱠᱩ ᱚᱱᱟ ᱯᱨᱚᱥᱱᱚ ᱠᱚ ᱠᱚᱨᱟᱣ ᱟᱠᱚ, ᱩᱛᱛᱚᱨ ᱠᱚ ᱮᱢᱟ ᱡᱮ ᱱᱚᱣᱟ ᱫᱚ ᱱᱚᱝᱠᱟ ᱵᱷᱟᱵᱮ ᱠᱚᱨᱟᱣ ᱞᱮᱠᱷᱟᱱ ᱦᱚᱭᱛᱳ ᱵᱷᱟᱞᱮ ᱦᱩᱭᱩᱜᱼᱟ, ᱡᱮ ᱱᱚᱝᱠᱟ ᱠᱚᱨᱟᱣ ᱞᱮᱠᱷᱟᱱ ᱵᱷᱟᱞᱮ ᱦᱩᱭᱩᱜᱼᱟ, ᱚᱱᱠᱟ᱾ ᱱᱚᱣᱟ ᱟᱵᱟᱨ, ᱱᱚᱣᱟ ᱠᱚᱥᱪᱮᱱ ᱟᱣᱟᱨ ᱵᱟ ᱯᱨᱚᱥᱱᱚᱠᱟᱞ ᱡᱟᱦᱟᱸ ᱵᱚᱱ ᱞᱟᱹᱭᱫᱟ, ᱱᱚᱣᱟ ᱟᱵᱟᱨ ᱯᱮᱭᱟ ᱫᱷᱚᱨᱚᱱ ᱛᱮ ᱵᱟ ᱯᱮᱭᱟ ᱦᱟᱹᱴᱤᱧ ᱛᱮ ᱦᱟᱹᱴᱤᱧ ᱠᱟᱱᱟ᱾ ᱯᱨᱚᱛᱷᱚᱢ ᱫᱚ ᱦᱩᱭᱩᱜ ᱠᱟᱱᱟ ᱛᱟᱨᱚᱠᱟ ᱪᱤᱱᱦᱤᱛᱚ ᱯᱨᱚᱥᱱᱚ᱾ ᱱᱚᱣᱟ ᱨᱮᱫᱚ ᱢᱳᱣᱠᱷᱤᱠ ᱩᱛᱛᱚᱨ ᱠᱚ ᱮᱢᱟ, ᱟᱨ ᱢᱤᱫ ᱡᱚᱱ ᱥᱚᱫᱚᱥᱥᱚ, ᱢᱟᱱᱮ ᱡᱟᱦᱟᱸᱭ ᱥᱚᱫᱚᱥᱥᱚ ᱜᱮ ᱢᱤᱫ ᱫᱤᱱ ᱨᱮ ᱥᱩᱫᱷᱩ ᱢᱟᱛᱨᱚ ᱢᱤᱫᱴᱮᱱ ᱜᱮ ᱛᱟᱨᱚᱠᱟ ᱪᱤᱱᱦᱤᱛᱚ ᱯᱨᱚᱥᱱᱚ ᱠᱚᱨᱟᱣ ᱫᱟᱲᱮᱭᱟᱜᱼᱟᱭ᱾ ᱛᱟᱨᱯᱚᱨ ᱦᱩᱭᱩᱜ ᱠᱟᱱᱟ ᱛᱟᱨᱚᱠᱟ ᱵᱤᱦᱤᱱ ᱯᱨᱚᱥᱱᱚ᱾ ᱱᱚᱰᱮ ᱫᱚ ᱞᱤᱠᱷᱤᱛᱚ ᱵᱷᱟᱵᱮ ᱯᱨᱚᱥᱱᱚ ᱨᱮᱱᱟᱜ ᱩᱛᱛᱚᱨ ᱮᱢ ᱦᱩᱭᱩᱜ ᱛᱟᱠᱚᱣᱟ, ᱛᱚᱵᱮ ᱚᱱᱟ ᱯᱨᱚᱥᱱᱚ ᱥᱚᱸᱜᱮ ᱮᱴᱟᱜ ᱚᱛᱤᱨᱤᱠᱛᱚ ᱯᱨᱚᱥᱱᱚ ᱠᱚᱨᱟᱣ ᱵᱟᱝ ᱜᱟᱱᱚᱜᱼᱟ᱾ ᱟᱨ ᱢᱤᱫ ᱫᱤᱱ ᱨᱮ 230ᱴᱤ ᱯᱨᱚᱥᱱᱚ ᱠᱚᱨᱟᱣ ᱜᱟᱱᱚᱜᱼᱟ᱾ ᱚᱨᱛᱷᱟᱛ ᱱᱚᱰᱮ ᱢᱮᱱᱫᱟᱭ ᱡᱮ, ᱢᱟᱱᱮ, ᱡᱟᱦᱟᱸ ᱯᱨᱚᱥᱱᱚ ᱜᱮᱠᱚ ᱠᱚᱨᱟᱣ ᱮᱫᱟ, ᱞᱤᱠᱷᱤᱛᱚ ᱵᱷᱟᱵᱮ ᱡᱚᱢᱟ ᱮᱢ ᱦᱩᱭᱩᱜ ᱠᱟᱱ ᱛᱟᱠᱚᱣᱟ, ᱛᱚᱵᱮ ᱚᱱᱟ ᱯᱨᱚᱥᱱᱚ ᱥᱚᱸᱜᱮ ᱮᱴᱟᱜ ᱯᱨᱚᱥᱱᱚ, ᱚᱨᱛᱷᱟᱛ ᱟᱠᱚ ᱡᱩᱫᱤ ᱥᱤᱠᱠᱷᱟ ᱰᱤᱯᱟᱨᱴᱢᱮᱱᱴ ᱱᱤᱭᱮ ᱠᱚ ᱟᱞᱳᱪᱚᱱᱟᱭᱮᱫᱟ, ᱚᱸᱰᱮ ᱫᱚ ᱠᱤᱱᱛᱩ ᱟᱠᱚ ᱱᱚᱰᱮ, ᱢᱟᱱᱮ, ᱠᱷᱟᱫᱽᱫᱚ ᱰᱤᱯᱟᱨᱴᱢᱮᱱᱴ ᱱᱤᱭᱮ ᱫᱚ ᱵᱟᱝᱠᱚ ᱯᱨᱚᱥᱱᱚ ᱫᱟᱲᱮᱭᱟᱜᱼᱟ, ᱢᱟᱱᱮ ᱥᱤᱠᱠᱷᱟ ᱥᱚᱝᱠᱨᱟᱱᱛᱚ ᱯᱨᱚᱥᱱᱚ ᱜᱮ ᱩᱱᱤ ᱠᱚᱨᱟᱣ ᱦᱩᱭᱩᱜ ᱛᱟᱭᱟ᱾ ᱚᱱᱟ ᱱᱚᱰᱮ ᱢᱮᱱ ᱦᱚᱪᱚᱭᱮᱫᱟᱭ ᱡᱮ ᱚᱱᱟ ᱯᱨᱚᱥᱱᱚ ᱥᱚᱸᱜᱮ ᱮᱴᱟᱜ ᱚᱛᱤᱨᱤᱠᱛᱚ ᱯᱨᱚᱥᱱᱚ ᱫᱚ ᱠᱚᱨᱟᱣ ᱵᱟᱝ ᱜᱟᱱᱚᱜᱼᱟ᱾ ᱡᱟᱦᱟᱸ ᱵᱤᱥᱚᱭ ᱱᱤᱭᱮ ᱠᱚ ᱟᱞᱳᱪᱚᱱᱟᱭᱮᱫᱟ, ᱡᱩᱫᱤ ᱟᱠᱚ ᱡᱩᱫᱤ ᱠᱷᱟᱫᱽᱫᱚ ᱵᱤᱵᱷᱟᱜᱽ ᱵᱟ ᱡᱩᱫᱤ ᱟᱠᱚ ᱠᱚ ᱞᱟᱹᱭᱟ ᱡᱮ ᱥᱤᱠᱠᱷᱟ ᱵᱤᱵᱷᱟᱜᱽ, ᱡᱟᱦᱟᱸ ᱵᱤᱥᱚᱭ ᱱᱤᱭᱮ ᱜᱮᱠᱚ ᱟᱞᱳᱪᱚᱱᱟ, ᱚᱱᱟ ᱵᱤᱥᱚᱭ ᱱᱤᱭᱮ ᱜᱮ ᱟᱞᱳᱪᱚᱱᱟᱭ ᱦᱩᱭᱩᱜᱼᱟ᱾ ᱚᱱᱟ ᱵᱤᱥᱚᱭ ᱨᱮᱱᱟᱜ 230ᱴᱤ ᱯᱨᱚᱥᱱᱚ ᱟᱠᱚ ᱠᱚᱨᱟᱣ ᱫᱟᱲᱮᱭᱟᱜᱼᱟ ᱠᱚ᱾ ᱟᱨ ᱪᱷᱳᱴᱳ ᱱᱳᱴᱤᱥ ᱯᱨᱚᱥᱱᱚ, ᱱᱚᱣᱟ ᱫᱚ ᱡᱚᱨᱩᱨᱤ ᱟᱨ ᱜᱩᱨᱩᱛᱛᱚᱯᱩᱨᱱᱚ ᱵᱤᱥᱚᱭ ᱡᱟᱦᱟᱸ ᱠᱚ ᱛᱟᱦᱮᱱᱟ, ᱚᱱᱟ ᱠᱚ ᱱᱤᱭᱮ ᱟᱞᱳᱪᱚᱱᱟᱜᱼᱟ᱾ ᱛᱚᱵᱮ ᱯᱨᱚᱥᱱᱚ ᱨᱮᱱᱟᱜ ᱩᱛᱛᱚᱨ ᱫᱚ ᱢᱳᱣᱠᱷᱤᱠ ᱵᱷᱟᱵᱮ ᱠᱚ ᱮᱢᱟ, ᱟᱨ ᱢᱤᱫᱴᱮᱱ ᱯᱨᱚᱥᱱᱚ ᱥᱚᱸᱜᱮ ᱮᱴᱟᱜ ᱚᱛᱤᱨᱤᱠᱛᱚ ᱯᱨᱚᱥᱱᱚ ᱦᱚᱸᱠᱚ ᱠᱚᱨᱟᱣ ᱫᱟᱲᱮᱭᱟᱜᱼᱟ᱾ ᱛᱟᱨᱯᱚᱨᱮ ᱡᱤᱨᱳ ᱟᱣᱟᱨ, ᱱᱚᱣᱟ ᱦᱚᱸ ᱡᱮᱢᱚᱱ ᱤᱢᱯᱚᱨᱴᱮᱱᱴ ᱜᱮᱛᱟᱵᱚᱱᱟ᱾ ᱡᱤᱨᱳ ᱟᱣᱟᱨ, ᱠᱚᱥᱪᱮᱱ ᱟᱣᱟᱨ ᱡᱚᱠᱷᱚᱱ ᱦᱩᱭᱩᱜ ᱠᱟᱱᱟ, ᱚᱱᱟ ᱯᱚᱨ ᱜᱮ ᱱᱚᱣᱟ ᱡᱤᱨᱳ ᱟᱣᱟᱨ ᱫᱚ ᱪᱟᱹᱞᱩᱜ ᱠᱟᱱᱟ᱾ ᱡᱤᱨᱳ ᱟᱣᱟᱨ ᱨᱮᱱᱟᱜ ᱴᱟᱭᱤᱢ ᱫᱚ ᱛᱤᱨᱮ? ᱱᱚᱣᱟ ᱫᱚ ᱥᱟᱫᱷᱟᱨᱚᱱᱚᱛᱚ ᱫᱩᱯᱩᱨ 12ᱴᱟ ᱠᱷᱚᱱ 1ᱴᱟ ᱯᱚᱨᱡᱚᱱᱛᱚ, ᱚᱨᱛᱷᱟᱛ ᱡᱤᱨᱳ ᱟᱣᱟᱨ ᱨᱮᱱᱟᱜ ᱴᱟᱭᱤᱢ ᱛᱟᱦᱮᱱ ᱠᱟᱱᱟ 1 ᱜᱷᱚᱱᱴᱟ ᱜᱮ᱾ ᱛᱚᱵᱮ ᱚᱱᱟ ᱫᱚ ᱥᱩᱨᱩᱜ ᱠᱟᱱᱟ ᱫᱩᱯᱩᱨ 12ᱴᱟ ᱨᱮ, ᱪᱟᱵᱟᱜ ᱠᱟᱱᱟ 1ᱴᱟ ᱨᱮ᱾ ᱥᱚᱝᱥᱚᱫ ᱨᱮᱱ ᱡᱟᱦᱟᱸᱭ ᱥᱚᱫᱚᱥᱥᱚ ᱠᱚᱠᱚ ᱛᱟᱦᱮᱱ ᱠᱟᱱᱟ, ᱩᱱᱠᱩ ᱢᱚᱫᱽᱫᱷᱮ ᱡᱚᱨᱩᱨᱤ ᱵᱟ ᱡᱚᱱᱚᱜᱩᱨᱩᱛᱛᱚᱯᱩᱨᱱᱚ ᱵᱤᱥᱚᱭ ᱩᱛᱛᱷᱟᱯᱚᱱ ᱨᱮᱱᱟᱜ ᱥᱩᱡᱳᱜᱽ ᱛᱟᱦᱮᱱ ᱠᱟᱱ ᱛᱟᱠᱚᱣᱟ ᱱᱚᱣᱟ ᱡᱤᱨᱳ ᱟᱣᱟᱨ ᱨᱮ᱾ ᱛᱟᱨᱯᱚᱨᱮ ᱥᱚᱝᱥᱚᱫ ᱨᱮ ᱡᱟᱦᱟᱸᱭ ᱥᱚᱫᱚᱥᱥᱚ ᱠᱚ ᱡᱤᱨᱳ ᱟᱣᱟᱨ ᱥᱚᱢᱚᱭ ᱠᱳᱱᱳ ᱥᱚᱢᱚᱥᱥᱟ ᱩᱛᱛᱷᱟᱯᱚᱱᱚᱜ ᱛᱟᱠᱚᱣᱟ, ᱚᱨᱛᱷᱟᱛ ᱠᱳᱱᱳ ᱥᱚᱢᱚᱥᱥᱟ ᱧᱮᱞᱚᱜ ᱠᱟᱱᱟ, ᱩᱱᱠᱩ ᱚᱵᱚᱥᱥᱳᱭ ᱪᱤᱠᱟᱹᱭᱟᱠᱚ, ᱡᱮ ᱟᱠᱚ ᱡᱩᱫᱤ ᱞᱟᱹᱭᱟᱠᱚ ᱡᱮ ᱟᱞᱮ ᱱᱚᱣᱟ ᱡᱤᱨᱳ ᱟᱣᱟᱨᱮ ᱡᱮ ᱠᱳᱱᱳ ᱵᱤᱥᱚᱭ ᱱᱤᱭᱮ ᱜᱮ ᱟᱞᱳᱪᱚᱱᱟᱭᱟᱠᱚ, ᱛᱟᱦᱚᱞᱮ ᱩᱱᱠᱩ ᱞᱟᱦᱟᱨᱮ ᱥᱯᱤᱠᱟᱨ ᱵᱟ ᱡᱟᱦᱟᱸᱭ ᱪᱮᱭᱟᱨᱢᱮᱱ ᱛᱟᱦᱮᱱᱟᱭ, ᱩᱱᱤ ᱱᱳᱴᱤᱥ ᱫᱤᱭᱮ ᱠᱚ ᱡᱟᱱᱟᱣᱟᱭᱟ᱾ ᱛᱚᱵᱮ ᱥᱯᱤᱠᱟᱨ ᱵᱟ ᱡᱟᱦᱟᱸᱭ ᱪᱮᱭᱟᱨᱢᱮᱱ ᱛᱟᱦᱮᱱᱟᱭ, ᱚᱱᱟ ᱡᱟᱦᱟᱸ ᱵᱤᱥᱚᱭ ᱜᱮ ᱩᱱᱤ ᱮᱢᱟᱫᱮᱭᱟ ᱠᱚ, ᱚᱱᱟ ᱚᱱᱩᱢᱳᱫᱚᱱ ᱵᱟᱹᱛᱤᱞ ᱦᱚᱸ ᱩᱱᱤ ᱠᱚᱨᱟᱣ ᱫᱟᱲᱮᱭᱟᱜᱼᱟᱭ᱾ 1962 ᱥᱟᱞ ᱠᱷᱚᱱ ᱵᱷᱟᱨᱚᱛᱤᱭᱚ ᱥᱚᱝᱥᱚᱫ ᱵᱮᱵᱚᱥᱛᱷᱟ ᱨᱮ ᱱᱚᱣᱟ ᱡᱤᱨᱳ ᱟᱣᱟᱨ ᱨᱮᱱᱟᱜ ᱯᱨᱚᱪᱚᱞᱚᱱ ᱥᱩᱨᱩ ᱞᱮᱱᱟ᱾ ᱛᱟᱦᱚᱞᱮ ᱛᱤᱱᱟᱹᱜ ᱥᱟᱞ ᱨᱮ ᱱᱚᱣᱟ ᱡᱤᱨᱳ ᱟᱣᱟᱨ ᱨᱮᱱᱟᱜ ᱯᱨᱚᱪᱚᱞᱚᱱ ᱥᱩᱨᱩ ᱞᱮᱱᱟ? 1962 ᱥᱟᱞ ᱠᱷᱚᱱ᱾ ᱟᱨ ᱱᱚᱣᱟ ᱡᱤᱨᱳ ᱟᱣᱟᱨ ᱨᱮᱱᱟᱜ ᱥᱚᱢᱚᱭ ᱫᱚ ᱦᱩᱭᱩᱜ ᱠᱟᱱᱟ 1 ᱜᱷᱚᱱᱴᱟ ᱜᱮ, ᱥᱩᱨᱩᱜ ᱠᱟᱱᱟ ᱫᱩᱯᱩᱨ 12ᱴᱟ ᱟᱨ ᱛᱟᱨᱯᱚᱨ ᱫᱩᱯᱩᱨ 1ᱴᱟ ᱨᱮ ᱪᱟᱵᱟᱜ ᱠᱟᱱᱟ᱾ ᱛᱟᱨᱯᱚᱨᱮ ᱜᱤᱞᱳᱴᱤᱱ, ᱱᱚᱣᱟ ᱫᱚ ᱪᱮᱫ ᱠᱟᱱᱟ? ᱡᱮ ᱵᱮᱭ ᱵᱚᱨᱟᱫᱽᱫᱚ ᱥᱚᱢᱯᱚᱨᱠᱤᱛᱚ ᱵᱤᱥᱚᱭ ᱟᱞᱳᱪᱚᱱᱟᱜᱼᱟ, ᱡᱮ ᱛᱤᱱᱟᱹᱜ ᱚᱠᱟ ᱠᱷᱟᱛ ᱨᱮ ᱟᱠᱚ ᱛᱤᱱᱟᱹᱜ ᱵᱮᱭᱟᱠᱚ, ᱱᱚᱣᱟ ᱥᱚᱢᱯᱚᱨᱠᱮ᱾ ᱱᱚᱣᱟ ᱯᱨᱚᱥᱛᱟᱵ ᱠᱚ ᱱᱚᱰᱮ ᱠᱳᱱᱳ ᱨᱚᱠᱚᱢ ᱟᱞᱳᱪᱚᱱᱟ ᱪᱷᱟᱲᱟ ᱜᱮ ᱵᱷᱳᱴ ᱜᱨᱚᱦᱚᱱ ᱢᱟᱫᱽᱫᱷᱚᱢ ᱛᱮ ᱚᱱᱮ ᱡᱮ ᱠᱚ ᱯᱮᱥ ᱫᱟ, ᱚᱱᱟ ᱯᱨᱚᱠᱨᱤᱭᱟ ᱜᱮ ᱜᱤᱞᱳᱴᱤᱱ ᱠᱚ ᱢᱮᱛᱟᱜ ᱠᱟᱱᱟ᱾ ᱚᱫᱷᱤᱵᱮᱥᱚᱱ ᱨᱮᱱᱟᱜ ᱥᱮᱥ ᱫᱤᱱ ᱚᱱᱟ ᱯᱨᱚᱥᱛᱟᱵ ᱫᱚ ᱯᱮᱥᱚᱜᱼᱟ ᱵᱷᱳᱴ ᱜᱨᱚᱦᱚᱱ ᱡᱚᱱᱱᱚ᱾ ᱟᱨ ᱵᱷᱳᱴ ᱚᱱ ᱮᱠᱟᱣᱩᱱᱴ, ᱱᱚᱣᱟ ᱫᱚ ᱪᱮᱫ ᱠᱟᱱᱟ? ᱵᱟᱡᱮᱴ ᱡᱚᱠᱷᱚᱱ ᱠᱚ ᱯᱮᱥ ᱫᱟ ᱟᱨ ᱚᱱᱟ ᱵᱟᱡᱮᱴ ᱯᱮᱥ ᱨᱮᱱᱟᱜ ᱢᱚᱫᱽᱫᱷᱚᱵᱚᱨᱛᱤ ᱡᱟᱦᱟᱸ ᱥᱚᱢᱚᱭ, ᱚᱨᱛᱷᱟᱛ ᱚᱱᱮ ᱡᱮ ᱟᱵᱚ ᱧᱮᱞ ᱠᱮᱫᱟ ᱵᱚᱱ ᱡᱮ ᱵᱟᱡᱮᱴ ᱯᱮᱥ ᱨᱮᱱᱟᱜ ᱥᱚᱢᱚᱭ ᱥᱩᱨᱩᱜ ᱠᱟᱱᱟ 1 ᱮᱯᱨᱤᱞ ᱠᱷᱚᱱ 31ᱥᱮ ᱢᱟᱨᱪ, ᱚᱱᱟ ᱥᱚᱢᱚᱭ ᱢᱚধ্যᱮ, ᱚᱱᱟ ᱢᱚধ্যᱵᱚᱨᱛᱤᱠᱟᱞᱤᱱ ᱫᱳᱭᱱᱚᱱᱫᱤᱱ ᱵᱮᱭ, ᱚᱱᱮ ᱡᱮ ᱦᱩᱭᱩᱜ ᱠᱟᱱ ᱛᱟᱠᱚᱣᱟ, ᱡᱟᱦᱟᱸ ᱠᱷᱚᱨᱪᱟᱜ ᱠᱟᱱ ᱛᱟᱠᱚᱣᱟ, ᱚᱱᱟ ᱯᱨᱚᱭᱳᱡᱚᱱᱤᱭᱚ ᱚᱨᱛᱷᱚ ᱵᱚᱨᱟᱫᱽᱫᱚᱜ ᱠᱟᱱᱟ, ᱚᱱᱟᱜᱮ ᱡᱟᱦᱟᱸ ᱚᱨᱛᱷᱚ ᱵᱚᱨᱟᱫᱽᱫᱚᱜ ᱠᱟᱱᱟ ᱥᱚᱨᱠᱟᱨ, ᱚᱱᱟᱜᱮ ᱢᱮᱛᱟᱜ ᱠᱟᱱᱟᱭ ᱡᱮ ᱵᱷᱳᱴ ᱚᱱ ᱮᱠᱟᱣᱩᱱᱴ᱾ ᱛᱟᱨᱯᱚᱨᱮ ᱵᱷᱳᱴ ᱚᱱ ᱠᱨᱮᱰᱤᱴ, ᱱᱚᱣᱟ ᱫᱚ ᱪᱮᱫ ᱠᱟᱱᱟ? ᱡᱮ ᱠᱳᱱᱳ ᱟᱠᱚᱥᱢᱤᱠ ᱚᱵᱚᱥᱛᱷᱟ ᱨᱮ ᱢᱳᱠᱟᱵᱤᱞᱟ ᱩᱫᱽᱫᱮᱥᱥᱚ ᱛᱮ ᱠᱳᱱᱳ ᱵᱤᱵᱚᱨᱚᱱ ᱪᱷᱟᱲᱟ ᱜᱮ ᱞᱳᱠᱥᱚᱵᱷᱟ ᱨᱮ ᱡᱩᱫᱤ ᱵᱤᱥᱟᱞ ᱟᱨ ᱚᱱᱤᱨᱫᱤᱥᱴᱚ ᱯᱚᱨᱤᱢᱟᱱ ᱚᱨᱛᱷᱚ ᱵᱮᱭᱚᱜᱼᱟ ᱵᱟ ᱚᱱᱟ ᱨᱮᱱᱟᱜ ᱚᱱᱩᱢᱳᱫᱚᱱ ᱮᱢᱟᱭ, ᱛᱟᱦᱚᱞᱮ ᱚᱱᱟ ᱫᱚᱠᱚ ᱢᱮᱱᱫᱟ ᱵᱷᱳᱴ ᱚᱱ ᱠᱨᱮᱰᱤᱴ᱾ ᱦᱚᱴᱟᱛ ᱠᱚᱨᱮ ᱡᱮ ᱠᱳᱱᱳ ᱯᱚᱨᱤᱥᱛᱷᱤᱛᱤ ᱛᱚᱭᱨᱤᱭᱮᱱᱟ, ᱩᱱ ᱥᱚᱢᱚᱭ ᱚᱱᱟ ᱡᱟᱛᱮ ᱢᱳᱠᱟᱵᱤᱞᱟ ᱠᱚᱨᱟᱣ ᱜᱟᱱᱚᱜ ᱢᱟ, ᱩᱱ ᱥᱚᱢᱚᱭ ᱢᱮᱱᱫᱟᱭ ᱡᱮ ᱠᱳᱱᱳ ᱞᱤᱠᱷᱤᱛᱚ ᱵᱤᱵᱚᱨᱚᱱ ᱪᱷᱟᱲᱟ ᱜᱮ ᱞᱳᱠᱥᱚᱵᱷᱟ ᱨᱮ ᱢᱤᱫᱴᱮᱱ ᱵᱤᱥᱟᱞ ᱵᱟ ᱚᱱᱤᱨᱫᱤᱥᱴᱚ ᱯᱚᱨᱤᱢᱟᱱ ᱚᱨᱛᱷᱚ ᱵᱮᱭᱚᱜᱼᱟ, ᱚᱱᱟ ᱜᱮᱠᱚ ᱢᱮᱛᱟᱜ ᱠᱟᱱᱟ ᱵᱷᱳᱴ ᱚᱱ ᱠᱨᱮᱰᱤᱴ᱾ ᱟᱨ ᱯᱚᱭᱮᱱᱴ ᱚᱯᱷ ᱚᱨᱰᱟᱨ ᱱᱚᱣᱟ ᱫᱚ ᱪᱮᱫ ᱠᱟᱱᱟ? ᱥᱚᱵᱷᱟ ᱨᱮ ᱡᱚᱠᱷᱚᱱ ᱟᱠᱚᱣᱟᱜ ᱠᱟᱹᱢᱤ ᱦᱚᱨᱟ ᱠᱚ ᱪᱟᱞᱟᱜ ᱠᱟᱱᱟ, ᱩᱱ ᱥᱚᱢᱚᱭ ᱥᱚᱝᱥᱳᱫᱷᱚᱱᱤ ᱱᱤᱭᱚᱢ ᱱᱤᱛᱤ ᱡᱩᱫᱤ ᱚᱱᱟ ᱚᱱᱩᱥᱟᱨᱮ ᱵᱟᱝ ᱦᱩᱭᱩᱜᱼᱟ, ᱛᱚᱵᱮ ᱢᱚᱱᱮ ᱦᱩᱭᱩᱜᱼᱟ ᱡᱮ ᱠᱳᱱᱳ ᱥᱚᱫᱚᱥᱥᱚ ᱟᱡ ᱚᱱᱟ ᱯᱚᱭᱮᱱᱴ ᱚᱯᱷ ᱚᱨᱰᱟᱨ ᱢᱟᱱᱮ ᱡᱟᱹᱨᱤ ᱫᱟᱲᱮᱭᱟᱜᱼᱟᱭ ᱵᱟ ᱡᱟᱱᱟᱣ ᱫᱟᱲᱮᱭᱟᱜᱼᱟᱭ᱾ ᱯᱚᱭᱮᱱᱴ ᱚᱯᱷ ᱚᱨᱰᱟᱨ ᱥᱚᱝᱠᱨᱟᱱᱛᱚ ᱪᱩᱲᱟᱱᱛᱚ ᱥᱤᱫᱽᱫᱷᱟᱱᱛᱚ ᱜᱨᱚᱦᱚᱱᱟᱭ, ᱜᱨᱚᱦᱚᱱ ᱨᱮᱱᱟᱜ ᱚᱫᱷᱤᱠᱟᱨ ᱢᱮᱱᱟᱜ ᱛᱟᱭᱟ ᱥᱯᱤᱠᱟᱨᱟᱜ᱾ ᱱᱚᱣᱟ ᱥᱚᱢᱚᱭ ᱫᱚ ᱠᱳᱱᱳ ᱛᱚᱨᱠᱚ ᱵᱤᱛᱚᱨᱠᱚ ᱟᱞᱳᱪᱚᱱᱟ ᱫᱚ ᱵᱟᱝ ᱦᱩᱭᱩᱜᱼᱟ᱾ ᱛᱟᱨᱯᱚᱨᱮ ᱯᱨᱤᱵᱷᱤᱞᱮᱡᱽ ᱢᱳᱥᱚᱱ, ᱱᱚᱣᱟ ᱫᱚ ᱪᱮᱫ ᱠᱟᱱᱟ? ᱡᱮ ᱠᱳᱱᱳ ᱥᱟᱝᱥᱚᱫ ᱨᱮ ᱵᱤᱫᱷᱟᱭᱚᱠ ᱠᱚ ᱡᱩᱫᱤ ᱠᱳᱱᱳ ᱵᱷᱩᱞ ᱵᱚᱥᱚᱛᱚ ᱵᱟ ᱵᱤᱠᱨᱤᱛᱚ ᱛᱚᱛᱛᱷᱚ, ᱚᱨᱛᱷᱟᱛ ᱡᱟᱦᱟᱸ ᱥᱚᱴᱷᱤᱠ ᱛᱚᱛᱛᱷᱚ ᱡᱩᱫᱤ ᱟᱠᱚ ᱵᱟᱠᱚ ᱯᱮᱥᱟ, ᱩᱱ ᱥᱚᱢᱚᱭ ᱵᱤᱨᱳᱫᱷᱤ ᱠᱚ ᱪᱤᱠᱟᱹᱭᱟᱠᱚ? ᱱᱚᱣᱟ ᱯᱨᱚᱥᱛᱟᱵ ᱠᱚ ᱩᱛᱛᱷᱟᱯᱚᱱᱟ᱾ ᱚᱨᱛᱷᱟᱛ ᱱᱚᱣᱟ ᱯᱨᱤᱵᱷᱤᱞᱮᱡᱽ ᱢᱳᱥᱚᱱ, ᱱᱚᱣᱟ ᱯᱨᱚᱥᱛᱟᱵ ᱩᱱ ᱥᱚᱢᱚᱭ ᱵᱤᱨᱳᱫᱷᱤ ᱠᱚ ᱩᱛᱛᱷᱟᱯᱚᱱᱟ᱾ ᱛᱟᱨᱯᱚᱨᱮ ᱱᱤᱱᱫᱟ ᱯᱨᱚᱥᱛᱟᱵ, ᱱᱚᱣᱟ ᱫᱚ ᱪᱮᱫ ᱠᱟᱱᱟ? ᱡᱮ ᱠᱳᱱᱳ ᱢᱤᱫ ᱦᱚᱲ ᱥᱟᱝᱥᱚᱫ ᱵᱟ ᱢᱚᱱᱛᱨᱤ ᱵᱤᱨᱩᱫᱽᱫᱷᱮ ᱡᱩᱫᱤ ᱠᱳᱱᱳ ᱡᱮ ᱩᱱᱤ ᱱᱚᱣᱟ ᱠᱟᱹᱢᱤ ᱵᱟᱭ ᱠᱚᱨᱟᱣ ᱫᱟᱲᱮᱭᱟᱫᱟ ᱵᱟ ᱡᱮ ᱠᱳᱱᱳ ᱚᱱᱚᱭᱛᱤᱠ ᱠᱷᱟᱨᱟᱯ ᱠᱟᱹᱢᱤ ᱠᱚ ᱥᱚᱸᱜᱮ ᱡᱩᱠᱛᱚ ᱢᱮᱱᱟᱭᱟ, ᱛᱟᱦᱚᱞᱮ ᱩᱱ ᱥᱚᱢᱚᱭ ᱪᱮᱫ ᱠᱚᱨᱟᱣᱟᱠᱚ? ᱡᱮ ᱱᱚᱣᱟ ᱱᱤᱱᱫᱟ ᱯᱨᱚᱥᱛᱟᱵ ᱠᱚ ᱟᱹᱜᱩᱭᱟ᱾ ᱛᱟᱨᱯᱚᱨᱮ ᱯᱟᱵᱽᱞᱤᱠ ᱮᱠᱟᱣᱩᱱᱴ ᱠᱚᱢᱤᱴᱤ, ᱱᱚᱣᱟ ᱫᱚ ᱪᱮᱫ ᱠᱟᱱᱟ? ᱱᱚᱣᱟ ᱫᱚ ᱡᱷᱚᱛᱚ ᱠᱷᱚᱱ ᱢᱟᱨᱮ ᱠᱚᱢᱤᱴᱤ ᱠᱟᱱᱟ, ᱡᱟᱦᱟᱸ ᱫᱚ ᱵᱷᱟᱨᱚᱛ ᱥᱚᱨᱠᱟᱨᱟᱜ ᱦᱤᱥᱟᱹᱵ ᱫᱚᱦᱚ ᱨᱮᱱᱟᱜ, ᱦᱤᱥᱟᱹᱵ ᱯᱚᱛᱨᱚ ᱫᱚᱦᱚ ᱡᱚᱱᱱᱮ ᱜᱚᱴᱷᱚᱱ ᱞᱮᱱᱟ᱾ ᱱᱚᱣᱟ ᱠᱚᱢᱤᱴᱤ ᱨᱮᱫᱚ ᱡᱷᱚᱛᱚ ᱠᱷᱚᱱ 22 ᱡᱚᱱ ᱥᱚᱫᱚᱥᱥᱚ ᱠᱚ ᱛᱟᱦᱮᱸ ᱫᱟᱲᱮᱭᱟᱜᱼᱟ᱾ ᱩᱱᱠᱩ ᱢᱚᱫᱽᱫᱷᱮ ᱞᱳᱠᱥᱚᱵᱷᱟ ᱨᱮ ᱠᱷᱚᱱ ᱠᱚ ᱛᱟᱦᱮᱱᱟ 15 ᱡᱚᱱ ᱟᱨ ᱨᱟᱡᱽᱡᱚᱥᱚᱵᱷᱟ ᱠᱷᱚᱱ ᱠᱚ ᱛᱟᱦᱮᱱᱟ ᱥᱟᱛ ᱡᱚᱱ᱾ ᱛᱟᱦᱚᱞᱮ ᱯᱟᱵᱽᱞᱤᱠ ᱮᱠᱟᱣᱩᱱᱴ ᱠᱚᱢᱤᱴᱤ, ᱱᱚᱰᱮ ᱱᱚᱣᱟ ᱠᱚᱥᱪᱮᱱ ᱴᱟ ᱦᱚᱸ ᱡᱮᱢᱚᱱ ᱤᱢᱯᱚᱨᱴᱮᱱᱴ ᱜᱮ ᱛᱟᱵᱚᱱᱟ, ᱡᱮ ᱯᱟᱵᱽᱞᱤᱠ ᱮᱠᱟᱣᱩᱱᱴ ᱠᱚᱢᱤᱴᱤ ᱨᱮ ᱥᱚᱫᱚᱥᱥᱚ ᱛᱤᱱᱟᱹᱜ ᱠᱚ ᱛᱟᱦᱮᱱᱟ, ᱱᱚᱣᱟ ᱢᱚᱱᱮ ᱫᱚᱦᱚᱭ ᱦᱩᱭᱩᱜ ᱛᱟᱵᱚᱱᱟ ᱡᱮ 22 ᱡᱚᱱ ᱥᱚᱨᱵᱟᱫᱷᱤᱠ, ᱟᱨ ᱞᱳᱠᱥᱚᱵᱷᱟ ᱨᱟᱡᱽᱡᱚᱥᱚᱵᱷᱟ ᱠᱷᱚᱱ ᱛᱤᱱᱟᱹᱜ ᱠᱚ ᱛᱟᱦᱮᱱ ᱠᱟᱱᱟ, ᱱᱚᱣᱟ ᱦᱚᱸ ᱢᱚᱱᱮ ᱫᱚᱦᱚᱭ ᱦᱩᱭᱩᱜᱼᱟ ᱡᱮ ᱞᱳᱠᱥᱚᱵᱷᱟ ᱠᱷᱚᱱ ᱫᱚ 15 ᱡᱚᱱ ᱟᱨ ᱨᱟᱡᱽᱡᱚᱥᱚᱵᱷᱟ ᱠᱷᱚᱱ ᱫᱚ ᱥᱟᱛ ᱡᱚᱱ᱾ ᱱᱚᱣᱟ ᱠᱚᱢᱤᱴᱤ ᱨᱮᱱ ᱢᱩᱠᱷᱭᱚ ᱟᱫᱷᱤᱠᱟᱨᱤᱠ ᱱᱤᱭᱳᱜᱽ ᱠᱚᱣᱟᱭ ᱞᱳᱠᱥᱚᱵᱷᱟ ᱨᱮᱱ ᱥᱯᱤᱠᱟᱨ᱾ ᱱᱚᱣᱟ ᱠᱚᱢᱤᱴᱤ ᱨᱮᱱᱟᱜ ᱠᱟᱨᱡᱚᱠᱟᱞ ᱫᱚ ᱦᱩᱭᱩᱜ ᱠᱟᱱᱟ 1 ᱵᱚᱪᱷᱚᱨ᱾ ᱥᱚᱧᱪᱤᱛᱚ ᱛᱚᱦᱚᱵᱤᱞ ᱠᱷᱚᱱ ᱨᱟᱡᱽᱡᱚ ᱠᱚ ᱟᱠᱚᱣᱟᱜ ᱱᱮᱡᱽᱡᱚ ᱨᱟᱡᱚᱥᱣᱚ ᱵᱟ ᱯᱨᱟᱯᱯᱚ ᱞᱟᱵᱷ ᱦᱩᱭ ᱠᱟᱱ ᱛᱟᱠᱚᱣᱟ ᱥᱮ ᱵᱟᱝ, ᱚᱱᱟ ᱥᱚᱝᱠᱨᱟᱱᱛᱚ ᱟᱞᱳᱪᱚᱱᱟ ᱠᱚ ᱱᱚᱣᱟ ᱯᱟᱵᱽᱞᱤᱠ ᱮᱠᱟᱣᱩᱱᱴ ᱠᱚᱢᱤᱴᱤ ᱚᱱᱟ ᱡᱟᱱᱟᱣ ᱟᱠᱚᱣᱟᱭ᱾ ᱯᱟᱵᱽᱞᱤᱠ ᱮᱠᱟᱣᱩᱱᱴ ᱠᱚᱢᱤᱴᱤ ᱠᱷᱚᱱ ᱟᱠᱚ ᱠᱚ ᱵᱟᱰᱟᱭ ᱧᱟᱢᱟ᱾ ᱟᱠᱚᱣᱟᱜ ᱡᱟᱦᱟᱸ ᱥᱚᱧᱪᱤᱛᱚ ᱛᱚᱦᱚᱵᱤᱞ ᱢᱮᱱᱟᱜᱼᱟ, ᱚᱸᱰᱮ ᱠᱷᱚᱱ ᱡᱟᱦᱟᱸ ᱟᱠᱚ ᱠᱚ ᱠᱷᱚᱨᱪᱟᱭᱟ, ᱚᱱᱟ ᱯᱚᱨᱮ ᱢᱤᱞᱟᱹᱣ ᱠᱟᱛᱮ ᱧᱮᱞᱟᱠᱚ ᱡᱮ ᱟᱠᱚᱣᱟᱜ ᱞᱟᱵᱷ ᱦᱩᱭ ᱠᱟᱱ ᱛᱟᱠᱚᱣᱟ ᱥᱮ ᱞᱚᱥ ᱦᱩᱭ ᱠᱟᱱ ᱛᱟᱠᱚᱣᱟ᱾ ᱱᱚᱣᱟ ᱠᱚᱢᱤᱴᱤ ᱨᱮᱱᱟᱜ ᱫᱚ ᱯᱨᱚᱫᱷᱟᱱ ᱠᱟᱹᱢᱤ ᱫᱚ ᱦᱩᱭᱩᱜ ᱠᱟᱱᱟ ᱵᱷᱟᱨᱚᱛ ᱨᱮᱱᱟᱜ ᱱᱤᱭᱚᱱᱛᱨᱚᱠ ᱟᱨ ᱚᱰᱤᱴᱚᱨ ᱡᱮᱱᱟᱨᱮᱞᱟᱜ ᱨᱤᱯᱳᱨᱴ ᱠᱚ ᱯᱚᱨᱡᱚᱵᱮᱠᱠᱷᱚᱱ᱾ ᱛᱟᱨᱯᱚᱨᱮ ᱮᱥᱴᱤᱢᱮᱴ ᱠᱚᱢᱤᱴᱤ, 113 ᱱᱚᱢᱵᱚᱨ ᱫᱷᱟᱨᱟ ᱚᱱᱩᱡᱟᱭᱤ 1950 ᱥᱟᱞ ᱨᱮ ᱱᱚᱣᱟ ᱠᱚᱢᱤᱴᱤ ᱫᱚ ᱜᱚᱴᱷᱚᱱ ᱞᱮᱱᱟ᱾ ᱱᱚᱣᱟ ᱫᱚ ᱦᱩᱭᱩᱜ ᱠᱟᱱᱟ ᱯᱟᱨᱞᱟᱢᱮᱱᱴ ᱨᱮᱱᱟᱜ ᱡᱷᱚᱛᱚ ᱠᱷᱚᱱ ᱢᱟᱨᱟᱝ ᱠᱚᱢᱤᱴᱤ᱾ ᱛᱟᱦᱞᱮ ᱯᱟᱨᱞᱟᱢᱮᱱᱴ ᱨᱮᱱᱟᱜ ᱡᱷᱚᱛᱚ ᱠᱷᱚᱱ ᱢᱟᱨᱟᱝ ᱠᱚᱢᱤᱴᱤ ᱫᱚ ᱦᱩᱭᱮᱱ ᱛᱟᱵᱚᱱᱟ ᱮᱥᱴᱤᱢᱮᱴ ᱠᱚᱢᱤᱴᱤ᱾ ᱱᱚᱣᱟ ᱠᱚᱢᱤᱴᱤ ᱨᱮ ᱢᱳᱴ ᱥᱚᱫᱚᱥᱥᱚ ᱠᱚ ᱛᱟᱦᱮᱱ ᱠᱟᱱᱟ 30 ᱡᱚᱱ, ᱟᱨ ᱩᱱᱠᱩ ᱡᱷᱚᱛᱚ ᱜᱮᱠᱚ ᱦᱩᱭᱩᱜ ᱠᱟᱱᱟ ᱞᱳᱠᱥᱚᱵᱷᱟ ᱨᱮᱱ ᱥᱚᱫᱚᱥᱥᱚ᱾ ᱱᱚᱰᱮ ᱫᱚ ᱨᱟᱡᱽᱡᱚ ᱥᱚᱵᱷᱟ ᱨᱮᱱ ᱥᱚᱫᱚᱥᱥᱚ ᱫᱚ ᱵᱟᱠᱚ ᱛᱟᱦᱮᱱᱟ᱾ ᱱᱚᱰᱮ ᱫᱚ ᱢᱚᱱᱛᱨᱤ ᱠᱚᱫᱚ ᱱᱚᱣᱟ ᱠᱚᱢᱤᱴᱤ ᱨᱮᱱ ᱥᱚᱫᱚᱥᱥᱚ ᱵᱟᱝ ᱠᱚ ᱦᱩᱭᱩᱜᱼᱟ᱾ ᱵᱤᱵᱷᱤᱱᱱᱚ ᱡᱟᱦᱟᱸ ᱥᱚᱝᱥᱛᱷᱟ ᱠᱚ ᱛᱟᱦᱮᱱ ᱠᱟᱱᱟ, ᱚᱨᱛᱷᱚᱱᱳᱭᱛᱤᱠ ᱯᱨᱚᱜᱚᱛᱤ ᱥᱚᱝᱥᱠᱟᱨ, ᱯᱨᱚᱥᱟᱥᱚᱱᱤᱠ ᱫᱚᱠᱷᱚᱛᱟ, ᱱᱚᱣᱟ ᱠᱟᱹᱢᱤ ᱠᱚ ᱱᱚᱰᱮ ᱦᱩᱭᱩᱜᱼᱟ᱾ ᱟᱨ ᱱᱚᱣᱟ ᱠᱚᱢᱤᱴᱤ ᱨᱮᱱᱟᱜ ᱦᱚᱸ ᱠᱟᱹᱢᱤ ᱦᱚᱨᱟ ᱨᱮᱱᱟᱜ ᱥᱚᱢᱚᱭ ᱫᱚ ᱦᱩᱭᱩᱜ ᱠᱟᱱᱟ 1 ᱵᱚᱪᱷᱚᱨ᱾ ᱛᱟᱨᱯᱚᱨᱮ ᱦᱩᱭᱩᱜ ᱠᱟᱱᱟ ᱨᱩᱞᱥ ᱠᱚᱢᱤᱴᱤ, ᱥᱚᱝᱥᱚᱫ ᱨᱮᱱᱟᱜ ᱠᱟᱹᱢᱤ ᱠᱚ ᱯᱚᱨᱤᱪᱟᱞᱚᱱᱟ, ᱚᱱᱟ ᱨᱮᱱᱟᱜ ᱯᱚᱫᱽᱫᱷᱚᱛᱤ ᱵᱤᱥᱚᱭ, ᱚᱨᱛᱷᱟᱛ ᱚᱠᱟ ᱢᱟᱫᱽᱫᱷᱚᱢ ᱛᱮ ᱚᱱᱟ ᱯᱚᱨᱤᱪᱟᱞᱚᱱᱚᱜᱼᱟ, ᱚᱱᱟ ᱠᱚ ᱧᱮᱞ ᱡᱚᱱᱱᱮ ᱡᱟᱦᱟᱸ ᱠᱚᱢᱤᱴᱤ ᱜᱚᱴᱷᱚᱱ ᱠᱟᱱᱟ, ᱚᱱᱟ ᱜᱮ ᱦᱩᱭᱩᱜ ᱠᱟᱱᱟ ᱨᱩᱞᱥ ᱠᱚᱢᱤᱴᱤ᱾ ᱱᱚᱰᱮ ᱪᱮᱭᱟᱨᱢᱮᱱ ᱟᱨ ᱰᱮᱯᱩᱴᱤ ᱪᱮᱭᱟᱨᱢᱮᱱ ᱥᱚᱦᱚ ᱢᱳᱴ 16 ᱡᱚᱱ ᱥᱚᱫᱚᱥᱥᱚ ᱟᱛᱮ ᱱᱚᱣᱟ ᱨᱩᱞᱥ ᱠᱚᱢᱤᱴᱤ ᱫᱚ ᱜᱚᱴᱷᱚᱱ ᱠᱟᱱᱟ᱾ ᱱᱤᱛᱚᱜ ᱫᱚ ᱱᱚᱣᱟ ᱡᱟᱦᱟᱸ ᱠᱮᱱᱫᱨᱤᱭᱚ ᱟᱭᱤᱱ ᱵᱤᱵᱷᱟᱜᱽ ᱥᱚᱝᱠᱨᱟᱱᱛᱚ ᱡᱟᱦᱟᱸ ᱫᱷᱟᱨᱟ ᱠᱚ ᱢᱮᱱᱟᱜ ᱛᱟᱵᱚᱱᱟ, ᱚᱱᱮ ᱡᱮ ᱞᱟᱹᱭ ᱠᱮᱫᱟ ᱵᱚᱱ ᱡᱮ 79 ᱠᱷᱚᱱ 123 ᱱᱚᱢᱵᱚᱨ ᱫᱷᱟᱨᱟ ᱛᱮ 123 ᱯᱚᱨᱡᱚᱱᱛᱚ ᱢᱮᱱᱟᱜ ᱛᱟᱵᱚᱱᱟ, ᱚᱱᱟᱜᱮ ᱡᱟᱦᱟᱸ ᱜᱩᱨᱩᱛᱛᱚᱯᱩᱨᱱᱚ ᱫᱷᱟᱨᱟ ᱠᱚ ᱠᱟᱹᱴᱤᱡ ᱧᱮᱞᱟᱵᱚᱱ᱾ ᱫᱷᱟᱨᱟ 79 ᱨᱮᱫᱚ ᱢᱮᱱᱟᱜ ᱛᱟᱵᱚᱱᱟ ᱥᱚᱝᱥᱚᱫ ᱨᱮᱱᱟᱜ ᱜᱚᱴᱷᱚᱱ ᱥᱚᱢᱯᱚᱨᱠᱮ ᱟᱞᱳᱪᱚᱱᱟ, ᱫᱷᱟᱨᱟ 80 ᱨᱮ ᱢᱮᱱᱟᱜ ᱛᱟᱵᱚᱱᱟ ᱨᱟᱡᱽᱡᱚ ᱥᱚᱵᱷᱟ ᱨᱮᱱᱟᱜ ᱜᱚᱴᱷᱚᱱ, ᱫᱷᱟᱨᱟ 81 ᱨᱮ ᱞᱳᱠᱥᱚᱵᱷᱟ ᱨᱮᱱᱟᱜ ᱜᱚᱴᱷᱚᱱ, ᱫᱷᱟᱨᱟ 83 ᱨᱮ ᱢᱮᱱᱟᱜ ᱛᱟᱵᱚᱱᱟ ᱥᱚᱝᱥᱚᱫ ᱨᱮᱱᱟᱜ ᱵᱟᱱᱟᱨ ᱠᱚᱠᱠᱷᱚ ᱨᱮᱱᱟᱜ ᱜᱮ ᱥᱚᱢᱚᱭ ᱠᱚ, ᱚᱨᱛᱷᱟᱛ ᱢᱮᱭᱟᱫ ᱠᱟᱞ ᱛᱤᱱᱟᱹᱜ ᱫᱤᱱ, ᱚᱱᱟ᱾ ᱫᱷᱟᱨᱟ 84 ᱨᱮᱫᱚ ᱥᱚᱝᱥᱚᱫ ᱨᱮᱱᱟᱜ ᱡᱳᱜᱽᱜᱚᱛᱟ, ᱚᱨᱛᱷᱟᱛ ᱚᱸᱰᱮ ᱡᱟᱦᱟᱸᱭ ᱥᱚᱫᱚᱥᱥᱚ ᱠᱚᱠᱚ ᱱᱤᱨᱵᱟᱪᱤᱛᱚᱜ ᱠᱟᱱᱟ ᱩᱱᱠᱩᱣᱟᱜ ᱡᱳᱜᱽᱜᱚᱛᱟ ᱠᱚ ᱥᱚᱢᱯᱚᱨᱠᱮ ᱟᱞᱳᱪᱚᱱᱟ᱾ ᱫᱷᱟᱨᱟ 85 ᱨᱮ ᱢᱮᱱᱟᱜ ᱛᱟᱵᱚᱱᱟ ᱯᱟᱨᱞᱟᱢᱮᱱᱴ ᱨᱮᱱᱟᱜ ᱚᱫᱷᱤᱵᱮᱥᱚᱱ, ᱟᱦᱚᱵᱟᱱ, ᱥᱛᱷᱚᱜᱤᱛ, ᱵᱟᱹᱛᱤᱞᱠᱚᱨᱚᱱ, ᱚᱨᱛᱷᱟᱛ ᱯᱟᱨᱞᱟᱢᱮᱱᱴ ᱨᱮᱱᱟᱜ ᱚᱫᱷᱤᱵᱮᱥᱚᱱ ᱦᱚᱦᱚ ᱫᱟᱲᱮᱭᱟᱜᱼᱟᱭ, ᱟᱵᱟᱨ ᱵᱟᱹᱛᱤᱞ ᱦᱚᱸ ᱫᱟᱲᱮᱭᱟᱜᱼᱟᱭ᱾ ᱱᱚᱣᱟ ᱠᱚ ᱥᱚᱢᱯᱚᱨᱠᱮ ᱟᱞᱳᱪᱚᱱᱟ᱾ ᱫᱷᱟᱨᱟ 89 ᱨᱮᱫᱚ ᱢᱮᱱᱟᱜ ᱛᱟᱵᱚᱱᱟ ᱨᱟᱡᱽᱡᱚ ᱥᱚᱵᱷᱟ ᱨᱮᱱ ᱪᱮᱭᱟᱨᱢᱮᱱ ᱟᱨ ᱰᱮᱯᱩᱴᱤ ᱪᱮᱭᱟᱨᱢᱮᱱ ᱥᱚᱢᱯᱚᱨᱠᱮ ᱟᱞᱳᱪᱚᱱᱟ᱾ ᱫᱷᱟᱨᱟ 93 ᱨᱮ ᱢᱮᱱᱟᱜ ᱛᱟᱵᱚᱱᱟ ᱞᱳᱠᱥᱚᱵᱷᱟ ᱨᱮᱱ ᱥᱯᱤᱠᱟᱨ ᱟᱨ ᱰᱮᱯᱩᱴᱤ ᱥᱯᱤᱠᱟᱨ ᱥᱚᱢᱯᱚᱨᱠᱮ ᱟᱞᱳᱪᱚᱱᱟ᱾ ᱫᱷᱟᱨᱟ 94 ᱨᱮ ᱢᱮᱱᱟᱜ ᱛᱟᱵᱚᱱᱟ ᱥᱯᱤᱠᱟᱨ ᱡᱩᱫᱤ ᱠᱚ ᱯᱚᱫᱚᱪᱪᱩᱛᱚᱭᱮᱭᱟ, ᱚᱨᱛᱷᱟᱛ ᱚᱱᱟ ᱯᱚᱫ ᱠᱷᱚᱱ ᱠᱚ ᱚᱯᱚᱥᱟᱨᱤᱛᱚ ᱵᱟ ᱚᱯᱚᱥᱟᱨᱚᱱᱮᱭᱟ ᱠᱚ, ᱛᱟᱦᱚᱞᱮ 14 ᱫᱤᱱ ᱞᱟᱦᱟ ᱱᱳᱴᱤᱥ ᱮᱢ ᱦᱩᱭᱩᱜ ᱛᱟᱠᱚᱣᱟ, ᱱᱚᱣᱟ ᱟᱞᱳᱪᱚᱱᱟ ᱢᱮᱱᱟᱜᱼᱟ᱾ ᱫᱷᱟᱨᱟ 95 ᱨᱮ ᱢᱮᱱᱟᱜ ᱠᱟᱫᱟ ᱥᱯᱤᱠᱟᱨ ᱟᱨ ᱰᱮᱯᱩᱴᱤ ᱥᱯᱤᱠᱟᱨᱟᱜ ᱯᱚᱫ ᱥᱩᱱᱱᱚ ᱞᱮᱱᱠᱷᱟᱱ ᱩᱱ ᱥᱚᱢᱚᱭ ᱫᱚ ᱨᱟᱥᱴᱨᱚᱯᱚᱛᱤ ᱞᱳᱠᱥᱚᱵᱷᱟ ᱨᱮᱱ ᱡᱮᱠᱳᱱᱳ ᱢᱤᱫ ᱦᱚᱲ ᱥᱚᱫᱚᱥᱥᱚ ᱥᱯᱤᱠᱟᱨᱟᱜ ᱠᱟᱹᱢᱤ ᱦᱚᱨᱟ ᱠᱚ ᱧᱮᱞ ᱡᱚᱱᱱᱮ ᱫᱟᱭᱤᱛᱛᱚ ᱮᱢᱟᱭᱟᱭ᱾ ᱫᱷᱟᱨᱟ 100 ᱨᱮᱫᱚ ᱟᱞᱳᱪᱚᱱᱟ ᱟᱠᱟᱱ ᱛᱟᱵᱚᱱᱟ ᱥᱯᱤᱠᱟᱨᱟᱜ ᱞᱳᱠᱥᱚᱵᱷᱟ ᱨᱮ ᱱᱤᱨᱱᱟᱭᱚᱠ ᱵᱷᱳᱴ ᱯᱨᱚᱫᱟᱱ, ᱚᱱᱟ᱾ ᱫᱷᱟᱨᱟ 102 ᱨᱮ ᱥᱚᱝᱥᱚᱫᱟᱜ ᱵᱟᱱᱟᱨ ᱠᱚᱠᱠᱷᱚ ᱨᱮᱜᱮ ᱥᱚᱫᱚᱥᱥᱚ ᱯᱚᱫ ᱠᱷᱟᱨᱤᱡ, ᱱᱚᱣᱟ ᱥᱚᱢᱯᱚᱨᱠᱮ ᱟᱞᱳᱪᱚᱱᱟ᱾ ᱫᱷᱟᱨᱟ 105 ᱨᱮ ᱢᱮᱱᱟᱜ ᱛᱟᱵᱚᱱᱟ ᱥᱚᱝᱥᱚᱫᱟᱜ ᱠᱷᱚᱢᱚᱛᱟ ᱟᱨ ᱥᱩᱡᱳᱜᱽ ᱥᱩᱵᱤᱫᱷᱟ, ᱱᱚᱣᱟ ᱠᱚ᱾ ᱫᱷᱟᱨᱟ 108 ᱨᱮ ᱢᱮᱱᱟᱜ ᱠᱟᱫᱟ ᱥᱚᱝᱥᱚᱫ ᱨᱮᱱᱟᱜ ᱡᱟᱦᱟᱸ ᱡᱳᱣᱛᱷᱚ ᱚᱫᱷᱤᱵᱮᱥᱚᱱ, ᱚᱨᱛᱷᱟᱛ ᱞᱳᱠᱥᱚᱵᱷᱟ ᱨᱟᱡᱽᱡᱚᱥᱚᱵᱷᱟ ᱵᱟᱱᱟ ᱦᱚᱲ ᱢᱤᱞᱮ ᱡᱟᱦᱟᱸ ᱚᱫᱷᱤᱵᱮᱥᱚᱱ ᱠᱚ ᱦᱚᱦᱚ ᱫᱟᱲᱮᱭᱟᱜᱼᱟ ᱠᱤᱱ, ᱚᱱᱟ ᱠᱚ ᱥᱚᱢᱯᱚᱨᱠᱮ ᱟᱞᱳᱪᱚᱱᱟ᱾ ᱫᱷᱟᱨᱟ 110 ᱨᱮ ᱢᱮᱱᱟᱜᱼᱟ ᱚᱨᱛᱷᱚ ᱵᱤᱞ ᱨᱮᱱᱟᱜ ᱥᱚᱝᱜᱟ᱾ ᱫᱷᱟᱨᱟ 111, ᱱᱚᱰᱮ ᱫᱚ ᱨᱟᱥᱴᱨᱚᱯᱚᱛᱤ ᱡᱮ ᱚᱱᱮ ᱡᱮ ᱞᱟᱹᱭ ᱠᱮᱫᱟ ᱵᱚᱱ ᱡᱮ ᱵᱤᱞ ᱠᱚ, ᱚᱱᱟ ᱠᱚᱨᱮᱱᱟᱜ ᱨᱟᱥᱴᱨᱚᱯᱚᱛᱤᱭᱟᱜ ᱥᱚᱢᱢᱚᱛᱤ, ᱚᱱᱮ ᱡᱮ ᱠᱟᱜᱚᱡᱽ ᱨᱮ ᱞᱤᱠᱷᱤᱛᱚ ᱟᱠᱟᱨ ᱛᱮ ᱠᱷᱚᱥᱲᱟ ᱡᱟᱦᱟᱸ ᱛᱟᱦᱮᱱ ᱠᱟᱱᱟ, ᱚᱱᱟᱜᱮ ᱵᱤᱞ ᱦᱤᱥᱟᱹᱵ ᱛᱮ ᱨᱟᱥᱴᱨᱚᱯᱚᱛᱤ ᱥᱚᱢᱢᱚᱛᱤ ᱮᱢ ᱞᱮᱠᱷᱟᱱ ᱜᱮ ᱵᱤᱞ ᱦᱤᱥᱟᱹᱵ ᱛᱮ ᱯᱚᱨᱤᱜᱚণᱤᱛᱚᱜ ᱠᱟᱱᱟ, ᱚᱨᱛᱷᱟᱛ ᱚᱱᱟ ᱫᱚ ᱩᱱ ᱫᱚ ᱵᱤᱞ ᱨᱮ ᱯᱚᱨᱤᱱᱚᱛᱚᱜ ᱠᱟᱱᱟ᱾ ᱟᱨ ᱫᱷᱟᱨᱟ 112, ᱱᱚᱰᱮ ᱫᱚ ᱢᱮᱱᱟᱜ ᱠᱟᱫᱟ ᱵᱟᱨᱥᱤᱠ ᱟᱨᱛᱷᱤᱠ ᱵᱤᱵᱨᱤᱛᱤ, ᱚᱨᱛᱷᱟᱛ ᱡᱟᱦᱟᱸ ᱫᱚ ᱵᱟᱡᱮᱴ ᱵᱚᱱ ᱢᱮᱛᱟᱜ ᱠᱟᱱᱟ, ᱱᱚᱣᱟ ᱵᱟᱡᱮᱴ᱾ ᱟᱨ ᱫᱷᱟᱨᱟ 114 ᱨᱮ ᱢᱮᱱᱟᱜ ᱛᱟᱵᱚᱱᱟ ᱮᱯᱨᱳᱯᱨᱤᱭᱮᱥᱚᱱ ᱵᱤᱞ᱾ ᱫᱷᱟᱨᱟ 116 ᱨᱮ ᱵᱷᱳᱴ ᱚᱱ ᱮᱠᱟᱣᱩᱱᱴ, ᱱᱚᱣᱟ ᱥᱚᱢᱯᱚᱨᱠᱮ ᱟᱞᱳᱪᱚᱱᱟ᱾ ᱫᱷᱟᱨᱟ 117 ᱨᱮᱫᱚ ᱢᱮᱱᱟᱜᱼᱟ ᱟᱨᱛᱷᱤᱠ ᱵᱤᱞ ᱥᱚᱢᱯᱚᱨᱠᱮ ᱟᱞᱳᱪᱚᱱᱟ ᱵᱟ ᱚᱱᱟ ᱨᱮᱱᱟᱜ ᱵᱤᱥᱮᱥ ᱵᱤᱫᱷᱟᱱ ᱠᱚ᱾ ᱫᱷᱟᱨᱟ 118, ᱱᱚᱰᱮ ᱫᱚ ᱢᱮᱱᱟᱜᱼᱟ ᱥᱚᱝᱥᱚᱫ ᱨᱮᱱᱟᱜ ᱠᱟᱨᱡᱚ ᱯᱨᱚᱱᱟᱞᱤ, ᱚᱨᱛᱷᱟᱛ ᱥᱚᱝᱥᱚᱫ ᱨᱮᱱᱟᱜ ᱡᱟᱦᱟᱸ ᱠᱟᱹᱢᱤ ᱦᱚᱨᱟ ᱠᱚ ᱵᱟ ᱱᱤᱭᱚᱢᱟᱵᱚᱞᱤ ᱠᱚ ᱡᱟᱦᱟᱸ ᱠᱚ, ᱚᱱᱟ᱾ ᱟᱨ ᱫᱷᱟᱨᱟ 120 ᱨᱮᱫᱚ ᱥᱚᱝᱥᱚᱫ ᱨᱮᱱᱟᱜ ᱵᱷᱟᱥᱟ, ᱡᱮᱢᱚᱱ ᱚᱸᱰᱮ ᱞᱟᱹᱭ ᱠᱮᱫᱟ ᱵᱚᱱ ᱡᱮ ᱥᱚᱝᱥᱚᱫ ᱨᱮ ᱦᱤᱱᱫᱤ ᱟᱨ ᱤᱝᱨᱟᱡᱤ ᱵᱟᱱᱟᱨ ᱵᱷᱟᱥᱟ ᱜᱮ ᱟᱞᱳᱪᱤᱛᱚ ᱫᱟᱲᱮᱭᱟᱜᱼᱟ, ᱛᱚᱵᱮ ᱥᱯᱤᱠᱟᱨ ᱟᱭᱟᱜ ᱡᱩᱫᱤ ᱢᱚᱱᱮᱭᱟᱭ, ᱟᱡ ᱟᱭᱟᱜ ᱢᱟᱛᱨᱤ ᱵᱷᱟᱥᱟ ᱛᱮᱦᱚᱸ ᱵᱚᱠᱛᱤᱛᱟ ᱮᱢ ᱫᱟᱲᱮᱭᱟᱜᱼᱟᱭ᱾ ᱫᱷᱟᱨᱟ 122 ᱨᱮᱫᱚ ᱥᱚᱝᱥᱚᱫ ᱨᱮᱱᱟᱜ ᱠᱟᱨᱡᱚ ᱯᱚᱫᱽᱫᱷᱚᱛᱤ ᱟᱫᱟᱞᱚᱛ ᱫᱟᱨᱟ ᱵᱤᱪᱟᱨᱡᱚ ᱵᱤᱥᱚᱭ ᱫᱚ ᱵᱟᱝ ᱠᱟᱱᱟ, ᱚᱱᱟ ᱥᱚᱢᱯᱚᱨᱠᱮ ᱟᱞᱳᱪᱚᱱᱟ ᱟᱠᱟᱱᱟ᱾ ᱟᱨ ᱫᱷᱟᱨᱟ 123 ᱨᱮᱫᱚ ᱨᱟᱥᱴᱨᱚᱯᱚᱛᱤ ᱚᱨᱰᱤᱱᱮᱱᱥ ᱡᱟᱹᱨᱤ ᱨᱮᱱᱟᱜ ᱠᱷᱚᱢᱚᱛᱟ ᱢᱮᱱᱟᱜ ᱛᱟᱭᱟ, ᱚᱱᱟ ᱥᱚᱢᱯᱚᱨᱠᱮ ᱟᱞᱳᱪᱚᱱᱟ ᱟᱠᱟᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾